ᱡᱚᱦᱟᱨ, ᱫᱟ ᱥᱚᱨᱮᱱ ᱥᱳ ᱨᱮ ᱟᱯᱮ ᱟᱛᱟᱝ ᱫᱟᱨᱟᱢᱮᱫ ᱯᱮᱭᱟ᱾ ᱟᱹᱞᱤᱧ ᱥᱩᱨᱮᱱᱫᱨᱚ ᱥᱚᱨᱮᱱ᱾ ᱟᱨ ᱛᱮᱦᱮᱧ ᱱᱚᱣᱟ ᱥᱳ ᱨᱮ ᱢᱟᱨᱟᱝ ᱯᱮᱲᱟ ᱞᱮᱠᱟᱛᱮ ᱢᱮᱱᱟᱭᱟ ᱞᱚᱵᱤᱱ ᱦᱮᱢᱵᱨᱚᱢ᱾ ᱵᱳᱨᱤᱭᱳ ᱠᱷᱚᱱ ᱵᱤᱫᱷᱟᱭᱚᱠ ᱠᱟᱱᱟᱭ ᱟᱨ ᱯᱟᱸᱪᱣᱤ ᱫᱷᱟᱣ, ᱢᱚᱬᱮ ᱫᱷᱟᱣ ᱵᱤᱫᱷᱟᱱ ᱥᱚᱵᱷᱟᱭ ᱥᱮᱴᱮᱨ ᱠᱟᱱᱟ ᱟᱨ ᱵᱤᱫᱷᱟᱱ ᱥᱚᱵᱷᱟ ᱢᱚᱬᱮ ᱫᱷᱟᱣ ᱥᱮᱴᱮᱨ ᱮᱱᱟᱭ᱾ ᱭᱟᱱᱤ ᱞᱟᱢᱵᱟ ᱮᱠᱥᱯᱤᱨᱤᱭᱮᱱᱥ ᱵᱤᱫᱷᱟᱱ ᱥᱚᱵᱷᱟ ᱨᱮᱭᱟᱜ, ᱵᱤᱫᱷᱟᱭᱤᱠᱟ ᱨᱮᱭᱟᱜ, ᱨᱟᱡᱽᱱᱤᱛᱤ ᱨᱮᱭᱟᱜ, ᱠᱟᱢᱠᱟᱡᱽ ᱨᱮᱭᱟᱜ, ᱟᱱᱫᱳᱞᱚᱱᱠᱟᱨᱤ ᱨᱮᱭᱟᱜ ᱢᱮᱱᱟᱜᱼᱟ ᱱᱩᱭ ᱴᱷᱮᱱ᱾ ᱟᱨ ᱛᱤᱦᱤᱧ ᱩᱱᱤ ᱴᱷᱮᱱ ᱠᱷᱚᱱ ᱵᱚᱱ ᱵᱟᱰᱟᱭᱟ ᱡᱮ ᱨᱟᱡᱽ ᱨᱟᱡᱽᱱᱤᱛᱤ ᱟᱨ ᱟᱹᱫᱤᱵᱟᱹᱥᱤ ᱠᱚᱣᱟᱜ ᱵᱤᱠᱟᱥ ᱟᱨ ᱟᱹᱫᱤᱵᱟᱹᱥᱤ ᱥᱚᱢᱟᱡᱽ ᱚᱠᱟ ᱴᱷᱮᱱ ᱢᱮᱱᱟᱜᱼᱟ ᱟᱨ ᱚᱠᱟᱛᱮ ᱥᱮᱴᱮᱨᱚᱜ ᱨᱮᱭᱟᱜ ᱡᱟᱹᱨᱩᱲ ᱠᱟᱱᱟ᱾ ᱛᱚᱵᱮ ᱟᱛᱟᱝ ᱫᱟᱨᱟᱢ ᱫᱤ ᱠᱟᱱᱟ, ᱟᱭᱢᱟ ᱟᱭᱢᱟ ᱟᱛᱟᱝ ᱫᱟᱨᱟᱢ ᱴᱨᱟᱭᱤᱵᱽ ᱴᱤᱵᱷᱤ ᱨᱮᱭᱟᱜ ᱱᱚᱣᱟ ᱥᱳ ᱨᱮ᱾ ᱟᱨ ᱢᱚᱬᱮ ᱫᱷᱟᱣ ᱵᱮᱱ ᱵᱤᱫᱷᱟᱱ ᱥᱚᱵᱷᱟ ᱵᱮᱱ ᱥᱮᱴᱮᱨ ᱮᱱᱟ, ᱪᱮᱫ ᱞᱮᱠᱟ ᱵᱮᱱ ᱮᱦᱚᱵ ᱞᱮᱫᱟ ᱟᱨ ᱚᱠᱟ ᱞᱮᱠᱟᱛᱮ ᱱᱚᱰᱮ ᱦᱟᱹᱵᱤᱡ ᱵᱮᱱ ᱥᱮᱴᱮᱨ ᱮᱱᱟ, ᱢᱚᱛᱞᱚᱵ ᱯᱟᱸᱪᱣᱤ ᱫᱷᱟᱣ ᱵᱮᱱ ᱦᱮᱡ ᱮᱱᱟ, ᱪᱮᱫ ᱞᱮᱠᱟ, ᱟᱜᱟᱨ ᱮᱛᱚᱦᱚᱵ ᱠᱷᱚᱱ ᱛᱷᱚᱲᱟ ᱜᱟᱱ ᱵᱮᱱ ᱞᱟᱹᱭ ᱥᱚᱫᱚᱨ ᱠᱷᱟᱱ, ᱵᱟᱹᱠᱤ ᱨᱟᱡᱽᱱᱤᱛᱤ ᱟᱨ ᱥᱚᱨᱠᱟᱨ ᱨᱮᱭᱟᱜ ᱠᱟᱢᱠᱟᱡᱽ ᱨᱮᱭᱟᱜ ᱥᱟᱱᱟᱢᱟᱜ ᱠᱟᱛᱷᱟ ᱞᱟᱦᱟ ᱥᱮᱫ ᱦᱩᱭᱩᱜ ᱜᱮᱭᱟ, ᱢᱮᱱᱠᱷᱟᱱ ᱮᱛᱚᱦᱚᱵ ᱠᱷᱚᱱ ᱞᱟᱝ ᱛᱷᱚᱲᱟ ᱟᱸᱡᱚᱢ ᱟᱠᱚ, ᱟᱞᱮᱨᱮᱱ ᱫᱚᱨᱥᱚᱠ ᱠᱚᱠᱚ ᱵᱟᱰᱟᱭᱟ ᱡᱮ ᱪᱮᱫ ᱞᱮᱠᱟᱛᱮ ᱟᱵᱮᱱ ᱱᱚᱰᱮ ᱦᱟᱹᱵᱤᱡ ᱵᱮᱱ ᱥᱮᱴᱮᱨ ᱮᱱᱟ᱾ ᱟᱹᱰᱤ ᱥᱟᱨᱦᱟᱣ᱾ ᱮᱠᱪᱩᱭᱮᱞᱤ ᱨᱮ 1970 ᱨᱮ ᱤᱧ ᱫᱚ ᱜᱩᱡᱷᱟᱡᱩᱲᱤ ᱢᱤᱥᱚᱱ ᱠᱷᱚᱱ ᱤᱧ ᱢᱮᱴᱨᱤᱠ ᱤᱧ ᱯᱟᱥ ᱠᱮᱫᱟ᱾ ᱟᱪᱪᱷᱟ, ᱟᱹᱰᱤ ᱯᱷᱮᱢᱟᱥ ᱥᱠᱩᱞ᱾ ᱦᱮᱸ, ᱜᱩᱡᱷᱟᱡᱩᱲᱤ ᱢᱤᱥᱚᱱ ᱠᱷᱚᱱ᱾ ᱤᱥᱠᱮ ᱵᱟᱫ ᱚᱸᱰᱮ ᱠᱷᱚᱱ ᱦᱮᱡ ᱠᱟᱛᱮ ᱜᱳᱰᱰᱟ ᱠᱚᱞᱮᱡᱽ ᱨᱮ ᱮᱰᱢᱤᱥᱚᱱ ᱦᱩᱭᱱᱟ᱾ ᱟᱫᱚ ᱩᱱ ᱡᱚᱠᱷᱟᱱ ᱫᱚ ᱯᱟᱨᱤᱵᱟᱨᱤᱠ ᱥᱛᱷᱤᱛᱤ ᱫᱚ ᱟᱹᱰᱤ ᱵᱟᱝ ᱢᱚᱡᱽ ᱛᱟᱦᱮᱸ ᱠᱟᱱᱟ᱾ ᱮᱠᱪᱩᱭᱮᱞᱤ ᱨᱮ ᱤᱧ ᱫᱚ ᱱᱟᱹᱭᱦᱟᱹᱨ ᱨᱮ ᱛᱟᱦᱮᱱ ᱦᱚᱲ᱾ ᱟᱪᱪᱷᱟ᱾ ᱟᱫᱚ ᱢᱟᱦᱟᱫᱮᱵ ᱛᱷᱟᱱ ᱫᱚ ᱱᱟᱹᱭᱦᱟᱹᱨ? ᱦᱮᱸ, ᱵᱷᱟᱜᱟᱵᱟᱸᱫᱷ᱾ ᱵᱷᱟᱜᱟᱵᱟᱸᱫᱷ, ᱦᱮᱸ᱾ ᱦᱮᱸ᱾ ᱟᱫᱚ ᱚᱸᱰᱮ ᱫᱚ ᱚᱠᱚᱭ ᱦᱚᱸ ᱵᱟᱝ, ᱥᱤᱨᱯ ᱦᱟᱱᱦᱟᱨ ᱜᱚᱜᱚ ᱟᱨ ᱤᱧ ᱨᱮᱱ ᱚᱲᱟᱜ ᱦᱚᱲ᱾ ᱟᱫᱚ ᱯᱟᱨᱤᱵᱟᱨᱤᱠ ᱥᱛᱷᱤᱛᱤ ᱟᱹᱰᱤ ᱵᱟᱝ ᱢᱚᱡᱽ ᱛᱟᱦᱮᱸ ᱠᱟᱱᱟ᱾ ᱛᱚ ᱠᱚᱞᱮᱡᱽ ᱦᱚᱸ ᱯᱟᱲᱦᱟᱭ ᱦᱚᱸ ᱧᱮᱞ ᱟᱨ ᱚᱲᱟᱜ ᱦᱚᱸ ᱧᱮᱞ ᱦᱩᱭᱩᱜ ᱠᱟᱱ ᱛᱟᱦᱮᱸᱫ, ᱚᱸᱰᱮ ᱦᱚᱸ ᱱᱟᱹᱭᱦᱟᱹᱨ ᱨᱮᱦᱚᱸ ᱠᱟᱹᱢᱤ ᱠᱚ, ᱤᱱᱠᱟ ᱠᱚᱛᱮ ᱜᱮ ᱟᱫᱚ ᱵᱚᱦᱩᱛ ᱜᱟᱹᱨᱤᱵᱤ᱾ ᱟᱨ ᱚᱸᱰᱮ ᱚᱲᱟᱜ ᱨᱮᱫᱚ ᱴᱷᱤᱠ ᱜᱮᱞᱮ ᱛᱟᱦᱮᱸ ᱠᱟᱱᱟ, ᱵᱟᱴ ᱚᱸᱰᱮ ᱫᱚ ᱟᱹᱰᱤ ᱟᱹᱰᱤ ᱡᱟᱹᱥᱛᱤ ᱜᱟᱹᱨᱤᱵᱤ ᱛᱟᱦᱮᱸ ᱠᱟᱱᱟ᱾ ᱢᱟᱱᱮ ᱠᱷᱮᱛᱤ ᱜᱨᱤᱦᱚᱥᱛᱷᱚ ᱦᱚᱸ ᱩᱱᱠᱤᱱ ᱵᱟᱹᱠᱤᱱ ᱠᱟᱹᱢᱤ ᱫᱟᱲᱮᱭᱟᱜ ᱠᱟᱱ ᱛᱟᱦᱮᱸᱜᱼᱟ᱾ ᱟᱨ ᱤᱧ ᱨᱮᱱ ᱚᱲᱟᱜ ᱦᱚᱲ ᱦᱚᱸ, ᱩᱱᱤ ᱦᱚᱸ ᱛᱷᱚᱲᱟ ᱠᱟᱹᱴᱤᱡ ᱧᱚᱜ ᱜᱮ ᱛᱟᱦᱮᱸ ᱠᱟᱱᱟ᱾ ᱟᱫᱚ ᱮᱠᱪᱩᱭᱮᱞᱤ ᱨᱮ ᱱᱚᱣᱟ ᱫᱚ ᱥᱚᱢᱵᱚᱱᱫᱷ ᱫᱚ ᱱᱚᱝᱠᱟᱛᱮ ᱡᱚᱲᱟᱣ ᱮᱱᱟ ᱡᱮ ᱤᱧ ᱦᱚᱯᱚᱱ ᱵᱟ ᱨᱮᱱ ᱠᱩᱲᱤ ᱜᱤᱫᱽᱨᱟᱹ, ᱛᱚ ᱤᱧ ᱨᱮᱱ ᱚᱲᱟᱜ ᱦᱚᱲ ᱨᱮᱱ ᱟᱡ ᱫᱟᱫᱟ, ᱩᱱᱤ ᱥᱟᱶᱛᱮ ᱵᱟᱯᱞᱟ ᱦᱩᱭ ᱞᱮᱱᱟ᱾ ᱟᱪᱪᱷᱟ᱾ ᱟᱨ ᱚᱱᱟ ᱵᱟᱯᱞᱟ ᱦᱩᱭᱮᱱ ᱠᱟᱛᱮ ᱵᱟᱫᱽ ᱨᱮ ᱜᱤᱫᱟᱹᱨ ᱯᱤᱫᱟᱹᱨ ᱫᱚ ᱵᱟᱝ ᱠᱚ ᱦᱩᱭ ᱞᱮᱱᱟ, ᱛᱚ ᱩᱱᱤ ᱡᱟᱶᱟᱭ ᱠᱚᱲᱟᱭ ᱵᱟᱹᱲᱤᱡ ᱮᱱᱟ᱾ ᱟᱨ ᱵᱟᱹᱲᱤᱡ ᱮᱱ ᱠᱷᱟᱱ ᱫᱚ ᱛᱚ ᱯᱷᱤᱨ ᱜᱚᱜᱚ ᱵᱟᱵᱟ ᱠᱚ ᱜᱟᱞᱢᱟᱨᱟᱣ ᱠᱮᱫᱟ ᱡᱮ ᱯᱩᱨᱟᱱᱟ ᱨᱤᱥᱛᱟ ᱱᱟᱛᱟ ᱢᱮᱱᱟᱜ ᱛᱟᱵᱚᱱᱟ, ᱱᱚᱣᱟ ᱥᱤᱠᱲᱤ ᱢᱟᱹᱠᱲᱤ ᱫᱚ ᱵᱟᱵᱚᱱ ᱪᱟᱵᱟᱭᱟ, ᱟᱨ ᱡᱚᱲᱟᱣ ᱟᱵᱚᱱ᱾ ᱦᱮᱸ᱾ ᱟᱫᱚ ᱜᱟᱞᱢᱟᱨᱟᱣ ᱠᱟᱛᱮ ᱚᱸᱰᱮ ᱠᱚ ᱡᱚᱲᱟᱣ ᱠᱮᱫᱟ᱾ ᱟᱨ ᱟᱹᱞᱤᱧᱟᱜ ᱵᱟᱯᱞᱟ ᱦᱩᱭᱱᱟ᱾ ᱵᱟᱯᱞᱟ ᱠᱟᱛᱮ ᱵᱟᱫᱽ ᱨᱮ ᱛᱟᱛᱮ ᱠᱚᱞᱮᱡᱽ ᱦᱚᱸᱧ ᱪᱟᱞᱟᱜᱼᱟ ᱟᱨ ᱦᱟᱱᱛᱮ ᱚᱲᱟᱜ ᱦᱚᱸ ᱟᱹᱰᱤ ᱢᱩᱥᱠᱤᱞ᱾ ᱛᱚ ᱠᱷᱮᱛᱤ ᱜᱨᱤᱦᱚᱥᱛᱷᱚ ᱧᱮᱧᱮᱞ ᱦᱩᱭᱩᱜ ᱠᱟᱱ ᱛᱟᱦᱮᱸᱜᱼᱟ᱾ ᱯᱟᱲᱦᱟᱭ ᱛᱮᱦᱚᱸ ᱛᱷᱚᱲᱟᱧ ᱵᱟᱫᱷᱤᱛ ᱮᱱᱟ᱾ ᱟᱨ ᱠᱚᱞᱮᱡᱽ ᱨᱮᱦᱚᱸ ᱚᱲᱟᱜ ᱠᱷᱚᱱ ᱚᱸᱰᱮ ᱠᱷᱚᱱ ᱪᱟᱞᱟᱜᱼᱟ, ᱥᱴᱮᱴ ᱵᱟᱥ ᱪᱟᱞᱟᱜ ᱠᱟᱱ ᱛᱟᱦᱮᱸ ᱩᱱ ᱡᱚᱠᱷᱚᱡ ᱫᱚ᱾ ᱦᱳᱭ, ᱩᱱ ᱡᱚᱠᱷᱚᱡ ᱢᱟ ᱦᱮᱸ, ᱥᱴᱮᱴ ᱵᱟᱥ ᱨᱮ᱾ ᱟᱫᱚ ᱡᱳᱜᱮ ᱵᱷᱟᱲᱟ ᱞᱟᱜᱟᱜ ᱠᱟᱱ ᱛᱟᱦᱮᱸᱜᱼᱟ, ᱚᱱᱟ ᱦᱚᱸ ᱫᱤᱠᱠᱟᱛ᱾ ᱛᱚᱵᱮᱧ ᱢᱮᱱ ᱠᱮᱫᱟ, ᱢᱤᱫᱴᱮᱱ ᱥᱟᱭᱠᱮᱞᱤᱧ ᱦᱟᱛᱟᱣᱟ᱾ ᱟᱪᱪᱷᱟ᱾ ᱟᱫᱚ ᱥᱟᱭᱠᱮᱞ ᱫᱚ ᱚᱠᱟ ᱠᱷᱚᱱ ᱤᱧ ᱦᱟᱛᱟᱣᱟ? ᱯᱚᱭᱥᱟ ᱢᱟ ᱵᱟᱹᱱᱩᱜᱼᱟ᱾ ᱟᱪᱪᱷᱟ᱾ ᱟᱫᱚ ᱛᱚᱵᱮ ᱤᱧ ᱫᱚ ᱚᱱᱟ ᱜᱚᱰᱰᱟ ᱨᱮᱫᱚ ᱥᱚᱱᱤᱵᱟᱨ ᱦᱤᱞᱳᱜ ᱫᱚ ᱥᱮᱠᱮᱨ ᱠᱮᱫᱟ ᱟᱹᱰᱤ ᱟᱸᱴ ᱟᱹᱠᱷᱨᱤᱧᱚᱜᱼᱟ, ᱱᱮᱛᱟᱨ ᱦᱚᱸ ᱟᱹᱠᱷᱨᱤᱧᱚᱜ ᱠᱟᱱᱟ᱾ ᱟᱫᱚ ᱤᱧ ᱫᱚ ᱚᱸᱰᱮ ᱠᱚᱞᱮᱡᱽ ᱠᱷᱚᱱ ᱪᱟᱞᱟᱣ ᱠᱟᱛᱮ ᱥᱮᱠᱮᱨ ᱠᱮᱫᱟ ᱛᱷᱚᱲᱟ ᱛᱷᱚᱲᱤᱧ ᱦᱟᱛᱟᱣᱟ, ᱢᱤᱫ ᱵᱟᱨ ᱵᱚᱨᱟ, ᱟᱨ ᱚᱸᱰᱮ ᱠᱷᱚᱱ ᱤᱧ ᱤᱫᱤᱭᱟ᱾ ᱟᱨ ᱦᱟᱸᱰᱮ ᱫᱚ ᱟᱴᱷᱣᱟᱨ ᱫᱤᱱ ᱰᱩᱢᱨᱤᱭᱟ ᱦᱟᱹᱴᱤᱭᱟᱹ ᱟᱹᱰᱤ ᱢᱟᱨᱟᱝ ᱦᱟᱹᱴᱤᱭᱟᱹ ᱞᱟᱜᱟᱜ ᱠᱟᱱᱟ᱾ ᱦᱮᱸ, ᱟᱫᱚ ᱚᱸᱰᱮᱧ ᱤᱫᱤ ᱠᱮᱫᱟ, ᱤᱫᱤ ᱠᱟᱛᱮ ᱵᱟᱫᱽ ᱨᱮ ᱚᱱᱟ ᱫᱚ ᱚᱸᱰᱮᱧ ᱟᱹᱠᱷᱨᱤᱧᱟ᱾ ᱟᱪᱪᱷᱟ, ᱵᱮᱯᱟᱨ, ᱦᱮᱸ, ᱵᱚᱞᱮ, ᱦᱮᱸ᱾ ᱢᱤᱫ ᱞᱮᱠᱟᱛᱮ ᱵᱮᱯᱟᱨᱤ ᱠᱟᱹᱢᱤ᱾ ᱦᱮᱸ, ᱚᱱᱟ ᱥᱴᱮᱴ ᱵᱟᱥ ᱠᱷᱚᱱ ᱞᱟᱫᱮ ᱠᱮᱫ ᱜᱮ, ᱚᱸᱰᱮ ᱠᱷᱚᱱ ᱚᱲᱟᱜ ᱛᱮ ᱫᱤᱯᱤᱞ ᱠᱟᱛᱮᱧ ᱤᱫᱤᱭᱟ, ᱟᱨᱦᱚᱸ ᱦᱟᱹᱴᱤᱭᱟᱹ ᱛᱤᱧ ᱤᱫᱤᱭᱟ, ᱟᱨ ᱥᱮᱠᱮᱨ ᱠᱮᱫᱟᱧ ᱟᱹᱠᱷᱨᱤᱧᱟ᱾ ᱟᱫᱚ ᱚᱸᱰᱮᱱᱟᱜ ᱥᱮᱠᱮᱨ ᱠᱮᱫᱟ ᱯᱚᱭᱥᱟ ᱛᱮᱜᱮ ᱢᱤᱫᱴᱮᱱ ᱮᱵᱷᱚᱱ ᱥᱟᱭᱠᱮᱞᱤᱧ ᱦᱟᱛᱟᱣ ᱠᱮᱫᱟ᱾ ᱚᱱᱟ 70 ᱨᱮᱭᱟᱜ? ᱦᱮᱸ, ᱦᱮᱸ, 70, 71 ᱨᱮ᱾ ᱦᱮᱸ, 71, 72 ᱨᱮ ᱚᱱᱠᱟ ᱜᱮ᱾ ᱟᱫᱚ ᱮᱵᱷᱚᱱ ᱥᱟᱭᱠᱮᱞ ᱛᱮᱧ ᱦᱤᱡᱩᱜ ᱥᱮᱱᱚᱜᱼᱟ᱾ ᱟᱫᱚ ᱤᱱᱠᱟ ᱠᱟᱨᱛᱮ ᱠᱟᱨᱛᱮ ᱜᱮ ᱠᱷᱮᱛᱤ ᱜᱨᱤᱦᱚᱥᱛᱤ, ᱯᱟᱨᱤᱵᱟᱨᱤᱠ ᱪᱟᱞᱟᱣ ᱟᱨ ᱱᱚᱛᱮ ᱯᱟᱲᱦᱟᱣ ᱦᱚᱸ, ᱟᱫᱚ ᱯᱟᱲᱦᱟᱣ ᱫᱚ ᱮᱸᱰᱮ ᱜᱤᱧ ᱤᱠᱟᱹ ᱠᱮᱫᱟ ᱤᱧ ᱫᱚ᱾ ᱢᱚᱛᱞᱚᱵ, ᱤᱱᱴᱟᱨ ᱦᱟᱹᱵᱤᱡ? ᱤᱱᱴᱟᱨ ᱨᱮ, ᱤᱱᱴᱟᱨ ᱦᱚᱸ ᱵᱟᱹᱧ ᱯᱟᱥ ᱞᱮᱫᱟ, ᱮᱠᱡᱟᱢ ᱜᱮ ᱵᱟᱹᱧ ᱮᱢ ᱫᱟᱲᱮᱭᱟᱜ ᱛᱟᱦᱮᱸᱜᱼᱟ᱾ ᱟᱫᱚ ᱚᱱᱟ ᱫᱚᱨᱢᱤᱭᱟᱱ ᱨᱮ ᱟᱵᱚᱨᱮᱱ ᱢᱟᱱᱚᱛᱟᱱ ᱜᱩᱨᱩᱡᱤᱭᱟᱜ ᱥᱤᱵᱩ ᱥᱚᱨᱮᱱ, ᱩᱱᱤᱭᱟᱜ ᱚᱸᱰᱮ ᱢᱟᱦᱟᱡᱚᱱᱤ ᱟᱱᱫᱳᱞᱚᱱ, ᱛᱚ ᱚᱱᱟᱨᱮ ᱟᱹᱰᱤ ᱟᱸᱴᱤᱧ ᱥᱟᱹᱠᱨᱤᱭᱮᱱᱟ᱾ ᱡᱟᱦᱟᱸ ᱡᱟᱦᱟᱸ ᱜᱮ ᱟᱵᱚᱨᱮᱱ ᱜᱩᱨᱩᱡᱤ ᱥᱤᱵᱩ ᱥᱚᱨᱮᱱᱟᱜ ᱯᱨᱳᱜᱨᱟᱢ ᱦᱩᱭᱩᱜ ᱠᱟᱱ ᱛᱟᱦᱮᱸᱜᱼᱟ, ᱚᱸᱰᱮ ᱫᱚᱧ ᱪᱟᱞᱟᱜᱼᱟ᱾ ᱟᱫᱚ ᱤᱧ ᱫᱚ ᱵᱷᱟᱥᱚᱱ ᱫᱚ ᱵᱟᱹᱧ ᱵᱟᱲᱟᱭ ᱠᱟᱱ ᱛᱟᱦᱮᱸᱜᱼᱟ᱾ ᱟᱪᱪᱷᱟ᱾ ᱟᱨ ᱤᱧ ᱫᱚ ᱚᱱᱮ ᱛᱤᱨᱭᱳ ᱚᱨᱚᱝ ᱟᱨ ᱥᱮᱨᱮᱧ᱾ ᱟᱫᱚ ᱜᱩᱨᱩᱡᱤ ᱟᱹᱰᱤ ᱟᱸᱴᱮ ᱢᱟᱱᱟᱣ ᱫᱤᱧ ᱛᱟᱦᱮᱸᱜᱼᱟ᱾ ᱟᱫᱚ ᱛᱤᱨᱮ ᱡᱚᱛᱚ ᱦᱚᱲ ᱠᱚ ᱵᱷᱟᱥᱚᱱᱟ, ᱞᱟᱥᱴ ᱨᱮ ᱜᱩᱨᱩᱡᱤᱭᱟᱜ ᱵᱷᱟᱥᱚᱱ, ᱟᱫᱚ ᱤᱧ ᱫᱚᱧ ᱥᱮᱨᱮᱧᱟ ᱟᱨ ᱛᱤᱨᱭᱳᱧ ᱚᱨᱚᱝᱟ, ᱟᱨ ᱯᱩᱨᱟᱹ ᱢᱟᱦᱚᱞ ᱥᱟᱱᱛ ᱮᱱᱟ᱾ ᱟᱫᱚ ᱤᱥᱠᱮ ᱵᱟᱫ ᱜᱩᱨᱩᱡᱤᱭᱟᱜ ᱵᱷᱟᱥᱚᱱ ᱮᱦᱚᱵᱚᱜ ᱠᱟᱱ ᱛᱟᱦᱮᱸᱫ᱾ ᱜᱩᱨᱩᱡᱤᱭᱟᱜ ᱵᱷᱟᱥᱚᱱ ᱞᱟᱦᱟᱨᱮ ᱟᱢ ᱫᱚ ᱵᱚᱞᱮ ᱯᱩᱨᱟᱹ ᱢᱟᱦᱚᱞ ᱮᱢ ᱢᱟᱦᱚᱞᱤᱧ ᱥᱟᱱᱛᱟ, ᱥᱮᱨᱮᱧ ᱛᱮ ᱟᱨ ᱛᱤᱨᱭᱳ ᱚᱨᱚᱝ ᱛᱮ᱾ ᱟᱪᱪᱷᱟ᱾ ᱥᱟᱱᱛ ᱮᱱ ᱜᱮ, ᱟᱫᱚ ᱟᱵᱚᱨᱮᱱ ᱢᱟᱱᱚᱛᱟᱱ ᱜᱩᱨᱩᱡᱤ ᱩᱱᱤ ᱵᱷᱟᱥᱚᱱ ᱮᱦᱚᱵᱟ᱾ ᱟᱪᱪᱷᱟ᱾ ᱟᱫᱚ ᱚᱱᱠᱟ ᱚᱱᱠᱟᱛᱮ ᱟᱹᱰᱤ ᱱᱟᱡᱽᱫᱤᱠ ᱮᱱᱟ᱾ ᱛᱤᱨᱮ ᱡᱟᱢᱤᱱ ᱨᱮᱭᱟᱜ ᱟᱱᱫᱳᱞᱚᱱ, ᱛᱚ ᱟᱞᱮ ᱮᱨᱤᱭᱟ ᱨᱮᱫᱚ ᱟᱹᱰᱤ ᱡᱟᱹᱥᱛᱤ, ᱢᱟᱱᱮ ᱡᱮᱭᱥᱮ ᱱᱤᱛ ᱦᱚᱸ ᱧᱩᱛᱩᱢᱤᱧ ᱞᱟᱹᱭᱟᱢᱟ, ᱫᱩᱨᱜᱟᱹᱯᱩᱨ, ᱠᱟᱹᱨᱱᱩ, ᱵᱮᱞᱴᱤᱠᱨᱤ, ᱢᱟᱱᱤᱭᱟᱢᱳᱨ, ᱵᱟᱜᱽᱡᱩᱲᱤ, ᱞᱚᱪᱚᱱᱛᱟ, ᱰᱷᱮᱵᱟ, ᱠᱷᱮᱨᱣᱟ, ᱵᱮᱡᱽᱱᱟᱛᱷᱯᱩᱨ, ᱢᱟᱱᱮ ᱤᱧ ᱫᱚ ᱚᱱᱟ ᱢᱟᱦᱟᱡᱚᱱᱤ ᱟᱱᱫᱳᱞᱚᱱ ᱨᱮ ᱚᱱᱟ ᱮᱠᱫᱚᱢ ᱤᱧ ᱞᱟᱜᱟᱣ ᱮᱱᱟ᱾ ᱟᱨ ᱟᱭᱢᱟ ᱡᱟᱭᱜᱟ ᱨᱮ ᱯᱩᱞᱤᱥ ᱯᱷᱳᱨᱥ ᱥᱟᱶ ᱛᱮᱦᱚᱸ ᱢᱟᱦᱟᱡᱚᱱᱤ ᱨᱮᱱ ᱠᱷᱟᱹᱞᱤᱯᱟ ᱠᱚ ᱥᱟᱶᱛᱮ ᱴᱟᱠᱨᱟᱣ ᱦᱩᱭᱱᱟ, ᱟᱜᱼᱥᱟᱨ ᱠᱚᱦᱚᱸ ᱵᱚᱦᱩᱛ ᱪᱟᱞᱟᱣ ᱮᱱᱟ᱾ ᱟᱨ ᱠᱟᱨᱛᱮ ᱠᱟᱨᱛᱮ ᱠᱮᱥ ᱦᱚᱸ ᱦᱩᱭᱩᱜ ᱠᱟᱱ ᱛᱟᱦᱮᱱᱟ᱾ ᱟᱨ ᱞᱟᱥᱴ ᱨᱮ ᱟᱭᱢᱟ ᱠᱮᱥ ᱦᱩᱭ ᱦᱚᱪᱚ ᱨᱮ 17ᱴᱤ ᱠᱮᱥ ᱛᱟᱦᱮᱸ ᱠᱟᱱᱟ᱾ ᱟᱵᱮᱱ ᱴᱷᱮᱱ? ᱦᱮᱸ, 17ᱴᱤ ᱠᱮᱥ ᱛᱟᱦᱮᱸ ᱠᱟᱱᱟ᱾ ᱟᱫᱚ ᱞᱟᱥᱴ ᱨᱮ ᱯᱟᱛᱷᱚᱨᱜᱟᱸᱣᱟ ᱨᱮ, ᱚᱱᱟ ᱯᱨᱚᱠᱷᱚᱸᱰ ᱵᱟᱜᱟᱨ ᱨᱮ ᱢᱤᱫᱴᱮᱡ ᱟᱛᱳ ᱢᱮᱱᱟᱜᱼᱟ᱾ ᱚᱸᱰᱮ ᱯᱨᱟᱭ 550 ᱵᱤᱜᱷᱟᱹ ᱡᱟᱭᱜᱟ ᱨᱮᱭᱟᱜ ᱞᱟᱹᱲᱦᱟᱹᱭ ᱛᱟᱦᱮᱸ ᱠᱟᱱᱟ᱾ ᱟᱫᱚ ᱚᱸᱰᱮ ᱟᱞᱮ ᱞᱮ ᱪᱟᱞᱟᱣ ᱮᱱᱟ, ᱪᱟᱞᱟᱣ ᱠᱟᱛᱮ ᱵᱟᱫᱽ ᱨᱮ ᱧᱤᱫᱟᱹᱧ ᱤᱫᱤ ᱠᱮᱫ ᱠᱚᱣᱟ ᱟᱭᱢᱟ ᱦᱚᱲ, ᱟᱭᱢᱟ ᱟᱛᱳ ᱠᱷᱚᱱ ᱯᱩᱨᱟᱹ ᱟᱜᱼᱥᱟᱨ ᱟᱛᱮ ᱤᱫᱤ ᱠᱮᱫ ᱠᱚᱣᱟ, ᱫᱮᱞᱟ ᱚᱸᱰᱮ ᱵᱚᱱ ᱦᱩᱲᱩ ᱵᱚᱱ ᱜᱮᱫᱟ᱾ ᱟᱫᱚ ᱩᱱ ᱡᱚᱠᱷᱟᱡ ᱫᱚ ᱜᱚᱰᱰᱟ ᱡᱮᱞᱟ ᱫᱚ ᱵᱟᱝ ᱵᱮᱱᱟᱣ ᱠᱟᱱ ᱛᱟᱦᱮᱸᱜᱼᱟ᱾ ᱟᱫᱚ ᱫᱩᱢᱠᱟ ᱨᱮ ᱤᱭᱩ.ᱰᱤ. ᱪᱳᱵᱮ ᱛᱟᱦᱮᱸ ᱠᱟᱱᱟ ᱠᱚᱢᱤᱥᱚᱱᱟᱨ᱾ ᱟᱨ ᱚᱸᱰᱮᱱ ᱦᱚᱸ ᱢᱤᱫᱴᱮᱡ ᱛᱟᱦᱮᱸ ᱠᱟᱱᱟ, ᱩᱱᱠᱩ ᱚᱠᱟ ᱞᱮᱠᱟ ᱟᱠᱚ ᱠᱚ ᱢᱤᱞᱟᱹᱣ ᱮᱱᱟ᱾ ᱟᱫᱚ ᱚᱸᱰᱮ ᱩᱱᱤ ᱫᱚ ᱦᱟᱹᱱᱤ ᱠᱚᱢᱤᱥᱚᱱᱟᱨᱮ ᱯᱷᱳᱱ ᱟᱫᱮ, ᱞᱟᱹᱭ ᱟᱫᱮᱭᱟ, ᱠᱷᱚᱵᱚᱨ ᱟᱫᱮᱭᱟᱭ᱾ ᱟᱫᱚ ᱟᱞᱮ ᱫᱚ ᱮᱠᱫᱚᱢ ᱥᱮᱛᱟᱜ 3 ᱵᱟᱡᱮ, 3 ᱵᱟᱡᱮ ᱫᱚ ᱵᱟᱝ, 2 ᱵᱟᱡᱮ ᱠᱷᱚᱡ ᱜᱮ ᱦᱩᱲᱩ ᱜᱮᱜᱮᱫ ᱞᱮ ᱮᱦᱚᱵ ᱮᱱᱟ᱾ ᱧᱤᱫᱟᱹ? ᱧᱤᱫᱟᱹ᱾ ᱦᱮᱸ᱾ ᱥᱮᱛᱟᱜ ᱦᱟᱹᱵᱤᱡ ᱛᱮᱞᱮ ᱜᱮᱫ ᱠᱮᱫᱟ, ᱟᱹᱰᱤ ᱰᱷᱮᱨ ᱞᱮ ᱜᱮᱫ ᱠᱮᱫᱟ᱾ ᱟᱫᱚ ᱵᱮᱨᱮᱞ ᱵᱮᱨᱮᱞ ᱫᱚ ᱵᱟᱞᱮ ᱫᱤᱯᱤᱞ ᱫᱟᱲᱮᱭᱟᱜ ᱠᱟᱱ ᱛᱟᱦᱮᱸᱜᱼᱟ᱾ ᱟᱫᱚ ᱠᱚᱲᱟ ᱦᱚᱲ ᱫᱚ ᱪᱟᱨᱚ ᱛᱚᱨᱚᱯ ᱩᱱᱠᱩ ᱫᱚ ᱰᱤᱭᱩᱴᱤ ᱨᱮᱢ ᱞᱟᱜᱟᱣ ᱰᱤᱭᱩᱴᱤ ᱨᱮᱠᱚ ᱛᱟᱦᱮᱱ ᱠᱟᱱ ᱛᱟᱦᱮᱸᱫ᱾ ᱠᱤᱞᱟᱵᱚᱱᱫᱤ ᱵᱮᱱᱟᱣ ᱠᱟᱛᱮ᱾ ᱦᱮᱸ, ᱦᱮᱸ᱾ ᱦᱳᱭ᱾ ᱟᱫᱚ ᱤᱱᱠᱟ ᱠᱟᱛᱮ ᱜᱮᱞᱮ, ᱚᱠᱟ ᱫᱚ ᱧᱤᱫᱟᱹ ᱫᱚ ᱢᱚᱡᱽ ᱛᱮ ᱵᱟᱠᱚ ᱛᱚᱞᱟ, ᱟᱫᱚ ᱦᱩᱲᱩ ᱠᱚᱦᱚᱸ ᱧᱤᱨ ᱦᱤᱨᱤᱡ ᱮᱱᱟ ᱦᱟᱸᱰᱮ ᱱᱟᱸᱰᱮ ᱦᱚᱨ ᱦᱚᱨ ᱛᱮ ᱜᱚᱴᱟ, ᱟᱨ ᱢᱤᱫᱴᱮᱡ ᱜᱟᱰᱟ ᱯᱟᱨᱚᱢ ᱦᱩᱭᱩᱜ ᱠᱟᱱᱟ᱾ ᱟᱨ ᱵᱮᱲᱦᱟᱭ ᱛᱮ ᱨᱟᱦᱮᱲ ᱛᱟᱦᱮᱸ ᱠᱟᱱᱟ ᱛᱟᱞᱟᱨᱮ, ᱢᱟᱛᱠᱚᱢ ᱫᱟᱨᱮ, ᱚᱸᱰᱮ ᱠᱷᱟᱹᱨᱟᱹᱭ ᱠᱟᱫ ᱛᱟᱦᱮᱸᱜᱼᱟ᱾ ᱚᱱᱟ ᱫᱚ ᱞᱟᱦᱟ ᱠᱷᱚᱡ ᱤᱭᱟᱹ ᱛᱟᱦᱮᱸ ᱠᱟᱱᱟ ᱵᱮᱵᱚᱥᱛᱷᱟ ᱚᱱᱠᱟ ᱜᱮ᱾ ᱟᱫᱚ ᱟᱞᱮ ᱫᱚᱠᱚ ᱱᱟᱥᱛᱟ ᱦᱚᱪᱚᱭᱮᱫ ᱞᱮᱭᱟ ᱠᱟᱨᱤᱵ 8 ᱵᱟᱡᱮ ᱞᱮᱠᱟ, ᱯᱩᱨᱟᱹ ᱟᱛᱳ ᱨᱮᱱ ᱦᱚᱲ, ᱵᱩᱴ ᱠᱚ ᱞᱚᱦᱚᱫ ᱠᱟᱫᱟ, ᱠᱷᱟᱹᱡᱟᱹᱲᱤ ᱠᱚ, ᱚᱱᱟ ᱯᱟᱹᱴᱭᱟᱹ ᱨᱮᱠᱚ ᱤᱭᱟᱹ ᱠᱟᱫᱟ, ᱟᱫᱚ ᱞᱮ ᱱᱟᱥᱛᱟᱜ ᱠᱟᱱᱟ᱾ ᱛᱚᱵᱮ ᱚᱱᱛᱮ ᱠᱷᱚᱱ ᱟᱭᱳ ᱦᱚᱲ ᱠᱚ ᱢᱮᱱᱫᱟ, ᱰᱷᱮᱨ ᱰᱷᱮᱨ ᱯᱷᱳᱨᱥ ᱠᱚ ᱦᱮᱡ ᱮᱱᱟ, ᱟᱭᱢᱟ ᱯᱷᱳᱨᱥ ᱠᱚ ᱦᱮᱡ ᱮᱱᱟ᱾ ᱟᱫᱚᱧ ᱢᱮᱛᱟᱭ ᱠᱟᱱᱟ, ᱟᱪᱪᱷᱟ, ᱢᱟᱵᱚᱱ ᱧᱮᱞ ᱠᱚᱣᱟ ᱱᱟᱦᱟᱜ, ᱱᱚᱛᱮ ᱫᱚ ᱵᱟᱠᱚ ᱦᱤᱡᱩᱜᱼᱟ᱾ ᱟᱫᱚ ᱪᱩᱸᱠᱤ ᱦᱩᱲᱩ ᱫᱚ ᱧᱩᱨᱦᱟᱹ ᱤᱫᱤ ᱠᱟᱱ ᱛᱟᱦᱮᱸᱜᱼᱟ, ᱚᱱᱟᱛᱮ ᱦᱮᱸ, ᱚᱱᱟ ᱯᱟᱸᱡᱟ ᱯᱟᱸᱡᱟ ᱛᱮᱠᱚ ᱦᱮᱡ ᱮᱱᱟ᱾ ᱦᱮᱸ᱾ ᱟᱫᱚ ᱛᱤᱨᱮ ᱜᱟᱰᱟ ᱠᱚ ᱯᱟᱨᱚᱢ ᱠᱮᱫᱟ, ᱟᱫᱚ ᱤᱧ ᱫᱚᱧ ᱢᱮᱱ ᱠᱮᱫᱟ, ᱢᱟ ᱡᱚᱛᱚ ᱵᱟᱵᱟ ᱦᱚᱲ ᱫᱚ ᱟᱯᱮ ᱫᱚ ᱩᱠᱩ ᱪᱟᱵᱟᱜ ᱯᱮ, ᱟᱨ ᱯᱩᱨᱟᱹ ᱟᱹᱛᱩ ᱨᱮᱱ, ᱠᱚᱢᱚᱨᱥᱤ ᱟᱹᱛᱩ, ᱯᱩᱨᱟᱹ ᱟᱹᱛᱩ ᱨᱮᱱ ᱟᱭᱳ ᱦᱚᱲ ᱮᱠᱫᱚᱢ ᱤᱧ ᱞᱟᱦᱟ ᱠᱮᱫ ᱠᱚᱣᱟ, ᱫᱮᱞᱟ ᱵᱚᱱ ᱪᱟᱞᱟᱜᱼᱟ, ᱵᱟᱵᱚᱱ ᱵᱚᱞᱚ ᱦᱚᱪᱚ ᱠᱚᱣᱟ᱾ ᱢᱮᱱᱠᱷᱟᱱ ᱡᱮᱭᱥᱮ ᱚᱸᱰᱮᱧ ᱪᱟᱞᱟᱣᱱᱟ, ᱪᱟᱞᱟᱣᱮᱱ ᱠᱷᱟᱡ ᱢᱟ, ᱛᱚᱵᱮ ᱮᱥᱰᱤᱳ ᱢᱟᱧ ᱧᱮᱞ ᱟᱠᱟᱫᱮ ᱛᱟᱦᱮᱸᱫ ᱜᱮ᱾ ᱮᱥᱰᱤᱳ ᱩᱱ ᱡᱚᱠᱷᱚᱱ ᱮ ᱧᱮᱞ ᱠᱮᱫᱤᱧᱟ, ᱤᱧ ᱦᱚᱸᱧ ᱧᱮᱞ ᱠᱮᱫᱮᱭᱟ᱾ ᱟᱨ ᱚᱠᱚᱭᱟᱜ ᱦᱩᱲᱩ ᱞᱮ ᱜᱮᱫ ᱮᱫ ᱛᱟᱦᱮᱸᱜᱼᱟ, ᱩᱱᱤ ᱢᱟᱹᱞᱤᱠ ᱦᱚᱸ ᱤᱧ ᱧᱮᱞ ᱴᱷᱤᱠ ᱠᱮᱫᱮᱭᱟ᱾ ᱤᱧ ᱫᱚ ᱯᱟᱹᱧᱪᱤ ᱛᱮᱧ ᱰᱮᱸᱜᱟᱣ ᱠᱟᱱ ᱛᱟᱦᱮᱸᱜᱼᱟ, ᱟᱨ ᱥᱮᱱᱰᱚ ᱜᱮᱧᱡᱤᱧ ᱦᱚᱨᱚᱜ ᱠᱟᱫ ᱛᱟᱦᱮᱸᱜᱼᱟ, ᱟᱨ ᱜᱟᱢᱪᱷᱟ ᱛᱮᱧ ᱫᱟᱹᱦᱲᱤ ᱠᱟᱱ ᱛᱟᱦᱮᱸᱜᱼᱟ᱾ ᱟᱫᱚ ᱩᱱᱤ ᱫᱚᱠᱚ, ᱤᱧ ᱫᱚᱧ ᱧᱮᱞ ᱴᱷᱤᱠ ᱠᱮᱫᱮᱭᱟ, ᱟᱨ ᱤᱧ ᱦᱚᱸᱧ ᱧᱮᱞ ᱠᱮᱫᱮ ᱠᱷᱟᱡ, ᱤᱧ ᱫᱚᱧ ᱜᱚᱜᱚ ᱦᱚᱲᱤᱧ ᱢᱮᱛᱟᱜ ᱠᱚᱣᱟ, "ᱢᱟ ᱟᱯᱮ ᱞᱟᱦᱟᱜ ᱯᱮ, ᱤᱧ ᱫᱚ ᱵᱟᱹᱭ ᱵᱟᱹᱭ ᱛᱮᱧ ᱛᱟᱭᱚᱢᱚᱜ ᱠᱟᱱᱟ᱾" ᱟᱫᱚᱧ ᱛᱟᱭᱚᱢ ᱮᱱᱟ, ᱟᱨ ᱚᱱᱠᱟ ᱚᱱᱠᱟ ᱛᱮᱜᱮ ᱢᱤᱫᱴᱮᱡ ᱚᱲᱟᱜ ᱨᱤᱧ ᱧᱤᱨ ᱵᱚᱞᱚᱭᱮᱱᱟ᱾ ᱧᱤᱨ ᱵᱚᱞᱚᱭᱮᱱᱟ ᱟᱨ ᱮᱠᱫᱚᱢ ᱦᱩᱭᱥᱤᱞ ᱠᱚ ᱚᱨᱚᱝ ᱠᱮᱫᱟ, ᱟᱨ ᱵᱮᱲᱦᱟᱭ ᱛᱮ ᱚᱱᱟ ᱟᱛᱳ ᱫᱚᱠᱚ ᱜᱷᱮᱨᱟᱣ ᱠᱮᱫᱟ ᱠᱚ᱾ ᱵᱮᱲᱦᱟᱭ ᱛᱮᱠᱚ ᱜᱷᱮᱨᱟᱣ ᱠᱮᱫᱟ, ᱟᱨ ᱢᱤᱫᱴᱮᱡ ᱚᱲᱟᱜ ᱛᱮ ᱧᱤᱨ ᱵᱚᱞᱚᱭᱮᱱᱟ, ᱚᱲᱟᱜ ᱢᱟ ᱵᱷᱤᱛᱨᱤ ᱢᱟ ᱠᱩᱞᱩᱯ ᱜᱮᱭᱟ᱾ ᱚᱱᱟ ᱰᱷᱟᱵᱟ ᱨᱮ ᱢᱤᱫᱴᱮᱡ ᱪᱩᱞᱦᱟᱹ ᱛᱟᱦᱮᱸ ᱠᱟᱱᱟ, ᱚᱸᱰᱮ ᱪᱟᱛᱚᱢ ᱞᱮᱠᱟ ᱛᱟᱦᱮᱸ ᱠᱟᱱᱟ, ᱚᱱᱟ ᱪᱟᱛᱚᱢ ᱜᱤᱧ ᱯᱷᱮᱰ ᱠᱮᱫᱟ ᱟᱨ ᱚᱱᱟᱛᱮᱧ ᱫᱩᱲᱩᱵ ᱠᱟᱛᱮᱧ ᱩᱠᱩᱭᱮᱱᱟ᱾ ᱦᱮᱸ᱾ ᱛᱚᱵᱮ ᱰᱷᱟᱯ ᱰᱷᱩᱯ ᱰᱷᱟᱯ ᱰᱷᱩᱯ ᱯᱩᱨᱟᱹ ᱵᱩᱴ ᱨᱮᱱᱟᱜ ᱟᱣᱟᱡᱽ᱾ ᱟᱫᱚ ᱢᱤᱫᱴᱮᱡ ᱫᱚ ᱵᱚᱞᱚᱭᱮᱱᱟ, ᱵᱚᱞᱚ ᱠᱟᱛᱮ ᱟᱨᱦᱚᱸ ᱩᱰᱩᱠ ᱮᱱᱟ᱾ ᱟᱫᱚᱧ ᱢᱮᱱ ᱠᱮᱫᱟ, ᱱᱤᱛᱚᱜ ᱫᱚᱧ ᱵᱟᱧᱪᱟᱣ ᱮᱱᱟ᱾ ᱛᱟᱭᱚᱢ ᱛᱮᱠᱚ ᱢᱮᱱ ᱠᱮᱫᱟ, "ᱵᱟᱝ, ᱱᱚᱸᱰᱮ ᱜᱮ ᱢᱮᱱᱟᱭᱟ, ᱮᱭ ᱡᱮ ᱵᱟ, ᱮᱭ ᱡᱮ ᱵᱟ᱾" ᱟᱫᱚ ᱞᱟᱥᱴ ᱠᱚ ᱵᱚᱞᱚᱭᱮᱱᱟ ᱟᱨ ᱠᱚ ᱧᱟᱢ ᱠᱤᱫᱤᱧᱟ᱾ ᱟᱨ ᱧᱟᱢ ᱠᱤᱫᱤᱧ ᱠᱷᱟᱡ ᱠᱚ ᱮᱠᱫᱚᱢ ᱠᱚ ᱥᱟᱵ ᱠᱤᱫᱤᱧᱟ ᱟᱨ ᱟᱹᱰᱤ ᱵᱟᱹᱲᱤᱡ ᱠᱚ ᱚᱨ ᱩᱰᱩᱠ ᱠᱤᱫᱤᱧᱟ ᱚᱸᱰᱮ ᱠᱷᱚᱡ᱾ ᱟᱫᱚ ᱤᱧ ᱦᱚᱸᱧ ᱢᱮᱱ ᱠᱮᱫᱟ, "ᱥᱟᱵ ᱱᱟᱹᱧ ᱛᱚ, ᱡᱳ ᱦᱳᱜᱟ ᱫᱮᱠᱷᱟ ᱡᱟᱭᱮᱜᱟ᱾" ᱤᱧ ᱦᱚᱸᱧ ᱦᱚᱦᱚ ᱠᱮᱫᱟ ᱟᱹᱰᱤ ᱨᱟᱸᱜᱟᱣ ᱛᱮ, "ᱦᱤᱡᱩᱜ ᱯᱮ ᱦᱳ, ᱦᱤᱡᱩᱜ ᱯᱮ ᱦᱳ᱾" ᱛᱚᱵᱮ ᱮᱠᱫᱚᱢ ᱛᱤᱱᱟᱹᱜ ᱠᱚ ᱛᱟᱦᱮᱸ ᱠᱟᱱᱟ, ᱤᱧ ᱤᱫᱤ ᱞᱮᱫ ᱠᱚᱣᱟ, 70 ᱴᱤ ᱠᱚᱲᱟ ᱵᱟᱦᱨᱮ ᱠᱷᱚᱱ ᱤᱫᱤ ᱠᱟᱜ ᱠᱚ ᱛᱟᱦᱮᱸᱜᱼᱟ᱾ ᱯᱩᱨᱟᱹ ᱟᱜ ᱥᱟᱨ ᱟᱛᱮ ᱮᱠᱫᱚᱢ ᱠᱚ ᱦᱮᱡ ᱮᱱᱟ ᱱᱚᱝᱠᱟ ᱥᱟᱢᱱᱟ ᱥᱟᱢᱱᱤ᱾ ᱟᱪᱪᱷᱟ᱾ ᱦᱮᱸ᱾ ᱟᱫᱚ ᱮᱥᱰᱤᱳ ᱮᱠᱫᱚᱢ ᱢᱮᱱ ᱠᱮᱫᱟ, "ᱱᱤᱛ ᱢᱟ ᱪᱟᱞᱟᱜ ᱜᱮ ᱱᱟᱦᱟᱜ᱾" ᱛᱚᱵᱮ ᱮᱥᱰᱤᱳ ᱮᱠᱫᱚᱢ ᱦᱟᱹᱲᱩᱵ ᱠᱤᱫᱤᱧᱟ᱾ ᱦᱟᱹᱲᱩᱵ ᱠᱤᱫᱤᱧᱟ, ᱦᱟᱹᱲᱩᱵ ᱠᱟᱛᱮ ᱵᱟᱫᱽ ᱨᱮ ᱢᱤᱛᱟᱹᱧ ᱠᱟᱱᱟ, "रविंद्र जी, कुछ नहीं होगा आपको, कुछ नहीं होगा, हम आपसे कुछ बात करने आए हैं, चलिए पत्थरगामा में हम लोग बात करेंगे, आपको कुछ नहीं किया जाएगा।" ᱟᱫᱚᱧ ᱢᱮᱛᱟᱭ ᱠᱟᱱᱟ, "ᱴᱷᱤᱠ ᱜᱮᱭᱟ, ᱫᱮᱞᱟᱝ᱾" ᱟᱫᱚᱧ ᱢᱮᱛᱟᱜ ᱠᱚᱣᱟ, "ᱴᱷᱤᱠ ᱜᱮᱭᱟ, ᱟᱞᱚᱯᱮ, ᱥᱟᱨ ᱟᱞᱚᱯᱮ ᱟᱲᱟᱜᱟ, ᱥᱟᱨ ᱟᱞᱚᱯᱮ ᱟᱲᱟᱜᱟ᱾" ᱯᱩᱨᱟᱹᱧ ᱢᱟᱱᱟ ᱠᱮᱫ ᱠᱚᱣᱟ᱾ ᱟᱫᱚ ᱪᱟᱞᱟᱣ ᱠᱚᱜᱼᱟ, ᱟᱨ ᱥᱟᱨ ᱪᱟᱞᱟᱣ ᱞᱮᱱᱠᱷᱟᱱ ᱜᱩᱞᱤ ᱦᱚᱸ ᱪᱟᱞᱟᱣ ᱠᱚᱜᱼᱟ᱾ ᱦᱮᱸ, ᱛᱚ ᱢᱟᱨᱟᱝ ᱜᱷᱚᱴᱱᱟ ᱦᱩᱭ ᱠᱚᱜᱼᱟ᱾ ᱟᱹᱰᱤ ᱢᱟᱨᱟᱝ ᱜᱷᱚᱴᱱᱟ ᱦᱩᱭ ᱠᱚᱜᱼᱟ᱾ ᱟᱫᱚᱧ ᱢᱮᱱ ᱠᱮᱫᱟ, "ᱵᱟᱝ, ᱪᱟᱞᱟᱜ ᱠᱷᱟᱡ ᱪᱟᱞᱟᱜ ᱤᱧ, ᱠᱳᱭ ᱵᱟᱛ ᱵᱟᱝ᱾" ᱤᱧ ᱢᱟᱱᱟ ᱠᱮᱫ ᱠᱚᱣᱟᱧ, ᱡᱚᱦᱟᱨᱟᱜ ᱠᱚᱣᱟ, "ᱟᱞᱚᱯᱮ ᱟᱥᱟᱨᱟ, ᱟᱨ ᱟᱞᱚᱯᱮ ᱯᱩᱞᱤᱥ ᱥᱟᱶᱛᱮ ᱫᱚ ᱟᱞᱚᱯᱮ ᱴᱟᱠᱨᱟᱜᱼᱟ᱾" ᱛᱚᱵᱮ ᱚᱸᱰᱮ ᱠᱷᱚᱡ ᱠᱚ ᱤᱫᱤ ᱠᱤᱫᱤᱧᱟ ᱯᱮᱫᱟᱞ᱾ ᱟᱨ ᱵᱟᱨ ᱯᱮ ᱴᱨᱟᱠ ᱠᱚ ᱦᱮᱡ ᱠᱟᱱ ᱛᱟᱦᱮᱸᱜᱼᱟ᱾ ᱛᱚ ᱚᱸᱰᱮ ᱠᱷᱚᱡ ᱠᱚ ᱤᱫᱤ ᱠᱮᱫᱮᱭᱟ ᱥᱚᱲᱚᱠ ᱟᱲᱮ ᱛᱮ, ᱟᱨ ᱚᱸᱰᱮ ᱜᱟᱹᱰᱤ ᱨᱮᱠᱚ ᱫᱮᱡ ᱠᱮᱫᱮᱭᱟ, ᱛᱚ ᱯᱟᱛᱷᱟᱨᱜᱟᱢᱟ ᱛᱷᱟᱱᱟ ᱠᱚ ᱤᱫᱤ ᱠᱮᱫᱮᱧᱟ᱾ ᱛᱚᱵᱮ ᱛᱷᱟᱱᱟ ᱦᱚᱸ ᱛᱤᱭᱟᱹᱜ ᱦᱚᱸᱞᱮ ᱛᱤᱭᱟᱹᱜ ᱠᱮᱫᱟ, ᱟᱨ ᱤᱱᱟᱹ ᱵᱟᱫ ᱦᱚᱲ ᱮᱠᱫᱚᱢ ᱰᱤᱨ ᱫᱷᱚᱠ ᱴᱟᱢᱟᱠ ᱴᱟᱢᱟᱠ ᱠᱟᱛᱮ ᱮᱠᱫᱚᱢ ᱠᱚ ᱛᱷᱟᱱᱟ ᱠᱚ ᱥᱮᱴᱮᱨᱚᱜ ᱠᱟᱱ ᱛᱟᱦᱮᱸᱫ᱾ ᱟᱸᱡᱚᱢ ᱠᱮᱫᱟ ᱠᱚ, ᱠᱚ ᱦᱤᱡᱩᱜ ᱠᱟᱱᱟ᱾ ᱛᱚᱵᱮ ᱛᱩᱨᱟᱹᱛ ᱟᱨᱦᱚᱸ ᱠᱚ ᱫᱮᱡ ᱠᱤᱫᱤᱧᱟ ᱜᱟᱹᱰᱤ ᱨᱮ᱾ ᱦᱮᱸ, ᱟᱫᱚᱭ ᱢᱤᱛᱟᱹᱧ ᱠᱟᱱᱟ, "2 ᱫᱤᱱ ᱞᱟᱹᱜᱤᱫ ᱟᱢ ᱦᱤᱨᱟᱥᱚᱛ ᱨᱤᱧ ᱠᱩᱞᱮᱫ ᱢᱮᱭᱟ᱾" ᱢᱮᱱᱫᱟ, "ᱴᱷᱤᱠ ᱦᱮ, ᱪᱚᱞᱤᱭᱮ᱾" ᱟᱨ ᱪᱮᱫ ᱦᱚᱸ ᱠᱟᱹᱪᱨᱤᱡ ᱦᱚᱸ ᱵᱟᱹᱧ ᱤᱫᱤ ᱠᱟᱫᱟ᱾ ᱟᱫᱚ ᱠᱚ ᱤᱫᱤ ᱠᱤᱫᱤᱧᱟ ᱜᱟᱱᱫᱷᱤ ᱜᱨᱟᱢ ᱴᱷᱮᱡ, ᱢᱟᱱᱮ ᱵᱟᱞ ᱵᱟᱞ ᱱᱟᱥᱮ ᱱᱟᱥᱮ ᱞᱮ ᱵᱟᱧᱪᱟᱣ ᱮᱱᱟ᱾ ᱢᱤᱫᱴᱮᱡ ᱰᱟᱝᱨᱟ ᱜᱟᱹᱰᱤ ᱛᱟᱦᱮᱸ ᱠᱟᱱᱟ, ᱚᱱᱟᱨᱮ ᱢᱟᱫ ᱠᱚ ᱞᱳᱰ ᱟᱠᱟᱫ ᱛᱟᱦᱮᱸᱜᱼᱟ᱾ ᱮᱠᱫᱚᱢ ᱚᱱᱟ ᱢᱟᱫ ᱦᱚᱸ ᱚᱱᱛᱮ ᱵᱟᱠᱚ ᱠᱟᱴᱟᱣ, ᱚᱱᱠᱟ ᱜᱟᱹᱰᱤ ᱠᱟᱴᱟᱣ ᱠᱮᱫᱟ, ᱮᱠᱫᱚᱢ ᱩᱞᱴᱟᱹᱣ ᱩᱞᱴᱟᱹᱣ ᱠᱟᱛᱮ ᱵᱟᱧᱪᱟᱣ ᱮᱱᱟ᱾ ᱛᱚᱵᱮ ᱠᱚ ᱤᱫᱤ ᱠᱤᱫᱤᱧᱟ, ᱚᱸᱰᱮ ᱠᱚ ᱡᱮᱞ ᱨᱤᱧ ᱛᱟᱦᱮᱸᱭᱮᱱᱟ᱾ ᱛᱚ ᱡᱮᱞ ᱨᱤᱧ ᱛᱟᱦᱮᱸᱱ ᱠᱷᱟᱱ ᱫᱚᱧ ᱢᱮᱱᱫᱟ, ᱡᱮ ᱞᱟᱹᱲᱦᱟᱹᱭ ᱠᱟᱛᱮᱧ ᱦᱮᱡ ᱠᱟᱱ ᱠᱷᱟᱡ ᱫᱚ ᱚᱸᱰᱮ ᱦᱚᱸᱧ ᱞᱟᱹᱲᱦᱟᱹᱭᱟ, ᱪᱮᱫᱟᱜ ᱡᱮ ᱚᱸᱰᱮᱧ ᱧᱮᱞᱮᱫ ᱠᱚ ᱛᱟᱦᱮᱸᱫ ᱟᱹᱰᱤ ᱰᱷᱮᱨ ᱦᱚᱲ ᱠᱚ, ᱯᱟᱦᱟᱲᱤᱭᱟ ᱠᱚ, ᱟᱵᱚ ᱡᱚᱞᱦᱟ ᱵᱚᱭᱦᱟ ᱠᱚ᱾ ᱢᱟᱱᱮ ᱱᱟᱥᱛᱟ ᱨᱮ ᱱᱮᱜᱼᱮ ᱱᱤᱱ ᱢᱟᱨᱟᱝ ᱴᱷᱤᱯᱤ ᱨᱮ ᱵᱩᱴ ᱠᱚ ᱮᱢᱟ ᱠᱚ ᱠᱟᱱ ᱛᱟᱦᱮᱸᱜᱼᱟ, ᱚᱱᱟ ᱥᱤᱞᱵᱷᱟᱨ ᱛᱷᱟᱹᱨᱤ ᱨᱮ, ᱚᱱᱟ ᱦᱚᱸ ᱠᱷᱩᱴᱞᱟᱹᱣ ᱦᱤᱨᱤᱡ ᱮᱱ ᱜᱮ, ᱚᱱᱟ ᱦᱚᱸᱠᱚ ᱦᱟᱞᱟᱝ ᱵᱟᱲᱟᱭᱟ᱾ ᱫᱟᱹᱞ ᱦᱚᱸ ᱮᱠᱫᱚᱢ ᱫᱟᱜ ᱜᱮ᱾ ᱚᱠᱟ ᱡᱮᱞ ᱨᱮ? ᱜᱚᱰᱰᱟ ᱡᱮᱞ ᱨᱮ᱾ ᱜᱚᱰᱰᱟ ᱡᱮᱞ, ᱦᱮᱸ᱾ ᱟᱪᱪᱷᱟ᱾ ᱫᱟᱹᱞ ᱦᱚᱸ ᱮᱠᱫᱚᱢ ᱫᱟᱜ ᱜᱮ᱾ ᱛᱚᱵᱮᱧ ᱢᱮᱱ ᱠᱮᱫᱟ, ᱫᱟᱠᱟ ᱦᱚᱸ ᱛᱷᱚᱲᱟ ᱛᱷᱚᱲᱟ᱾ ᱛᱚᱵᱮᱧ ᱢᱮᱱ ᱠᱮᱫᱟ, ᱵᱟᱝ, ᱚᱸᱰᱮ ᱦᱚᱸ ᱞᱟᱹᱲᱦᱟᱹᱭ ᱮᱦᱚᱵᱟ᱾ ᱛᱚᱵᱮ ᱡᱚᱛᱚ ᱣᱟᱨᱰ ᱨᱮ ᱤᱧ ᱫᱟᱬᱟ ᱠᱮᱫᱟ᱾ ᱟᱨᱤᱧ ᱢᱮᱛᱟᱜ ᱠᱚᱣᱟ ᱡᱮ, ᱤᱧ ᱫᱚ ᱟᱯᱮᱧ ᱜᱚᱲᱚ ᱯᱮᱭᱟ, ᱟᱯᱮ ᱡᱚᱛᱚ ᱦᱚᱲ ᱵᱚᱱ ᱞᱟᱹᱲᱦᱟᱹᱭᱟ, ᱡᱚᱢ ᱨᱮᱭᱟᱜ ᱢᱮᱱᱩ ᱢᱮᱱᱟᱜᱼᱟ ᱟᱵᱚᱣᱟᱜ᱾ ᱡᱚᱵ ᱛᱟᱠ SDO ᱵᱟᱭ ᱦᱤᱡᱩᱜᱼᱟ, ᱟᱵᱚ ᱫᱟᱠᱟ ᱵᱟᱵᱚᱱ ᱡᱚᱢᱟ᱾ ᱢᱟᱱᱮ ᱜᱟᱯᱟ ᱫᱚ ᱚᱸᱰᱮ ᱦᱚᱸ ᱵᱷᱩᱠ ᱦᱟᱲᱛᱟᱞ᱾ ᱦᱮᱸ, ᱢᱟᱱᱮ ᱜᱟᱯᱟ ᱫᱚ ᱵᱚᱞᱮ ᱜᱟᱯᱟ ᱥᱮᱛᱟᱜ ᱠᱷᱚᱡ ᱛᱷᱟᱹᱨᱤᱭᱟ ᱯᱟᱴ ᱨᱮᱦᱮᱜᱟ, ᱢᱮᱛᱟᱜ ᱠᱚᱣᱟᱹᱧ᱾ ᱟᱫᱚ ᱡᱚᱛᱚ ᱦᱚᱲ ᱠᱚ ᱢᱮᱱ ᱠᱮᱫᱟ, "ᱟᱹᱰᱤ ᱢᱚᱡᱽ ᱠᱟᱛᱷᱟ ᱤᱭᱟᱹᱭ ᱠᱟᱱᱟ᱾" ᱟᱨᱮ, ᱦᱮᱸ, ᱥᱮᱛᱟᱜ ᱟᱪᱪᱷᱟ, ᱱᱚᱰᱮ ᱚᱠᱛᱮ ᱦᱩᱭ ᱠᱟᱱᱟ ᱢᱤᱫᱴᱮᱱ ᱦᱩᱰᱤᱧ ᱵᱨᱮᱠ ᱦᱟᱛᱟᱣ ᱨᱮᱭᱟᱜ᱾ ᱤᱧ ᱦᱚᱸ ᱟᱸᱡᱚᱢ ᱟᱸᱡᱚᱢ ᱛᱮ, ᱠᱤᱥᱟᱹ ᱟᱸᱡᱚᱢ ᱟᱸᱡᱚᱢ ᱛᱮ ᱤᱧ ᱦᱚᱸᱧ ᱦᱤᱲᱤᱧ ᱠᱮᱫᱟ ᱡᱮ ᱚᱠᱛᱮ ᱦᱩᱭ ᱠᱟᱱᱟ ᱵᱨᱮᱠ ᱦᱟᱛᱟᱣ ᱨᱮᱭᱟᱜ᱾ ᱵᱨᱮᱠ ᱦᱟᱛᱟᱣ ᱞᱟᱹᱜᱤᱫ, ᱤᱱᱟᱹ ᱠᱟᱛᱮ ᱞᱟᱝ ᱟᱨᱦᱚᱸ ᱞᱟᱝ ᱱᱚᱣᱟ ᱠᱤᱥᱟᱹ ᱞᱟᱝ ᱞᱟᱦᱟ ᱥᱮᱫ ᱞᱟᱝ ᱮᱦᱚᱵ᱾ ᱵᱨᱮᱠ ᱛᱟᱭᱚᱢ ᱟᱨᱦᱚᱸᱧ ᱟᱛᱟᱝ ᱫᱟᱨᱟᱢᱮᱫ ᱯᱮᱭᱟ᱾ ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱛᱮᱦᱮᱧ ᱢᱟᱨᱟᱝ ᱯᱮᱲᱟ ᱢᱮᱱᱟᱭᱟ ᱞᱚᱵᱤᱱ ᱦᱮᱢᱵᱨᱚᱢ, ᱵᱤᱫᱷᱟᱭᱚᱠ ᱟᱨ ᱯᱩᱨᱵᱚ ᱢᱚᱱᱛᱨᱤ᱾ ᱠᱤᱥᱟᱹᱭ ᱞᱟᱹᱭ ᱵᱚᱱ ᱠᱟᱱ ᱛᱟᱦᱮᱱᱟ ᱟᱱᱫᱳᱞᱚᱱ ᱨᱮᱭᱟᱜ, ᱪᱤᱠᱟᱛᱮ ᱟᱱᱫᱳᱞᱚᱱ ᱠᱟᱛᱮ ᱩᱱ ᱡᱚᱠᱷᱚᱡ ᱢᱟᱦᱟᱡᱚᱱ ᱠᱮ ᱠᱷᱤᱞᱟᱯ ᱪᱮᱫ ᱞᱮᱠᱟ ᱱᱩᱠᱩ ᱠᱚ ᱢᱟᱦᱚᱞ ᱠᱚ ᱛᱮᱭᱟᱨ ᱞᱮᱫᱟ ᱟᱨ ᱡᱮᱞ ᱮ ᱥᱮᱴᱮᱨ ᱮᱱᱟ᱾ ᱡᱮᱞ ᱨᱮᱭᱟᱜ ᱠᱤᱥᱟᱹᱭ ᱞᱟᱹᱭ ᱠᱟᱱ ᱛᱟᱦᱮᱱᱟ ᱵᱨᱮᱠ ᱞᱟᱦᱟᱨᱮ᱾ ᱟᱫᱚ ᱡᱮᱞ ᱨᱮᱦᱚᱸ ᱚᱸᱰᱮ ᱦᱚᱸ ᱱᱮᱛᱨᱩᱛᱣ ᱮᱦᱚᱵ ᱠᱮᱫᱟ᱾ ᱦᱮᱸ, ᱤᱧ ᱢᱮᱱᱫᱟ ᱡᱮ ᱡᱮᱞ ᱨᱤᱧ ᱦᱮᱡ ᱠᱟᱱᱟ ᱟᱨ ᱱᱚᱰᱮ ᱤᱧᱟᱹᱜ ᱱᱚᱡᱚᱨ ᱨᱮᱧ ᱧᱮᱞᱮᱫ ᱠᱚᱣᱟ, ᱵᱷᱟᱭ, ᱡᱟᱹᱨᱩᱲ, ᱡᱟᱹᱨᱩᱲ, ᱩᱱᱟᱹᱜ ᱠᱟᱹᱱᱩᱱ ᱵᱟᱹᱧ ᱵᱟᱲᱟᱭ ᱠᱟᱱ ᱛᱟᱦᱮᱸᱫ, ᱢᱮᱱᱠᱷᱟᱱ ᱮᱱᱦᱚᱸ ᱡᱟᱹᱨᱩᱲ ᱥᱚᱨᱠᱟᱨ ᱠᱷᱚᱱ ᱱᱩᱠᱩᱣᱟᱜ ᱠᱷᱚᱨᱟᱠ ᱢᱮᱱᱟᱜᱼᱟ, ᱛᱤᱱᱟᱹᱜ ᱠᱟᱛᱮ ᱢᱮᱱᱟᱜᱼᱟ ᱚᱱᱟ ᱫᱚ ᱵᱟᱹᱧ ᱵᱟᱲᱟᱭ ᱠᱟᱱ ᱛᱟᱦᱮᱸᱫ᱾ ᱟᱫᱚᱧ ᱢᱮᱛᱟᱜ ᱠᱚᱣᱟ, ᱜᱟᱯᱟ ᱫᱚ ᱠᱷᱚᱡ ᱫᱚ ᱵᱟᱵᱚᱱ ᱡᱚᱢᱟ, ᱛᱷᱟᱹᱨᱤ ᱵᱚᱱ ᱯᱚᱴᱟ᱾ ᱚᱱᱟ ᱞᱮ ᱟᱹᱭᱩᱵ ᱵᱮᱲᱟᱧ ᱞᱟᱹᱭᱟᱫ ᱠᱚᱣᱟ, ᱟᱨ ᱵᱟᱜᱟᱞ ᱵᱟᱜᱟᱞ ᱨᱮ ᱯᱩᱞᱤᱥ ᱦᱚᱸᱠᱚ ᱛᱟᱦᱮᱸ ᱠᱟᱱ ᱜᱮᱭᱟ᱾ ᱟᱫᱚ ᱨᱤᱯᱳᱨᱴᱤᱝ ᱦᱩᱭᱱᱟ ᱡᱟᱹᱱᱤᱡ, ᱠᱷᱚᱵᱚᱨᱟᱫ ᱠᱚᱣᱟ ᱠᱚ ᱡᱮ ᱜᱟᱯᱟ ᱠᱷᱚᱡ ᱛᱷᱟᱹᱨᱤᱭ ᱯᱚᱴ ᱦᱚᱪᱚᱭᱮᱫ ᱠᱚᱣᱟ᱾ ᱟᱫᱚ ᱫᱚᱥᱟᱨ ᱦᱤᱞᱳᱜ ᱫᱟᱹᱛᱟᱹᱱᱤ ᱞᱮ ᱥᱟᱵ ᱵᱟᱲᱟ ᱠᱮᱫᱟ, ᱤᱱᱟᱹᱜ ᱠᱷᱟᱡ ᱜᱮ ᱯᱩᱞᱤᱥ ᱠᱚ ᱦᱮᱡ ᱮᱱᱟ᱾ ᱢᱮᱛᱟᱭ ᱠᱟᱱᱟ, "ᱪᱚᱞᱤᱭᱮ ᱟᱯ, ᱟᱯᱠᱟ ᱭᱟᱦᱟᱸ ᱥᱮ, ᱱᱚᱸᱰᱮ ᱠᱷᱚᱡ ᱫᱚᱞᱮ ᱟᱢ ᱫᱚᱞᱮ ᱤᱫᱤ ᱢᱮᱭᱟ ᱵᱷᱟᱜᱚᱞᱯᱩᱨ ᱥᱮᱱᱴᱨᱟᱞ ᱡᱮᱞ᱾" ᱟᱫᱚᱧ ᱢᱮᱛᱟᱭ ᱠᱟᱱᱟ, "ᱵᱷᱟᱭ, ᱤᱧ ᱫᱚ ᱪᱮᱫ ᱡᱟᱦᱟᱱᱟᱜ ᱤᱧ ᱪᱤᱠᱟᱹ ᱟᱠᱟᱫ ᱵᱷᱟᱜᱚᱞᱯᱩᱨ ᱥᱮᱱᱴᱨᱟᱞ?" "ᱵᱟᱝ, ᱵᱟᱝ, ᱟᱢ ᱫᱚᱞᱟᱝ ᱛᱮᱭᱟᱨᱚᱜ ᱢᱮ᱾" ᱛᱚᱢ ᱪᱤᱠᱟᱹᱭᱟ, ᱩᱱᱤ ᱢᱤᱫᱴᱮᱡ ᱡᱷᱚᱞᱟ ᱛᱟᱦᱮᱸ ᱠᱟᱱ ᱛᱤᱧᱟᱹ, ᱚᱱᱟ ᱯᱷᱚᱲ ᱜᱚᱫᱤ ᱠᱚ ᱪᱟᱫᱚᱨ ᱠᱚ ᱮᱢᱟᱫᱤᱧ ᱛᱟᱦᱮᱸᱜᱼᱟ, ᱚᱱᱟᱧ ᱜᱚᱜ ᱠᱮᱫᱟ ᱟᱨ ᱚᱸᱰᱮ ᱠᱚ ᱫᱩᱲᱩᱵ ᱠᱤᱫᱤᱧᱟ ᱟᱨ ᱦᱟᱛᱠᱟᱹᱲᱤ ᱞᱟᱜᱟ ᱠᱚᱛᱮ ᱠᱚ ᱤᱫᱤ ᱠᱤᱫᱤᱧᱟ ᱵᱷᱟᱜᱚᱞᱯᱩᱨ ᱥᱮᱱᱴᱨᱟᱞ ᱡᱮᱞ᱾ ᱟᱨ ᱵᱷᱟᱜᱚᱞᱯᱩᱨ ᱥᱮᱱᱴᱨᱟᱞ ᱡᱮᱞ ᱛᱤᱥ ᱦᱚᱸ ᱵᱟᱹᱧ ᱧᱮᱞ ᱟᱠᱟᱫ, ᱟᱹᱰᱤ ᱢᱟᱨᱟᱝ ᱜᱮᱴ᱾ ᱟᱫᱚᱧ ᱫᱷᱟᱠ ᱫᱷᱟᱠᱟᱜ ᱠᱟᱱ ᱛᱟᱦᱮᱸ ᱜᱮᱭᱟ ᱢᱚᱱᱮ ᱢᱚᱱᱮ ᱛᱮ, ᱥᱟᱞᱟ ᱱᱚᱸᱰᱮ ᱚᱠᱟ ᱞᱮᱠᱟᱱ ᱠᱚ ᱢᱮᱱᱟᱜ ᱠᱚᱣᱟ ᱵᱟᱹᱱᱩᱜ ᱠᱚᱣᱟ, ᱚᱠᱟ ᱴᱷᱮᱡ ᱵᱟᱨᱰ ᱠᱚ ᱮᱢᱟᱧᱟ, ᱚᱠᱟ ᱴᱷᱮᱡ ᱰᱮᱴ, ᱚᱱᱟ ᱵᱚᱛᱚᱨ ᱛᱟᱦᱮᱸ ᱠᱟᱱ ᱛᱤᱧᱟᱹ᱾ ᱟᱫᱚ ᱵᱤᱡᱚᱭ ᱫᱤ ᱵᱟᱭᱞᱮᱠ ᱵᱚᱞᱮ ᱢᱤᱫᱴᱮᱡ, ᱚᱸᱰᱮ ᱢᱤᱫᱴᱮᱡ ᱦᱮᱰ ᱢᱟᱥᱴᱟᱨ ᱛᱟᱦᱮᱸ ᱠᱟᱱᱟᱭ, ᱩᱱᱤ ᱫᱚ ᱟᱭᱟᱜ ᱞᱟᱹᱭᱟᱹᱧ ᱠᱟᱱ ᱛᱟᱦᱮᱸᱜᱼᱟ, ᱦᱮᱰ ᱢᱟᱥᱴᱟᱨ ᱠᱟᱱᱟᱭ, ᱟᱫᱚ ᱩᱱᱤ ᱫᱚ ᱢᱟᱨᱰᱟᱨ ᱠᱮᱥ ᱨᱮ ᱪᱟᱞᱟᱣ ᱟᱠᱟᱱ ᱛᱟᱦᱮᱸᱜᱼᱟ᱾ ᱟᱪᱪᱷᱟ᱾ ᱟᱫᱚ ᱩᱱᱤ ᱟᱡ ᱴᱷᱮᱡ ᱮ ᱫᱚᱦᱚ ᱠᱤᱫᱤᱧᱟ, ᱟᱭᱟᱜ ᱵᱟᱨᱰ ᱨᱮ᱾ ᱟᱫᱚ ᱤᱧᱮ ᱠᱩᱞᱤ ᱵᱟᱲᱟ ᱠᱤᱫᱤᱧᱟ, ᱟᱫᱚᱧ ᱢᱮᱛᱟᱭ ᱠᱟᱱᱟ, "ᱪᱮᱫ ᱦᱚᱸ ᱵᱟᱝ, ᱤᱧ ᱫᱚ ᱡᱟᱦᱟᱱᱟᱜ ᱮᱴᱟᱜ ᱠᱨᱤᱢᱤᱱᱟᱞ ᱠᱮᱥ ᱫᱚ ᱵᱟᱝ ᱠᱟᱱ ᱛᱤᱧᱟᱹ, ᱤᱧ ᱫᱚ ᱡᱚᱢᱤ ᱡᱟᱭᱜᱟ, ᱡᱟᱭᱜᱟ ᱡᱚᱢᱤᱱ ᱨᱮᱭᱟᱜ ᱟᱱᱫᱳᱞᱚᱱ ᱨᱮᱭᱟᱜ ᱨᱮ ᱠᱚ ᱥᱟᱵ ᱠᱟᱫᱤᱧᱟ, ᱚᱱᱟᱛᱤᱧ ᱦᱮᱡ ᱟᱠᱟᱱᱟ᱾" ᱟᱫᱚ ᱟᱹᱰᱤ ᱢᱚᱡᱮ ᱫᱚᱦᱚ ᱠᱤᱫᱤᱧᱟ ᱚᱸᱰᱮ᱾ ᱚᱸᱰᱮ ᱟᱭᱢᱟ ᱫᱤᱱᱤᱧ ᱛᱟᱦᱮᱸᱭᱮᱱᱟ᱾ ᱟᱫᱚ ᱟᱨ ᱢᱤᱫᱴᱮᱡ, ᱚᱱᱟ ᱵᱟᱹᱧ ᱞᱟᱹᱭ ᱞᱮᱫᱟ, ᱚᱱᱟ ᱵᱤᱪ ᱨᱮ ᱚᱸᱰᱮ ᱯᱩᱨᱟ ᱮᱞᱟᱠᱟ ᱨᱮ ᱚᱠᱟ ᱦᱩᱲᱩᱧ ᱜᱮᱫ ᱦᱚᱪᱚᱭᱮᱫ ᱠᱟᱱ ᱛᱟᱦᱮᱸᱜᱼᱟ, ᱚᱠᱟ ᱡᱟᱹᱢᱤᱱ ᱨᱮᱭᱟᱜ ᱟᱱᱫᱳᱞᱚᱱ ᱤᱧᱟᱹᱜ ᱨᱮ ᱟᱹᱰᱤ ᱥᱟᱹᱠᱨᱤᱧ ᱛᱟᱦᱮᱸ ᱠᱟᱱᱟ᱾ ᱟᱫᱚ ᱠᱟᱨᱠᱟᱰᱤ ᱟᱛᱳ ᱨᱮ ᱚᱸᱰᱮ ᱦᱚᱲ ᱚᱸᱰᱮ ᱡᱟᱨᱣᱟ ᱦᱚᱪᱚ ᱠᱚ ᱞᱟᱹᱜᱤᱫ ᱥᱚᱯᱛᱟᱦ ᱨᱮ ᱵᱚᱞᱮᱧ ᱵᱤᱪᱟᱹᱨᱮᱫ ᱛᱟᱦᱮᱸᱜᱼᱟ᱾ ᱟᱪᱪᱷᱟ᱾ ᱠᱟᱹᱴᱤᱡ ᱢᱟᱹᱴᱤᱡ ᱡᱷᱟᱜᱽᱲᱟ ᱠᱚ ᱯᱩᱨᱟ ᱮᱞᱟᱠᱟ ᱨᱮᱱ ᱦᱚᱲ ᱠᱚ ᱪᱟᱞᱟᱜᱼᱟ ᱟᱨ ᱚᱸᱰᱮ ᱞᱮ ᱵᱤᱪᱟᱹᱨᱟ ᱟᱨ ᱚᱸᱰᱮ ᱩᱱᱠᱩ ᱱᱮᱭᱟᱭ ᱞᱮ ᱮᱢᱟ ᱠᱚᱣᱟ᱾ ᱟᱫᱚ ᱩᱱ ᱡᱚᱠᱷᱚᱱ ᱤᱧ ᱚᱸᱰᱮᱧ ᱜᱷᱳᱥᱚᱱᱟ ᱞᱮᱫᱟ ᱡᱮ ᱱᱚᱸᱰᱮ ᱫᱚ ᱢᱤᱫᱴᱮᱡ ᱢᱮᱞᱟ ᱵᱚᱱ ᱦᱩᱭ ᱦᱚᱪᱚᱭᱟ᱾ ᱟᱫᱚ ᱚᱱᱟ ᱢᱮᱞᱟ ᱫᱚ ᱪᱮᱫ ᱵᱚᱱ ᱦᱩᱭ ᱦᱚᱪᱚᱭᱟ? ᱛᱤᱞᱠᱟᱹ ᱵᱟᱵᱟ ᱢᱮᱞᱟ᱾ ᱟᱪᱪᱷᱟ᱾ ᱟᱫᱚ ᱛᱤᱞᱠᱟᱹ ᱵᱟᱵᱟ ᱢᱮᱞᱟ ᱚᱸᱰᱮ ᱢᱤᱫᱴᱮᱡ ᱥᱴᱮᱪᱩᱧ ᱵᱮᱱᱟᱣ ᱦᱚᱪᱚ ᱠᱮᱫᱟ ᱟᱨ ᱚᱸᱰᱮ ᱫᱚᱞᱮ ᱢᱮᱞᱟ ᱞᱮ ᱮᱦᱚᱵ ᱠᱮᱫ ᱛᱮ 1 ᱵᱚᱪᱷᱚᱨ ᱜᱟᱱ ᱦᱩᱭ ᱞᱮᱱᱟ, ᱥᱮ 2 ᱵᱚᱪᱷᱚᱨ ᱦᱩᱭ ᱞᱮᱱᱟ᱾ ᱟᱨ ᱚᱱᱟ ᱵᱷᱤᱛᱨᱤ ᱨᱮ ᱱᱚᱸᱰᱮ ᱠᱚ ᱥᱟᱵ ᱠᱤᱫᱤᱧᱟ᱾ ᱟᱫᱚ ᱵᱷᱟᱜᱚᱞᱯᱩᱨ ᱥᱮᱱᱴᱨᱟᱞ ᱡᱮᱞ ᱠᱷᱚᱱ ᱛᱚᱵᱮ ᱤᱧ ᱩᱯᱚᱨ ᱨᱮ ᱠᱨᱟᱭᱤᱢ ᱠᱚᱱᱴᱨᱳᱞ ᱮᱠᱴ ᱠᱚ ᱞᱟᱜᱟᱣ ᱠᱮᱫᱟ, ᱡᱮ ᱱᱩᱭ ᱩᱯᱚᱨ ᱛᱮ ᱯᱚᱲᱟᱭᱟᱦᱟᱴ, ᱜᱚᱰᱰᱟ, ᱯᱟᱛᱷᱚᱨᱜᱟᱢᱟ, ᱢᱮᱦᱟᱨᱢᱟ ᱯᱨᱚᱠᱷᱚᱸᱰ ᱨᱮᱱ ᱦᱚᱲ ᱠᱚ ᱟᱛᱚᱝᱠᱤᱛ ᱜᱮᱭᱟ᱾ ᱟᱫᱚ ᱤᱱᱟᱹ ᱵᱟᱫ ᱚᱸᱰᱮ ᱠᱷᱚᱱ ᱥᱮᱞ ᱨᱮᱦᱚᱸ ᱠᱚ ᱤᱫᱤ ᱠᱤᱫᱤᱧᱟ ᱢᱤᱫ ᱧᱤᱫᱟᱹ ᱞᱟᱹᱜᱤᱫ᱾ ᱟᱪᱪᱷᱟ᱾ ᱦᱮᱸ, ᱟᱫᱚ ᱡᱮᱞ ᱨᱮ ᱚᱸᱰᱮ ᱠᱷᱚᱡ ᱛᱟᱦᱮᱸ ᱠᱟᱛᱮ ᱵᱟᱫᱽ ᱨᱮ ᱟᱭᱢᱟ ᱫᱤᱱᱤᱧ ᱛᱟᱦᱮᱸᱭᱮᱱᱟ᱾ ᱛᱚ ᱚᱸᱰᱮ ᱠᱷᱚᱱ ᱟᱨᱦᱚᱸ ᱠᱚ ᱠᱩᱞ ᱠᱤᱫᱤᱧ ᱫᱚ ᱫᱩᱢᱠᱟ ᱡᱮᱞ᱾ ᱟᱪᱪᱷᱟ᱾ ᱛᱚ ᱯᱷᱤᱨ ᱟᱨᱦᱚᱸ ᱚᱸᱰᱮ ᱫᱩᱢᱠᱟ ᱡᱮᱞ ᱠᱚ ᱤᱫᱤ ᱞᱟᱢᱵᱟ ᱡᱮᱞ ᱭᱟᱛᱨᱟ ᱪᱟᱞᱟᱣ ᱮᱱ ᱛᱟᱢᱟ᱾ ᱫᱩᱢᱠᱟ ᱡᱮᱞ ᱠᱚ ᱤᱫᱤᱭᱮᱫᱤᱧ ᱛᱟᱦᱮᱸᱜᱼᱟ᱾ ᱟᱫᱚ ᱥᱴᱮᱴ ᱵᱟᱥ ᱨᱮ ᱪᱚᱴ ᱨᱮ ᱠᱚ ᱫᱮᱡ ᱠᱤᱫᱤᱧᱟ᱾ ᱟᱫᱚ ᱛᱤ ᱨᱮᱫᱚ ᱦᱟᱛ ᱜᱷᱟᱹᱲᱤ ᱛᱟᱦᱮᱸ ᱠᱟᱱ ᱜᱮᱭᱟ, ᱤᱱᱠᱟ ᱠᱚᱛᱮ ᱜᱤᱧ ᱫᱮᱡ ᱮᱱᱟ, ᱵᱟᱨᱭᱟ ᱯᱩᱞᱤᱥ ᱠᱤᱱ ᱛᱟᱦᱮᱸ ᱠᱟᱱᱟ᱾ ᱟᱫᱚ ᱛᱤᱨᱮ ᱚᱱᱟ ᱛᱤᱞᱠᱟ ᱢᱟᱹᱡᱷᱤ ᱪᱩᱠ ᱥᱮᱫ ᱞᱮᱠᱟ ᱛᱮᱠᱚ ᱤᱫᱤᱭᱮᱫᱤᱧ ᱛᱟᱦᱮᱸᱜᱼᱟ᱾ ᱟᱫᱚ ᱦᱟᱛ ᱜᱷᱟᱹᱲᱤ ᱛᱟᱦᱮᱸ ᱠᱟᱱᱟ᱾ ᱡᱚᱦᱟᱨ ᱛᱚᱨᱟ ᱠᱟᱱᱟ᱾ ᱡᱚᱦᱟᱨ ᱠᱤᱫᱟᱹᱧ, ᱡᱚᱦᱟᱨ ᱠᱤᱫᱟᱹᱧ ᱵᱚᱞᱮ, "ᱛᱤᱞᱠᱟᱹ ᱵᱟᱵᱟ, ᱟᱢᱟᱜ ᱡᱚᱱᱚᱢ ᱫᱤᱱᱤᱧ ᱢᱟᱱᱟᱣ ᱦᱚᱪᱚᱭᱮᱫᱟ, ᱵᱟᱱᱟ ᱦᱩᱭ ᱦᱚᱪᱚᱭᱮᱫᱟᱹᱧ 11 ᱯᱷᱮᱵᱽᱨᱩᱣᱟᱨᱤ, ᱫᱟᱭᱟ ᱠᱟᱛᱮ ᱮᱱ ᱦᱤᱞᱳᱜ ᱫᱚ ᱩᱰᱩᱠ ᱦᱚᱪᱚᱭᱤᱧ ᱢᱮ᱾" ᱟᱨ ᱧᱮᱞ ᱢᱮ, ᱫᱩᱢᱠᱟ ᱡᱮᱞ ᱨᱮ ᱛᱟᱦᱮᱸ ᱠᱟᱛᱮ ᱮᱠᱫᱚᱢ ᱯᱟᱠᱠᱟ 11 ᱛᱟᱹᱨᱤᱠᱷ ᱤᱧ ᱩᱰᱩᱠᱮᱱᱟ᱾ 11 ᱛᱟᱹᱨᱤᱠᱷ ᱤᱧ ᱩᱰᱩᱠᱮᱱᱟ᱾ ᱟᱨ ᱤᱥᱠᱮ ᱵᱟᱫ ᱚᱸᱰᱮ ᱠᱷᱚᱱ ᱤᱧ ᱪᱟᱞᱟᱣ ᱮᱱᱟ ᱚᱲᱟᱜ ᱛᱮ, ᱟᱨ ᱚᱸᱰᱮ ᱦᱚᱸ ᱢᱮᱞᱟ ᱞᱟᱜᱟᱣ ᱠᱟᱱ ᱛᱟᱦᱮᱸᱜᱼᱟ᱾ ᱟᱫᱚ ᱠᱚ ᱵᱟᱰᱟᱭ ᱠᱮᱫᱟ ᱱᱩᱭ ᱟᱵᱚᱨᱮᱱ ᱱᱮᱛᱟᱭ ᱦᱤᱡᱩᱜ ᱠᱟᱱᱟᱭ᱾ ᱛᱚᱵᱮ ᱤᱧ ᱫᱚ ᱥᱤᱫᱷᱟᱹ ᱚᱲᱟᱜ ᱤᱧ ᱪᱟᱞᱟᱣ ᱮᱱᱟ᱾ ᱪᱮᱫ ᱤᱧ ᱞᱟᱹᱭᱟᱢ ᱠᱟᱱᱟ, ᱯᱩᱨᱟᱹ ᱢᱮᱞᱟ ᱛᱮ ᱦᱚᱲ ᱠᱚ ᱦᱮᱡ ᱮᱱᱟ ᱚᱲᱟᱜ ᱛᱮ᱾ ᱯᱩᱨᱟᱹ ᱢᱮᱞᱟ ᱠᱷᱚᱡ ᱠᱚ ᱦᱮᱡ ᱮᱱᱟ, ᱟᱨ ᱮᱠᱫᱚᱢ ᱟᱫᱚ ᱚᱠᱟᱨᱮ ᱩᱱᱠᱩ ᱫᱚ ᱵᱟᱠᱚ ᱵᱟᱰᱟᱭ ᱠᱟᱱ ᱛᱟᱦᱮᱸᱫ ᱦᱤᱡᱩᱜ ᱠᱟᱱᱟᱭ ᱢᱮᱱᱛᱮ᱾ ᱟᱫᱚ ᱮᱠᱮᱱ ᱡᱤᱞᱤᱵᱤ ᱨᱮᱭᱟᱜ ᱢᱟᱞᱟ ᱠᱚ ᱵᱮᱱᱟᱣ ᱟᱠᱟᱫ ᱛᱟᱦᱮᱸᱫ᱾ ᱟᱪᱪᱷᱟ᱾ ᱟᱫᱚ ᱚᱸᱰᱮ ᱠᱷᱚᱡ ᱠᱚ ᱜᱷᱚᱬᱟ ᱠᱤᱫᱤᱧᱟ, ᱟᱨ ᱡᱤᱞᱤᱵᱤ ᱨᱮᱭᱟᱜ ᱢᱟᱞᱟ ᱮᱠᱫᱚᱢ ᱞᱟᱫᱮ ᱯᱮᱨᱮᱡ, ᱯᱩᱨᱟᱹ ᱚᱱᱟ ᱠᱤᱪᱨᱤᱡ ᱫᱚ ᱨᱚᱥ ᱛᱮ ᱤᱭᱟᱹ ᱪᱟᱵᱟᱭᱮᱱ ᱛᱤᱧᱟ᱾ ᱦᱮᱸ, ᱛᱚᱵᱮ ᱚᱱᱠᱟ ᱦᱩᱭᱱᱟ᱾ ᱟᱫᱚ ᱤᱱᱟᱹ ᱵᱟᱫ ᱟᱹᱰᱤ ᱢᱚᱡᱽ, ᱱᱚᱣᱟ ᱠᱚ ᱠᱤᱥᱟᱹ, ᱱᱚᱣᱟ ᱠᱚ ᱟᱱᱫᱳᱞᱚᱱ ᱨᱮᱭᱟᱜ ᱚᱱᱩᱵᱷᱚᱵ, ᱱᱟᱣᱟ ᱦᱚᱲ, ᱱᱟᱣᱟ ᱠᱚᱲᱟ ᱜᱤᱫᱽᱨᱟᱹ ᱠᱚᱦᱚᱸ ᱟᱸᱡᱚᱢ ᱡᱟᱹᱨᱩᱲ ᱠᱟᱱ ᱛᱟᱠᱚᱣᱟ, ᱪᱮᱫ ᱡᱟᱹᱨᱩᱲ ᱠᱟᱱ ᱟᱫᱚ ᱤᱱᱠᱟ ᱜᱮ ᱡᱚᱢᱤᱱ ᱨᱮᱭᱟᱜ ᱟᱱᱫᱳᱞᱚᱱ, ᱢᱟᱦᱟᱡᱩᱨᱤ ᱟᱱᱫᱳᱞᱚᱱ ᱟᱹᱰᱤ ᱥᱚᱠᱨᱤᱭᱚᱧ ᱛᱟᱦᱮᱱᱟ᱾ ᱡᱟᱦᱟᱸ ᱡᱟᱦᱟᱸ ᱜᱩᱨᱩᱡᱤ ᱦᱤᱡᱩᱜᱼᱟ ᱟᱵᱚᱨᱮᱱ ᱥᱤᱵᱩ ᱥᱚᱨᱮᱱ, ᱚᱸᱰᱮ ᱫᱚᱧ ᱪᱟᱞᱟᱜ ᱜᱮᱭᱟ᱾ ᱪᱟᱞᱟᱜ ᱜᱤᱭᱟᱹᱧ ᱟᱨ ᱪᱟᱞᱟᱣ ᱠᱟᱛᱮ ᱚᱸᱰᱮ ᱴᱷᱮᱱ ᱤᱧ ᱧᱟᱯᱟᱢᱚᱜᱼᱟ᱾ ᱟᱫᱚ ᱟᱹᱰᱤ ᱟᱸᱴᱤᱧ ᱪᱟᱹᱠᱨᱤᱭᱮᱱᱟ᱾ ᱟᱨ ᱜᱩᱨᱩᱡᱤ ᱦᱚᱸᱭ ᱢᱤᱛᱟᱹᱧ ᱠᱟᱱ ᱛᱟᱦᱮᱸᱜᱼᱟ, ᱵᱚᱞᱮ, ᱢᱤᱫᱴᱮᱡ ᱠᱟᱛᱷᱟᱧ ᱞᱟᱹᱭᱟᱢ ᱠᱟᱱᱟ, ᱟᱹᱰᱤ ᱰᱷᱮᱨ ᱦᱚᱲᱤᱧ ᱧᱮᱞ ᱟᱫ ᱠᱮᱫ ᱠᱚᱣᱟ, ᱵᱟᱹᱜᱤᱭᱮᱫᱤᱧ ᱠᱚ᱾ ᱟᱫᱚ ᱢᱤᱫᱴᱮᱡ ᱠᱟᱛᱷᱟᱧ ᱞᱟᱹᱭᱟᱢ ᱠᱟᱱᱟ, ᱱᱤᱛᱚᱜ ᱢᱟᱦᱟᱡᱚᱱᱤ ᱟᱱᱫᱳᱞᱚᱱ ᱨᱮᱢ ᱟᱹᱰᱤ ᱥᱟᱹᱠᱨᱤ ᱢᱮᱱᱟᱢᱟ, ᱯᱟᱥᱮᱡ ᱟᱢ ᱩᱯᱚᱨ ᱠᱚ ᱞᱟᱜᱟᱜᱼᱟ᱾ ᱟᱫᱚ ᱚᱠᱟ ᱞᱮᱠᱟᱛᱮ ᱵᱟᱧᱪᱟᱣ ᱛᱟᱦᱮᱱᱟ, ᱚᱱᱟ ᱢᱤᱫᱴᱮᱡ ᱢᱟᱱᱛᱟᱨᱤᱧ ᱞᱟᱹᱭᱟᱢ ᱠᱟᱱᱟ᱾ ᱟᱫᱚᱭ ᱢᱮᱛᱟᱫᱤᱧᱟ, ᱤᱧ ᱵᱩᱡᱷᱟᱹᱣ ᱵᱟᱹᱧ ᱧᱟᱢ ᱮᱫᱟ ᱪᱮᱫ ᱠᱟᱱᱟ᱾ ᱟᱫᱚᱭ ᱢᱤᱛᱟᱹᱧ ᱠᱟᱱᱟ, ᱧᱮᱞ ᱢᱮ, ᱤᱧ ᱞᱟᱹᱭᱟᱢ ᱠᱟᱱᱟ ᱡᱮ ᱟᱢ ᱚᱠᱟᱨᱮ ᱫᱟᱠᱟᱢ ᱡᱚᱢᱟ, ᱚᱸᱰᱮ ᱟᱞᱚᱢ ᱜᱤᱛᱤᱡᱼᱟ, ᱟᱨ ᱚᱠᱟᱨᱮᱢ ᱜᱤᱛᱤᱡᱼᱟ, ᱚᱸᱰᱮ ᱟᱞᱚᱢ ᱵᱮᱨᱮᱫᱼᱟ᱾ ᱟᱪᱪᱷᱟ᱾ ᱤᱧ ᱫᱚ ᱵᱟᱹᱧ ᱵᱩᱡᱷᱟᱹᱣ ᱞᱮᱫᱟ᱾ ᱤᱧ ᱢᱮᱱᱫᱟ, ᱦᱮᱸᱫᱟ ᱜᱩᱨᱩᱡᱤ, ᱵᱟᱹᱧ ᱵᱩᱡᱷᱟᱹᱣ ᱞᱮᱫᱟ ᱱᱚᱣᱟ ᱠᱟᱛᱷᱟ᱾ ᱟᱨᱮ ᱵᱚᱠᱟ, ᱚᱠᱟ ᱚᱲᱟᱜ ᱨᱮ ᱫᱟᱠᱟᱢ ᱡᱚᱢᱟ, ᱦᱮᱸ᱾ ᱚᱸᱰᱮ ᱫᱚ ᱟᱞᱚᱢ ᱜᱤᱛᱤᱡᱼᱟ, ᱮᱴᱟᱜ ᱚᱲᱟᱜ ᱨᱮ ᱜᱤᱛᱤᱡ ᱢᱮ᱾ ᱦᱮᱸ᱾ ᱟᱨ ᱚᱠᱟ ᱴᱷᱮᱡ ᱮᱢ ᱜᱤᱛᱤᱡᱼᱟ, ᱟᱨ ᱥᱮᱛᱟᱜ ᱫᱚ ᱮᱴᱟᱜ ᱴᱷᱮᱡ ᱠᱷᱚᱡ ᱩᱰᱩᱠᱚᱜ ᱢᱮ, ᱵᱟᱠᱚ ᱧᱟᱢ ᱫᱟᱲᱮᱭᱟᱢᱟ᱾ ᱟᱫᱚ ᱚᱱᱠᱟ ᱜᱮ ᱤᱧ ᱫᱚᱧ ᱛᱟᱦᱮᱱ ᱠᱟᱱ ᱛᱟᱦᱮᱸᱜᱼᱟ᱾ ᱟᱪᱪᱷᱟ᱾ ᱡᱟᱦᱟᱸ ᱟᱛᱳ ᱨᱤᱧ ᱛᱟᱦᱮᱱᱟ, ᱚᱸᱰᱮ ᱫᱚ ᱵᱟᱹᱧ ᱡᱚᱢᱟ, ᱮᱴᱟᱜ ᱴᱷᱮᱡ ᱠᱩᱞᱦᱤ ᱢᱩᱪᱟᱹᱫ ᱨᱤᱧ ᱜᱤᱛᱤᱡᱼᱟ᱾ ᱟᱨᱦᱚᱸ ᱥᱮᱛᱟᱜ ᱫᱚ ᱵᱮᱨᱮᱫ ᱫᱚ ᱱᱟᱣᱟ ᱢᱩᱪᱟᱹᱫ ᱠᱷᱚᱡ, ᱦᱮᱸ, ᱩᱰᱩᱠᱚᱜᱼᱟᱢ᱾ ᱚᱱᱠᱟᱧ ᱩᱰᱩᱠᱚᱜᱼᱟ᱾ ᱟᱨ ᱟᱹᱰᱤ ᱟᱸᱴ ᱠᱚ ᱞᱟᱜᱟᱣ ᱠᱟᱱ ᱛᱟᱦᱮᱸᱫ ᱤᱧ ᱨᱮ᱾ ᱵᱚᱞᱮ, ᱠᱟᱵᱷᱤ ᱟᱢᱟᱜ ᱱᱚᱣᱟ ᱟᱱᱫᱳᱞᱚᱱ ᱨᱮᱭᱟᱜ ᱫᱚᱨ ᱨᱮ, ᱚᱠᱛᱮ ᱨᱮ, ᱦᱮᱸ᱾ ᱠᱟᱵᱷᱤ ᱱᱚᱝᱠᱟ ᱦᱩᱭᱱᱟ ᱡᱟᱱᱞᱮᱣᱟ ᱦᱟᱢᱞᱟ ᱠᱚ? ᱡᱟᱱᱞᱮᱣᱟ ᱦᱟᱢᱞᱟ ᱫᱚ ᱦᱩᱭ ᱠᱚᱜᱼᱟ ᱢᱤᱫᱴᱷᱮᱡ ᱫᱚ᱾ ᱟᱫᱚ ᱤᱧ ᱦᱚᱸ ᱚᱱᱠᱟ ᱜᱮ ᱚᱱᱛᱮ ᱫᱩᱨᱜᱟᱹᱯᱩᱨ ᱟᱛᱳ ᱠᱷᱚᱡ ᱦᱤᱡᱩᱜ ᱠᱟᱱ ᱛᱟᱦᱮᱸᱜᱼᱟ, ᱧᱩᱦᱩᱢ ᱮᱱᱟᱹᱧ᱾ ᱟᱫᱚ ᱴᱷᱤᱠ ᱢᱳᱦᱚᱱᱯᱩᱨ ᱤᱧ ᱯᱟᱨᱚᱢ ᱠᱮᱫᱟ, ᱟᱫᱚ ᱚᱱᱮ ᱯᱩᱞ ᱴᱷᱮᱡ ᱤᱧ ᱞᱟᱹᱜᱤᱫ ᱠᱚ ᱛᱟᱲᱟᱜ ᱠᱟᱱ ᱛᱟᱦᱮᱸᱜᱼᱟ᱾ ᱟᱫᱚ ᱚᱱᱛᱮ ᱠᱷᱚᱡ ᱵᱟᱨ ᱦᱚᱲ ᱠᱤᱱ ᱦᱤᱡᱩᱜ ᱠᱟᱱ ᱛᱟᱦᱮᱸᱜᱼᱟ᱾ ᱟᱫᱚ ᱢᱮᱛᱟᱭ ᱠᱟᱱᱟ, "ᱞᱚᱵᱤᱱ ᱵᱟᱹᱵᱩ, ᱚᱠᱟ ᱥᱮᱫ ᱪᱟᱞᱟᱜ ᱠᱟᱱᱟ?" "ᱚᱲᱟᱜ ᱛᱤᱧ ᱨᱩᱣᱟᱹᱲ ᱠᱟᱱᱟ᱾" "ᱚᱸᱰᱮ ᱯᱩᱞ ᱞᱟᱛᱟᱨ ᱨᱮ ᱦᱚᱲ ᱢᱮᱱᱟᱜ ᱠᱚᱣᱟ, ᱵᱟᱫᱢᱟᱥ ᱠᱟᱱᱟ ᱠᱚ, ᱟᱞᱚᱢ ᱪᱟᱞᱟᱜᱼᱟ᱾" ᱛᱚᱵᱮ ᱤᱧ ᱫᱚ ᱮᱴᱟᱜ ᱦᱚᱨ ᱛᱮ ᱟᱨᱦᱚᱸᱧ ᱟᱹᱪᱩᱨᱮᱱᱟ᱾ ᱚᱸᱰᱮ ᱦᱚᱸ ᱦᱟᱢᱞᱟ ᱦᱩᱭ ᱫᱟᱲᱮ ᱠᱚᱜᱼᱟ᱾ ᱟᱫᱚ ᱚᱱᱠᱟ ᱚᱱᱠᱟ ᱛᱮᱜᱮ ᱟᱹᱰᱤ ᱥᱟᱹᱠᱨᱤ ᱛᱟᱦᱮᱱᱟ ᱜᱩᱨᱩᱡᱤ, ᱡᱟᱦᱟᱸ ᱨᱮ᱾ ᱴᱷᱤᱠ ᱜᱮᱭᱟ, ᱦᱮᱸ᱾ ᱟᱹᱰᱤ ᱞᱟᱢᱵᱟ ᱤᱛᱤᱦᱟᱥ, ᱦᱮᱸ, ᱟᱵᱮᱱᱟᱜ ᱢᱮᱱᱟᱜᱼᱟ, ᱡᱤ᱾ ᱱᱚᱣᱟ ᱟᱱᱫᱳᱞᱚᱱ ᱨᱮᱭᱟᱜ᱾ ᱦᱮᱸ, ᱦᱮᱸ᱾ ᱨᱟᱡᱽᱱᱤᱛᱤ ᱨᱮ ᱯᱟᱹᱦᱤᱞ ᱫᱷᱟᱣ, ᱦᱮᱸ, ᱨᱮᱭᱟᱜ ᱮᱠᱥᱯᱤᱨᱤᱭᱮᱱᱥ, ᱦᱮᱸ, ᱨᱮ ᱪᱮᱫ ᱞᱮᱠᱟᱛᱮ ᱪᱩᱱᱟᱣ ᱵᱮᱱ ᱞᱟᱹᱲᱦᱟᱹᱭᱱᱟ, ᱦᱮᱸ, ᱡᱤᱛᱟᱹᱣ ᱱᱟ ᱵᱮᱱ? ᱦᱮᱸ, ᱟᱫᱚ ᱚᱱᱮ ᱟᱭᱢᱟ ᱥᱟᱹᱠᱨᱤ ᱛᱟᱦᱮᱸ ᱠᱟᱛᱮ ᱤᱥᱠᱮ ᱵᱟᱫ ᱤᱧ ᱵᱟᱹᱧ ᱵᱩᱡᱷᱟᱹᱣᱮᱫ ᱛᱟᱦᱮᱸᱜᱼᱟ᱾ 2 ᱯᱷᱮᱵᱽᱨᱩᱣᱟᱨᱤ ᱞᱮ ᱪᱟᱞᱟᱜ ᱠᱟᱱᱟ ᱟᱨ ᱤᱧ ᱫᱚ ᱠᱟᱨᱤᱵ 62 ᱴᱨᱟᱠ, 62, ᱚᱸᱰᱮ ᱠᱚᱭᱞᱟ ᱠᱷᱟᱫᱟᱱ ᱨᱮᱭᱟᱜ 62 ᱴᱨᱟᱠ ᱨᱮ ᱦᱚᱲᱤᱧ ᱟᱹᱜᱩᱭᱮᱫ ᱠᱚ ᱛᱟᱦᱮᱸᱜᱼᱟ᱾ ᱟᱫᱚ ᱦᱮᱡ ᱮᱱᱟᱞᱮ, ᱛᱚ ᱜᱚᱰᱟ ᱞᱮ ᱛᱤᱭᱟᱹᱜ ᱠᱮᱫᱟ᱾ ᱟᱨ ᱚᱸᱰᱮ ᱢᱟ ᱯᱮᱯᱟᱨ ᱨᱮᱢᱟ ᱠᱚ ᱮᱢ ᱠᱮᱫ ᱞᱚᱵᱤᱱ ᱦᱮᱢᱵᱨᱚᱢ ᱵᱳᱨᱤᱭᱳ ᱵᱤᱫᱷᱟᱱ ᱥᱚᱵᱷᱟ᱾ ᱤᱧ ᱫᱚ ᱠᱚᱭ ᱦᱚᱸ ᱵᱟᱹᱧ ᱪᱟᱞᱟᱣ ᱞᱮᱱᱟ ᱴᱤᱠᱤᱴ ᱠᱚᱭ ᱫᱚ ᱜᱩᱨᱩᱡᱤ ᱴᱷᱮᱱ᱾ ᱟᱨ ᱟᱢᱟᱜ ᱩᱢᱤᱫᱣᱟᱨ ᱨᱮᱭᱟᱜ ᱜᱷᱳᱥᱱᱟ ᱦᱩᱭᱱᱟ? ᱜᱷᱳᱥᱱᱟ ᱦᱩᱭᱱᱟ, ᱯᱮᱯᱟᱨ ᱨᱤᱧ ᱧᱮᱞ ᱠᱮᱫᱟ, ᱟᱹᱰᱤ ᱟᱸᱴ ᱦᱚᱲ ᱠᱚ ᱠᱩᱥᱤᱭᱮᱱᱟ᱾ ᱟᱫᱚ ᱚᱸᱰᱮ ᱠᱷᱚᱱ ᱞᱮ ᱪᱟᱞᱟᱣᱱᱟ ᱫᱩᱢᱠᱟ᱾ ᱛᱚᱵᱮ ᱩᱱ ᱡᱚᱠᱷᱚᱱ ᱫᱩᱢᱠᱟ ᱞᱮ ᱪᱟᱞᱟᱣᱮᱱ ᱠᱷᱟᱱ ᱚᱠᱟ ᱨᱮᱞᱤ ᱵᱚᱪᱷᱚᱨ ᱛᱟᱦᱮᱸ ᱠᱟᱱᱟ? ᱯᱟᱥᱮᱡ 90, 90, 90 ᱨᱮ᱾ ᱟᱫᱚ ᱚᱸᱰᱮ ᱢᱟ ᱯᱟᱹᱦᱤᱞ ᱠᱷᱚᱡ ᱫᱟᱣᱮᱫᱟᱨᱤ ᱛᱟᱦᱮᱸ ᱠᱟᱱᱟ ᱥᱟᱱᱛᱟᱞᱟᱞ ᱢᱟᱨᱟᱱᱰᱤ, ᱥᱤᱢᱲᱟᱹ ᱨᱮᱱ᱾ ᱟᱫᱚ ᱩᱱᱤ ᱫᱚ ᱯᱩᱨᱟ ᱟᱹᱰᱤ ᱴᱤᱢ ᱵᱮᱲᱦᱟᱭ ᱛᱮᱠᱚ ᱟᱹᱪᱩᱨᱚᱜ ᱠᱟᱱᱟ ᱟᱨ ᱠᱚ ᱢᱮᱱᱫᱟ, "ᱥᱟᱞᱟ ᱟᱞᱮ ᱞᱮ ᱠᱷᱮᱛᱤᱭᱟ, ᱞᱚᱵᱤᱱ ᱦᱮᱢᱵᱨᱚᱢ ᱮ ᱜᱮᱫᱟ, ᱮᱭᱥᱟ ᱱᱟᱦᱤ ᱦᱳᱜᱟ, ᱦᱮᱸ, ᱜᱚᱡᱮᱭᱟᱵᱚᱱ᱾" ᱛᱚᱵᱮ ᱤᱧ ᱵᱚᱭᱦᱟ ᱫᱚ ᱤᱧ ᱫᱟᱫᱟᱭ ᱛᱟᱦᱮᱸ ᱠᱟᱱᱟ ᱚᱸᱰᱮ ᱫᱩᱢᱠᱟ ᱨᱮᱜᱮ, ᱩᱱᱤ ᱫᱚ ᱡᱚᱱᱥᱚᱢᱯᱚᱨᱠ ᱵᱤᱵᱷᱟᱜᱽ ᱨᱮ, ᱩᱱᱤ ᱫᱚ ᱵᱮᱰᱥᱤᱴ ᱛᱮ ᱩᱭᱩᱜ ᱯᱚᱴᱚᱢ ᱠᱤᱫᱤᱧᱟ ᱟᱨ ᱯᱚᱴᱚᱢ ᱠᱟᱛᱮ ᱜᱮ ᱤᱫᱤ ᱠᱤᱫᱤᱧᱟ ᱟᱭᱟᱜ ᱰᱮᱨᱟ ᱛᱮ᱾ ᱢᱮᱱᱫᱟ ᱠᱚ, "ᱜᱚᱡ ᱢᱮᱭᱟ ᱠᱚ᱾" ᱛᱚᱵᱮ ᱫᱚᱥᱟᱨ ᱦᱤᱞᱳᱜ ᱫᱚ ᱥᱟᱨᱠᱤᱴ ᱦᱟᱣᱩᱥ ᱨᱮ ᱜᱩᱨᱩᱡᱤ, ᱥᱟᱭᱢᱚᱱ ᱢᱟᱨᱟᱱᱰᱤ, ᱥᱩᱨᱚᱡᱽ ᱢᱚᱱᱰᱚᱞ, ᱛᱚᱵᱮ ᱤᱧ ᱥᱮᱸᱫᱽᱨᱟ ᱟᱹᱜᱩ ᱠᱤᱫᱤᱧ ᱠᱚ, ᱟᱨ ᱠᱚ ᱢᱤᱛᱟᱹᱧ ᱠᱟᱱᱟ, "ᱟᱢ ᱵᱟᱢ ᱞᱟᱹᱲᱦᱟᱹᱭ ᱫᱟᱲᱮᱭᱟᱜᱼᱟ, ᱟᱢ ᱵᱟᱢ ᱞᱟᱹᱲᱦᱟᱹᱭ ᱫᱟᱲᱮᱭᱟᱜᱼᱟ, ᱟᱢ ᱴᱷᱮᱱ ᱫᱚ ᱯᱚᱭᱥᱟ ᱵᱟᱹᱱᱩᱜᱼᱟ᱾" ᱟᱫᱚᱧ ᱢᱮᱛᱟᱭ ᱠᱟᱱᱟ, "ᱯᱚᱭᱥᱟ ᱵᱟᱹᱱᱩᱜᱼᱟ", ᱟᱨ ᱤᱧ ᱫᱟᱫᱟ ᱫᱚᱭ ᱢᱮᱛᱟᱹᱧ ᱠᱟᱱᱟ, "ᱟᱢ ᱠᱚ ᱫᱟᱵᱟᱣ ᱢᱮᱭᱟ ᱱᱟᱦᱟᱜ, ᱟᱢ ᱫᱚ ᱮᱠᱫᱚᱢ ᱢᱮᱱ ᱢᱮᱱ ᱠᱟᱛᱮ ᱤᱧ ᱫᱚᱧ ᱞᱟᱹᱲᱦᱟᱹᱭ ᱜᱮᱭᱟ, ᱡᱟᱦᱟᱸ ᱞᱮᱠᱟ ᱛᱮᱜᱮᱧ ᱞᱟᱹᱲᱦᱟᱹᱭ ᱜᱮᱭᱟ᱾" ᱛᱚᱵᱮ ᱚᱸᱰᱮ ᱢᱟᱠᱚ ᱮᱠᱫᱚᱢ ᱠᱚ ᱢᱤᱛᱟᱹᱧ ᱠᱟᱱᱟ, "ᱟᱢ ᱴᱷᱮᱱ ᱛᱤᱱᱟᱹᱜ ᱯᱚᱭᱥᱟ ᱢᱮᱱᱟᱜᱼᱟ?" ᱠᱟᱱᱟ, "ᱯᱚᱭᱥᱟ ᱫᱚ ᱵᱟᱹᱱᱩᱜᱼᱟ, ᱟᱫᱚ ᱦᱟᱱᱛᱮ ᱱᱟᱛᱮ ᱠᱷᱚᱱ ᱡᱚᱜᱟᱲᱟ ᱱᱟᱦᱟᱜ, ᱟᱞᱮ ᱠᱚᱨᱮ ᱠᱟᱹᱢᱤ ᱵᱟᱲᱟᱭ ᱫᱟᱠᱚ ᱥᱮ ᱚᱲᱟᱜ ᱨᱮᱦᱚᱸ ᱡᱚᱜᱮ ᱢᱮᱱᱟᱜᱼᱟ᱾" ᱟᱫᱚ 1 ᱞᱟᱠᱷ, 1 ᱞᱟᱠᱷ ᱫᱚ ᱵᱟᱹᱧ ᱫᱟᱲᱮᱭᱟᱜᱼᱟ, 50,000, 50,000, ᱦᱮᱸ, ᱤᱱᱟᱹᱜ ᱠᱚᱫᱚᱧ ᱫᱟᱲᱮᱭᱟᱜᱼᱟ᱾ ᱵᱟᱢ ᱟᱲᱟᱜᱟ? ᱵᱟᱹᱧ ᱟᱲᱟᱜᱟ᱾ ᱱᱤᱛᱚᱜ ᱜᱩᱨᱩᱡᱤ ᱮᱢ ᱴᱷᱤᱠ ᱠᱟᱣᱫᱤᱧᱟ, ᱵᱟᱹᱧ ᱟᱲᱟᱜᱟ᱾ ᱛᱚᱵᱮ ᱚᱸᱰᱮ ᱠᱷᱚᱡ ᱤᱧ ᱦᱮᱡ ᱮᱱᱟ, ᱦᱤᱡᱩᱜ ᱦᱤᱡᱩᱜ ᱛᱮᱢᱟᱧ ᱦᱩᱫᱤᱥ ᱵᱟᱲᱟᱭᱮᱫᱟ, ᱱᱩᱱᱟᱹᱜ ᱜᱟᱹᱭ ᱢᱮᱱᱟᱜ ᱠᱚᱣᱟ, ᱟᱨ ᱚᱲᱟᱜ ᱦᱚᱲᱟᱜ ᱡᱚᱜᱮ ᱥᱤᱠᱲᱤ ᱵᱟᱞᱟ ᱠᱚ, ᱯᱟᱜᱽᱨᱟ ᱠᱚ ᱢᱮᱱᱟᱜᱼᱟ, ᱚᱱᱟ ᱠᱚᱧ ᱡᱚᱲᱟᱣ ᱵᱟᱲᱟᱭᱮᱫ ᱠᱷᱟᱱ ᱥᱟᱞᱟ 10,000 ᱦᱚᱸ ᱵᱟᱝ ᱯᱩᱨᱟᱹᱜ ᱠᱟᱱᱟ, 5,000 ᱦᱚᱸ ᱵᱟᱝ ᱯᱩᱨᱟᱹᱜ ᱠᱟᱱᱟ᱾ ᱟᱫᱚᱧ ᱢᱮᱱᱫᱟ, ᱟᱪᱪᱷᱟ, ᱪᱚᱞᱚ, ᱛᱚᱵᱮ ᱱᱚᱢᱤᱱᱮᱥᱚᱱ ᱠᱤᱫᱟᱹᱧ᱾ ᱱᱚᱢᱤᱱᱮᱥᱚᱱ ᱠᱟᱛᱮ ᱵᱟᱫᱽ ᱨᱮ, ᱛᱚᱵᱮ ᱤᱧ ᱴᱷᱮᱡ ᱡᱟᱦᱟᱱ ᱵᱷᱮᱦᱤᱠᱮᱞ ᱵᱟᱝ ᱛᱟᱦᱮᱸ ᱠᱟᱱᱟ, ᱡᱟᱦᱟᱱ ᱜᱟᱹᱰᱤ ᱦᱚᱸ ᱵᱟᱝ ᱛᱟᱦᱮᱸ ᱠᱟᱱᱟ᱾ ᱟᱫᱚ ᱢᱤᱫᱴᱮᱱ ᱚᱱᱟ ᱵᱟᱡᱟᱡᱽ ᱮᱴᱤᱮᱢ, ᱤᱧ ᱵᱚᱭᱦᱟ ᱨᱮᱱ ᱵᱟᱦᱚᱧᱦᱟᱨ ᱛᱮᱭᱟᱜ, ᱩᱱᱤᱭᱟᱜ ᱵᱟᱡᱟᱡᱽ ᱮᱴᱤᱮᱢ᱾ ᱟᱫᱚᱧ ᱢᱮᱱ ᱠᱮᱫᱟ, ᱵᱚᱞᱮ, ᱵᱟᱝ, ᱮᱴᱟᱜ ᱜᱟᱹᱰᱤ ᱥᱟᱫᱷᱚᱱ ᱵᱟᱹᱱᱩᱜᱼᱟ, ᱫᱮᱞᱟ ᱱᱤᱭᱟᱹ ᱛᱮ᱾ ᱟᱫᱚ ᱢᱤᱫ ᱵᱚᱨᱟ ᱥᱤᱢᱮᱱᱴ ᱵᱚᱨᱟ, ᱠᱟᱹᱴᱤᱡ ᱵᱚᱨᱟ ᱨᱮ ᱠᱟᱹᱛᱩ ᱟᱨ ᱯᱮᱸᱭᱟᱡᱽ ᱟᱨ ᱢᱟᱹᱨᱤᱪᱟᱭ, ᱠᱷᱟᱹᱡᱟᱹᱲᱤ ᱟᱨ ᱢᱚᱜᱽ ᱟᱨ ᱤᱭᱟᱹ ᱠᱚ, ᱜᱤᱞᱟᱹᱥ ᱠᱚᱞᱮ, ᱤᱧ ᱵᱚᱭᱦᱟ ᱠᱟᱹᱴᱤᱡ, ᱩᱱᱤ ᱪᱟᱞᱟᱣᱤᱡ, ᱤᱧ ᱢᱟ ᱱᱤᱛ ᱦᱚᱸ ᱵᱟᱹᱧ ᱵᱟᱲᱟᱭᱟ ᱚᱠᱟᱴᱟᱜ ᱜᱟᱹᱰᱤ ᱪᱟᱞᱟᱣ ᱦᱚᱸ᱾ ᱟᱫᱚᱧ ᱢᱮᱱ ᱠᱮᱫᱟ, ᱫᱮᱞᱟᱝ ᱱᱚᱣᱟ ᱛᱮᱜᱮ ᱞᱟᱝ ᱫᱟᱬᱟᱱᱟ᱾ ᱦᱚᱲ ᱠᱷᱟᱹᱞᱤ ᱠᱚ ᱢᱮᱱᱫᱟ, ᱧᱮᱞᱮᱭᱟᱞᱮ᱾ ᱵᱳᱨᱤᱭᱳ ᱵᱤᱫᱷᱟᱱ ᱥᱚᱵᱷᱟ ᱫᱚ ᱤᱧᱟᱹᱜ ᱫᱚ ᱠᱟᱨᱡᱽ ᱠᱷᱮᱛᱨᱚ ᱫᱚ ᱵᱟᱝ ᱛᱟᱦᱮᱸ ᱠᱟᱱᱟ᱾ ᱟᱫᱚ ᱦᱚᱲ ᱫᱚ ᱧᱮᱧᱮᱞ ᱵᱚᱞᱮ ᱠᱚ ᱢᱮᱱᱮᱫ ᱛᱟᱦᱮᱸᱫ, ᱧᱮᱞᱮᱭᱟᱵᱚᱱ᱾ ᱟᱫᱚ ᱚᱱᱟᱧ ᱵᱩᱡᱷᱟᱹᱣ ᱠᱮᱫ ᱠᱷᱟᱱ, ᱢᱮᱱᱫᱟ, ᱫᱮᱞᱟᱝ ᱫᱤᱱ ᱟᱨ ᱨᱟᱛ ᱫᱟᱬᱟ᱾ ᱢᱟᱱᱮ ᱩᱱᱤ ᱦᱚᱸ ᱛᱤ ᱪᱟᱞᱟᱣ ᱪᱟᱞᱟᱣ ᱛᱮ ᱯᱷᱚᱠᱟᱭᱮᱱᱟ᱾ ᱡᱟᱦᱟᱸ ᱴᱷᱮᱡ ᱜᱮ ᱫᱟᱨᱮ ᱞᱟᱛᱟᱨ ᱨᱤᱧ ᱫᱩᱲᱩᱵᱼᱟ, 10 ᱢᱤᱱᱤᱴ ᱞᱤᱧ ᱜᱤᱛᱤᱡᱟ᱾ ᱥᱟᱹᱛᱩ ᱵᱮᱱ ᱜᱷᱚᱨᱟᱣᱟ᱾ ᱥᱟᱹᱛᱩ ᱞᱤᱧ ᱜᱷᱚᱨᱟᱣ, ᱧᱩ ᱠᱮᱫ ᱜᱮ, 10 ᱢᱤᱱᱤᱴ ᱞᱤᱧ, ᱟᱨ ᱯᱷᱤᱨ ᱪᱚᱞᱛᱮ ᱢᱟᱱᱮ ᱫᱤᱱ ᱟᱨ ᱨᱟᱛ ᱫᱟᱬᱟ ᱫᱟᱬᱟ ᱨᱮᱜᱮ᱾ ᱟᱨ ᱦᱚᱲ ᱠᱷᱟᱹᱞᱤ ᱧᱮᱧᱮᱞ ᱠᱚ ᱢᱮᱱᱮᱫ ᱛᱟᱦᱮᱸᱫ, ᱚᱠᱚᱭ ᱠᱟᱱᱟᱭ ᱞᱚᱵᱤᱱ ᱦᱮᱢᱵᱨᱚᱢ? ᱪᱮᱫ ᱞᱮᱠᱟ ᱤᱞᱮᱠᱥᱚᱱ ᱦᱩᱭᱱᱟ, ᱛᱚᱵᱮ ᱚᱱᱟ ᱚᱠᱟ ᱡᱟᱹᱢᱤᱱ ᱨᱮᱭᱟᱜ ᱟᱱᱫᱳᱞᱚᱱ ᱪᱟᱞᱟᱜ ᱠᱟᱱ ᱛᱟᱦᱮᱸᱫ ᱤᱧᱟᱹᱜ, ᱟᱫᱚ ᱩᱱᱠᱩ ᱦᱚᱲ ᱠᱚ ᱢᱤᱴᱤᱝ ᱠᱮᱫᱟ, ᱟᱨ ᱢᱤᱴᱤᱝ ᱠᱟᱛᱮ ᱵᱟᱫ ᱨᱮᱠᱚ, ᱵᱟᱝ, ᱜᱚᱲᱚᱣᱟᱭᱟᱵᱚᱱ᱾ ᱟᱨ ᱞᱟᱥᱴ ᱨᱮ 8 ᱵᱚᱨᱟ ᱪᱟᱣᱞᱮ ᱟᱨ 8,000 ᱴᱟᱠᱟ ᱠᱚ ᱠᱟᱞᱮᱠᱥᱚᱱ ᱠᱮᱫᱟ᱾ ᱦᱮᱸ, ᱟᱨ ᱤᱱᱟᱹ ᱛᱮᱜᱮ ᱤᱞᱮᱠᱥᱚᱱ ᱨᱤᱧ ᱞᱟᱹᱲᱦᱟᱹᱭᱮᱱᱟ᱾ ᱤᱞᱮᱠᱥᱚᱱ ᱨᱤᱧ ᱞᱟᱹᱲᱦᱟᱹᱭᱮᱱᱟ, ᱪᱮᱫ ᱞᱮᱠᱟ ᱠᱚ ᱵᱷᱳᱴ ᱠᱮᱫᱟ, ᱟᱨ ᱯᱟᱹᱦᱤᱞ ᱫᱚᱢ ᱠᱚ ᱦᱚᱲ ᱟᱜᱼᱥᱟᱨ ᱠᱚ ᱧᱮᱞ ᱠᱮᱫᱟ, ᱟᱵᱚ ᱪᱷᱮᱛᱨᱚ ᱨᱮ ᱛᱤᱥ ᱦᱚᱸ ᱟᱜᱼᱥᱟᱨ ᱪᱷᱟᱯᱟ ᱵᱟᱵᱚᱱ ᱵᱷᱳᱴ ᱞᱮᱜᱟᱣ ᱠᱟᱜᱼᱟ᱾ ᱟᱹᱰᱤ ᱦᱚᱲ ᱡᱳᱥ ᱠᱷᱨᱳᱥ ᱠᱟᱛᱮ ᱠᱚ ᱵᱷᱳᱴ ᱠᱮᱫᱟ᱾ ᱪᱮᱫ ᱞᱮᱠᱟ ᱠᱚ ᱵᱷᱳᱴ ᱠᱮᱫᱟ, ᱵᱩᱡᱽ ᱵᱟᱹᱧ ᱧᱟᱢ ᱞᱮᱫᱟ᱾ ᱟᱫᱚ ᱠᱟᱣᱩᱱᱴᱤᱝ ᱦᱤᱞᱳᱜ, ᱟᱨ ᱤᱧ ᱫᱚ ᱚᱲᱟᱜ ᱫᱚ ᱵᱟᱹᱞᱤᱧ ᱨᱩᱣᱟᱹᱲ ᱞᱮᱱᱟ᱾ ᱚᱠᱟ ᱦᱤᱞᱳᱜ ᱚᱲᱟᱜ ᱠᱷᱚᱱ ᱩᱰᱩᱠ ᱠᱟᱱᱟ, ᱚᱲᱟᱜ ᱫᱚ ᱣᱟᱯᱟᱥ ᱫᱚ ᱵᱟᱹᱧ ᱦᱮᱡ ᱞᱮᱱᱟ, ᱯᱨᱚᱪᱟᱨ ᱦᱟᱹᱵᱤᱡ ᱨᱮᱜᱤᱧ ᱛᱟᱦᱮᱸᱭᱮᱱᱟ᱾ ᱴᱷᱤᱠ ᱵᱷᱳᱴ ᱦᱩᱭᱱᱟ, ᱵᱷᱳᱴ ᱠᱟᱛᱮ ᱵᱟᱫ ᱨᱮ ᱠᱟᱨᱛᱮ ᱛᱤᱨᱮ ᱯᱷᱟᱥᱴ ᱨᱟᱣᱩᱱᱰ ᱨᱮ ᱜᱤᱱᱛᱤ ᱦᱩᱭᱱᱟ, ᱦᱟᱱᱟ ᱢᱤᱨᱡᱟ ᱪᱟᱣᱠᱤ ᱥᱮᱫ ᱠᱷᱚᱡ, ᱛᱚᱵᱮ 3000 ᱛᱮ ᱵᱤᱡᱮᱯᱤ ᱞᱟᱦᱟ᱾ ᱢᱚᱱᱤᱱᱫᱚᱨ ᱦᱟᱸᱥᱫᱟᱭ ᱛᱟᱦᱮᱸ ᱠᱟᱱᱟ ᱩᱱ ᱡᱚᱠᱷᱟᱡ ᱵᱤᱡᱮᱯᱤ ᱠᱷᱚᱡ᱾ 3000 ᱛᱮ ᱩᱱᱤ ᱞᱟᱦᱟᱭᱮᱱᱟ᱾ ᱛᱚᱵᱮ ᱤᱧ ᱫᱚ ᱠᱳᱭ ᱯᱷᱟᱨᱟᱠ ᱵᱟᱝ ᱯᱟᱲᱟᱣᱤᱧ ᱠᱟᱱᱟ, ᱟᱨ ᱯᱟᱹᱦᱤᱞ ᱫᱷᱟᱣ ᱤᱧ ᱛᱤᱸᱜᱩ ᱠᱟᱱᱟ, ᱵᱟᱹᱧ ᱵᱟᱲᱟᱭ ᱠᱟᱱᱟ ᱯᱚᱭᱥᱟ ᱴᱟᱠᱟ ᱦᱚᱸ ᱵᱟᱝ᱾ ᱛᱚᱵᱮ ᱛᱤᱨᱮ ᱦᱟᱱᱛᱮ ᱪᱟᱞᱟᱜ ᱮᱦᱚᱵ ᱮᱱᱟ, ᱦᱟᱱᱟ ᱛᱟᱞᱡᱷᱟᱨᱤ ᱱᱟᱠᱷᱟ, ᱛᱚᱵᱮ ᱵᱟᱹᱭ ᱵᱟᱹᱭ ᱛᱮ, ᱵᱟᱹᱭ ᱵᱟᱹᱭ ᱛᱮ ᱩᱱᱤᱧ ᱫᱟᱵᱟᱣ ᱠᱮᱫᱮᱭᱟ᱾ ᱫᱟᱵᱟᱣ ᱮᱱᱟ, ᱤᱥᱠᱮ ᱵᱟᱫ ᱛᱟᱭᱚᱢ ᱛᱮᱢᱟ ᱛᱷᱚᱲᱟ ᱛᱷᱚᱲᱟ ᱠᱟᱨᱛᱮ 1000, 2000, 3000 ᱠᱟᱨᱛᱮ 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 8000 ᱛᱮᱧ ᱡᱤᱛᱟᱹᱣ ᱮᱱᱟ᱾ ᱟᱨ ᱱᱚᱝᱠᱟᱛᱮ ᱵᱤᱫᱷᱟᱱ ᱥᱚᱵᱷᱟᱭ ᱥᱮᱴᱮᱨ ᱮᱱᱟ ᱞᱚᱵᱤᱱ ᱦᱮᱢᱵᱨᱚᱢ᱾ ᱱᱚᱣᱟ ᱱᱤᱛ ᱦᱟᱹᱵᱤᱡ ᱩᱱᱤᱭᱟᱜ ᱤᱛᱤᱦᱟᱥ ᱵᱚᱱ ᱵᱟᱲᱟᱭ ᱠᱟᱱ ᱛᱟᱦᱮᱱᱟ, ᱟᱱᱫᱳᱞᱚᱱ ᱠᱷᱚᱱ ᱵᱤᱫᱷᱟᱭᱚᱠ ᱨᱮᱭᱟᱜ ᱪᱩᱱᱟᱣ ᱡᱤᱛᱟᱹᱣ ᱦᱟᱹᱵᱤᱡ᱾ ᱱᱚᱰᱮ ᱢᱤᱫᱴᱮᱡ ᱵᱨᱮᱠ ᱞᱟᱹᱜᱤᱫ ᱵᱚᱱ ᱡᱤᱨᱟᱹᱣ ᱞᱮᱱ ᱜᱮ, ᱤᱱᱟᱹ ᱠᱟᱛᱮ ᱤᱛᱤᱦᱟᱥ ᱫᱚ ᱵᱟᱝ, ᱵᱚᱨᱛᱚᱢᱟᱱ ᱟᱨ ᱵᱷᱚᱵᱤᱥᱥᱚ ᱨᱮᱭᱟᱜ ᱜᱟᱞᱢᱟᱨᱟᱣ ᱟᱞᱮ᱾ ᱵᱨᱮᱠ ᱛᱟᱭᱚᱢ ᱟᱛᱟᱝ ᱫᱟᱨᱟᱢᱮᱫ ᱯᱮᱭᱟ ᱱᱚᱣᱟ ᱫᱟ ᱥᱚᱨᱮᱱ ᱥᱳ ᱨᱮ᱾ ᱟᱨ ᱫᱟ ᱥᱚᱨᱮᱱ ᱥᱳ ᱨᱮ ᱛᱮᱦᱮᱧ ᱢᱟᱨᱟᱝ ᱯᱮᱲᱟ ᱢᱮᱱᱟᱭᱟ ᱞᱚᱵᱤᱱ ᱦᱮᱢᱵᱨᱚᱢ, ᱵᱤᱫᱷᱟᱭᱚᱠ ᱠᱟᱱᱟᱭ ᱵᱳᱨᱤᱭᱳ ᱠᱷᱚᱱ᱾ ᱟᱨ ᱩᱱᱤ ᱴᱷᱮᱱ ᱩᱱᱤᱭᱟᱜ ᱤᱛᱤᱦᱟᱥ ᱟᱨ ᱪᱩᱱᱟᱣ ᱨᱮᱭᱟᱜ ᱮᱠᱥᱯᱤᱨᱤᱭᱮᱱᱥ ᱟᱨ ᱯᱟᱹᱦᱤᱞ ᱫᱷᱟᱣ ᱨᱮᱭᱟᱜ ᱡᱤᱛ, ᱱᱚᱣᱟ ᱠᱚᱵᱚᱱ ᱟᱸᱡᱚᱢ ᱠᱮᱫᱟ᱾ ᱱᱤᱛ ᱫᱚ ᱵᱚᱨᱛᱚᱢᱟᱱ ᱨᱮᱵᱚᱱ ᱪᱟᱞᱟᱜᱼᱟ᱾ 1990 ᱨᱮ ᱵᱤᱫᱷᱟᱭᱚᱠ ᱵᱚᱱ ᱵᱮᱱᱟᱣ ᱮᱱᱟ ᱟᱨ 2000 ᱨᱮ ᱡᱷᱟᱲᱠᱷᱚᱸᱰ ᱦᱚᱸ ᱵᱮᱱᱟᱣ ᱮᱱᱟ᱾ ᱟᱵᱮᱱᱟᱜ ᱵᱤᱫᱷᱟᱭᱚᱠ ᱟᱨ ᱡᱷᱟᱲᱠᱷᱚᱸᱰ ᱵᱮᱱᱟᱣ ᱠᱟᱛᱮ ᱦᱚᱸ ᱵᱤᱫᱷᱟᱭᱚᱠ ᱢᱮᱱᱟᱜ ᱵᱮᱱᱟ, ᱪᱮᱫ ᱞᱮᱠᱟ ᱵᱮᱱ ᱟᱴᱠᱟᱨ ᱮᱫᱟ? ᱚᱠᱟ ᱡᱷᱟᱲᱠᱷᱚᱸᱰ ᱞᱟᱹᱜᱤᱫ, ᱚᱠᱟ ᱟᱹᱫᱤᱵᱟᱹᱥᱤ ᱞᱟᱹᱜᱤᱫ ᱵᱮᱱ ᱞᱟᱹᱲᱦᱟᱹᱭᱮᱱᱟ, ᱚᱠᱟ ᱠᱚ ᱟᱱᱫᱳᱞᱚᱱ ᱭᱟ ᱟᱯᱮᱭᱟᱜ ᱩᱱ ᱡᱚᱠᱷᱚᱡ ᱩᱫᱽᱫᱮᱥᱥᱚ ᱛᱟᱦᱮᱸ ᱠᱟᱱᱟ, ᱚᱱᱟ ᱩᱫᱽᱫᱮᱥᱥᱚ ᱠᱚ ᱯᱩᱨᱟᱹᱣ ᱮᱱᱟ? ᱤᱱᱟᱹ ᱠᱟᱛᱮ ᱚᱱᱟ ᱩᱫᱽᱫᱮᱥᱥᱚ ᱨᱮᱭᱟᱜ ᱯᱩᱨᱛᱤ ᱞᱟᱹᱜᱤᱫ ᱪᱮᱫ ᱞᱮᱠᱟ ᱯᱮ ᱠᱟᱹᱢᱤ ᱦᱚᱨᱟ ᱠᱮᱫᱟ? ᱡᱚᱵ ᱨᱟᱡᱽ ᱟᱞᱟᱜᱽ ᱮᱱᱟ, ᱟᱨ ᱨᱟᱡᱽ ᱟᱞᱟᱜᱽ ᱠᱟᱛᱮ ᱵᱟᱫ ᱨᱮ ᱱᱚᱰᱮ ᱯᱟᱹᱦᱤᱞ ᱢᱩᱠᱷᱭᱚᱢᱚᱱᱛᱨᱤ ᱵᱮᱱᱟᱣ ᱮᱱᱟ ᱵᱟᱵᱩᱞᱟᱞ ᱢᱟᱨᱟᱱᱰᱤ᱾ ᱤᱱᱟᱹ ᱵᱟᱫ ᱚᱨᱡᱩᱱ ᱢᱩᱱᱰᱟ ᱦᱚᱸ ᱵᱮᱱᱟᱣ ᱮᱱᱟ, ᱢᱚᱫᱷᱩ ᱠᱚᱲᱟ ᱦᱚᱸ ᱵᱮᱱᱟᱣ ᱮᱱᱟ, ᱜᱩᱨᱩᱡᱤ ᱦᱚᱸ ᱵᱮᱱᱟᱣ ᱞᱮᱱᱟ 2-2.5 ᱢᱟᱹᱦᱱᱟᱹ ᱞᱟᱹᱜᱤᱫ᱾ ᱤᱱᱟᱹ ᱵᱟᱫ ᱟᱨᱦᱚᱸ ᱜᱩᱨᱩᱡᱤ ᱵᱮᱱᱟᱣ ᱵᱟᱫ ᱦᱮᱢᱚᱱᱛ ᱥᱚᱨᱮᱱ ᱦᱚᱸ ᱵᱮᱱᱟᱣ ᱮᱱᱟ 14 ᱢᱟᱹᱦᱱᱟᱹ ᱞᱟᱹᱜᱤᱫ᱾ ᱱᱤᱭᱟᱹ ᱫᱚᱢ ᱟᱨᱡᱮᱰᱤ, ᱠᱚᱝᱜᱨᱮᱥ ᱟᱨ ᱡᱷᱟᱲᱠᱷᱚᱸᱰ ᱢᱩᱠᱛᱤ ᱢᱳᱨᱪᱟ ᱢᱤᱞᱟᱹᱣ ᱠᱟᱛᱮ ᱜᱟᱴᱵᱟᱱᱫᱷᱚᱱ ᱥᱚᱨᱠᱟᱨ ᱵᱮᱱᱟᱣ ᱠᱟᱱᱟ᱾ ᱟᱨ ᱥᱚᱨᱠᱟᱨ ᱵᱮᱱᱟᱣ ᱠᱟᱛᱮ ᱱᱤᱛᱚᱜ ᱠᱟᱹᱨᱤᱵ ᱠᱟᱹᱨᱤᱵ ᱫᱚ 2 ᱵᱚᱪᱷᱚᱨ ᱱᱟᱦᱟᱜ ᱯᱩᱨᱟᱹᱜ ᱞᱟᱹᱜᱤᱫᱚᱜ ᱠᱟᱱᱟ᱾ ᱟᱨ ᱱᱤᱛᱚᱜ ᱡᱮ ᱡᱷᱟᱲᱠᱷᱚᱸᱰ ᱨᱮᱭᱟᱜ ᱥᱛᱷᱤᱛᱤ ᱢᱮᱱᱟᱜᱼᱟ, ᱟᱹᱰᱤ ᱰᱷᱮᱨ ᱠᱟᱹᱢᱤ ᱦᱩᱭᱩᱜᱼᱟ᱾ ᱡᱚᱛᱚ ᱠᱷᱚᱱ ᱢᱟᱨᱟᱝ ᱫᱚ ᱠᱟᱹᱢᱤ, ᱱᱚᱣᱟ ᱫᱚ ᱢᱟᱱᱚᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ ᱦᱚᱸᱧ ᱢᱮᱱ ᱠᱟᱣᱫᱮᱭᱟ, ᱤᱧ ᱜᱟᱞᱢᱟᱨᱟᱣ ᱠᱟᱫᱟ ᱡᱮ ᱵᱷᱟᱭ, ᱠᱚᱢ ᱥᱮ ᱠᱚᱢ ᱱᱤᱛᱚᱜ ᱫᱚ ᱱᱚᱰᱮ ᱮᱠᱴ ᱢᱮᱱᱟᱜᱼᱟ, ᱥᱟᱱᱛᱟᱞ ᱯᱟᱨᱜᱟᱱᱟ ᱨᱮ ᱮᱥᱯᱤᱴᱤ ᱮᱠᱴ, ᱪᱷᱳᱴᱟ ᱱᱟᱜᱽᱯᱩᱨ ᱨᱮ ᱥᱤᱮᱱᱴᱤ ᱮᱠᱴ᱾ ᱟᱨ ᱱᱚᱣᱟ ᱥᱤᱮᱱᱴᱤ ᱮᱠᱴ, ᱮᱥᱯᱤᱴᱤ ᱮᱠᱴ ᱫᱚ ᱥᱟᱱᱛᱟᱞ ᱯᱟᱨᱜᱟᱱᱟ ᱨᱮ ᱱᱚᱣᱟ ᱮᱠᱴ ᱚᱠᱟ ᱵᱮᱱᱟᱣ ᱫᱚ, ᱱᱚᱣᱟ ᱫᱚ ᱥᱤᱫᱩ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱚᱣᱟᱜ ᱫᱮᱱ ᱠᱟᱱᱟ᱾ ᱟᱨ ᱩᱱᱠᱩ ᱫᱚ ᱢᱤᱫᱴᱮᱡ ᱜᱮ, ᱵᱷᱟᱞᱮ ᱤᱝᱨᱮᱡᱽ ᱫᱚ ᱟᱵᱚ ᱵᱚᱱ ᱢᱮᱱᱮᱫ ᱛᱟᱦᱮᱸᱫ ᱡᱮ ᱵᱟᱝ ᱠᱚ ᱴᱷᱤᱠ ᱛᱟᱦᱮᱸ ᱠᱟᱱᱟ, ᱢᱮᱱᱠᱷᱟᱱ ᱟᱵᱚ ᱞᱟᱹᱜᱤᱫ ᱟᱹᱰᱤ ᱢᱟᱨᱟᱝ ᱡᱤᱱᱤᱥ ᱠᱚ ᱵᱮᱱᱟᱣ ᱦᱚᱴᱚᱣᱟᱜ ᱵᱚᱱᱟ, ᱱᱚᱣᱟ ᱵᱟᱪᱟᱣ ᱠᱟᱣᱟᱪ, ᱚᱱᱟ ᱮᱥᱯᱤᱴᱤ ᱮᱠᱴ᱾ ᱡᱟᱢᱤᱱ ᱵᱟᱪᱟᱣ᱾ ᱡᱟᱢᱤᱱ ᱵᱟᱪᱟᱣ᱾ ᱟᱫᱚ ᱱᱤᱛᱚᱜ ᱚᱱᱟ ᱮᱠᱴ ᱨᱮᱭᱟᱜ ᱠᱟᱲᱟᱭ ᱛᱮ ᱚᱱᱩᱯᱟᱞᱚᱱ ᱵᱟᱝ ᱦᱩᱭᱩᱜ ᱠᱟᱱᱟ᱾ ᱡᱟᱵ ᱮᱠᱴ ᱛᱟᱦᱮᱱ ᱛᱩᱞᱩᱡ ᱛᱮᱦᱮᱧ ᱚᱸᱰᱮ ᱢᱟᱭᱤᱱᱥ ᱨᱮ, ᱪᱟᱦᱮ ᱰᱮᱢ ᱧᱩᱛᱩᱢ ᱛᱮ, ᱠᱷᱟᱫᱟᱱ ᱧᱩᱛᱩᱢ ᱛᱮ, ᱪᱟᱦᱮ ᱟᱨ ᱮᱢᱟᱱ ᱛᱮᱭᱟᱜ ᱧᱩᱛᱩᱢ ᱛᱮ ᱛᱮᱦᱮᱧ ᱚᱱᱟ ᱡᱟᱭᱜᱟ ᱪᱟᱞᱟᱜ ᱠᱟᱱᱟ᱾ ᱱᱤᱛ ᱢᱟ ᱱᱚᱝᱠᱟ ᱦᱩᱭ ᱠᱟᱱᱟ ᱡᱮ ᱟᱭᱢᱟ ᱫᱤᱱ ᱠᱷᱚᱱ, ᱟᱭᱢᱟ ᱵᱚᱪᱷᱚᱨ ᱠᱷᱚᱱ ᱛᱤᱨᱮ ᱵᱤᱡᱮᱯᱤ ᱠᱚ ᱛᱟᱦᱮᱸ ᱠᱟᱱᱟ, ᱮᱠᱮᱱ ᱵᱟᱦᱨᱮ ᱨᱮᱱ ᱟᱨᱟ, ᱪᱷᱟᱯᱨᱟ, ᱵᱟᱹᱞᱤᱭᱟ, ᱫᱟᱨᱵᱷᱟᱝᱜᱟ, ᱵᱟᱹᱞᱤᱭᱟ, ᱚᱱᱛᱮ ᱠᱷᱚᱡ ᱦᱮᱡ ᱠᱟᱛᱮ ᱚᱸᱰᱮ ᱠᱚ ᱯᱮᱨᱮᱡ ᱟᱠᱟᱫᱟ ᱟᱨ ᱩᱞᱞᱚᱝᱜᱷᱚᱱ ᱦᱩᱭ ᱠᱟᱱᱟ ᱮᱥᱯᱤᱴᱤ ᱮᱠᱴ ᱨᱮᱭᱟᱜ᱾ ᱟᱫᱚ ᱱᱤᱛᱚᱜ ᱫᱚ ᱟᱵᱚ ᱥᱚᱨᱠᱟᱨ ᱨᱮ ᱱᱚᱣᱟ ᱠᱟᱹᱢᱤ ᱞᱮᱠ ᱟᱹᱰᱤ ᱛᱮᱫ ᱜᱮ ᱡᱟᱹᱨᱩᱲᱟ ᱡᱮ ᱥᱚᱵᱥᱮ ᱯᱟᱦᱞᱮ ᱥᱤᱮᱱᱴᱤ ᱮᱠᱴ ᱟᱨ ᱮᱥᱯᱤᱴᱤ ᱮᱠᱴ ᱱᱚᱣᱟ ᱠᱟᱲᱟᱭ ᱛᱮ ᱯᱟᱞᱚᱱᱚᱜ᱾ ᱟᱪᱪᱷᱟ, ᱢᱤᱫᱴᱮᱱ ᱱᱚᱣᱟ ᱦᱚᱸ ᱢᱮᱱ ᱡᱚᱝ ᱠᱟᱱᱟ ᱡᱮ ᱠᱟᱲᱟᱭ ᱛᱮ ᱯᱟᱞᱚᱱ ᱢᱟ ᱦᱩᱭᱩᱜ ᱜᱮ, ᱱᱚᱣᱟ ᱨᱮ ᱟᱝᱥᱤᱠ ᱥᱚᱝᱥᱳᱫᱷᱚᱱ ᱨᱮᱭᱟᱜ ᱦᱚᱸ ᱥᱚᱢᱚᱭ ᱦᱤᱥᱟᱹᱵ ᱛᱮ, ᱚᱠᱛᱮ ᱦᱤᱥᱟᱹᱵ ᱛᱮ ᱫᱚᱨᱠᱟᱨ ᱧᱮᱞᱚᱜ ᱠᱟᱱᱟ᱾ ᱡᱮᱞᱮᱠᱟ ᱛᱷᱟᱱᱟ ᱪᱷᱮᱛᱨᱤ ᱠᱤ ᱵᱟᱫᱷᱭᱚᱛᱟ ᱢᱮᱱᱟᱜᱼᱟ, ᱟᱵᱮᱱ ᱦᱚᱸ ᱟᱜᱟᱨ ᱨᱟᱡᱽᱫᱷᱟᱱᱤ ᱨᱟᱸᱪᱤ ᱨᱮ ᱢᱮᱱᱟᱜ ᱵᱮᱱᱟ ᱟᱨ ᱟᱵᱮᱱ ᱢᱟᱱᱚᱱᱤᱭᱚ ᱵᱤᱫᱷᱟᱭᱚᱠ ᱠᱟᱱᱟ ᱵᱮᱱ, 5 ᱰᱤᱥᱢᱤᱞ ᱡᱟᱢᱤᱱ ᱟᱵᱮᱱ ᱦᱚᱸᱵᱮᱱ ᱠᱤᱨᱤᱧ ᱨᱮᱭᱟᱜ ᱦᱮᱥᱤᱭᱟᱛ ᱵᱮᱱ ᱫᱚᱦᱚᱭᱮᱫᱟ, ᱟᱵᱮᱱ ᱴᱷᱮᱱ ᱩᱱᱟᱹᱜ ᱯᱚᱭᱥᱟ ᱢᱮᱱᱟᱜᱼᱟ, ᱢᱮᱱᱠᱷᱟᱱ ᱨᱟᱸᱪᱤ ᱨᱮᱵᱮᱱ ᱵᱟᱵᱮᱱ ᱦᱟᱛᱟᱣ ᱫᱟᱲᱮᱭᱟᱜᱼᱟ᱾ ᱛᱚᱵᱮ ᱱᱚᱝᱠᱟᱱ ᱨᱟᱡᱽᱫᱷᱟᱱᱤ, ᱱᱚᱝᱠᱟᱱ ᱨᱟᱡᱽ ᱧᱟᱢ ᱠᱟᱛᱮ ᱪᱮᱫ ᱯᱷᱟᱭᱫᱟ? ᱵᱟ, ᱴᱷᱤᱠ ᱜᱮᱭᱟ, ᱟᱫᱚ ᱚᱱᱟ ᱦᱚᱸ ᱦᱩᱭ ᱫᱟᱲᱮᱭᱟᱜ ᱠᱷᱟᱡ ᱫᱚ, ᱢᱟᱱᱮ ᱟᱯᱱᱟᱨ ᱟᱯᱱᱟᱨ ᱨᱮᱜᱮ᱾ ᱦᱮᱸ᱾ ᱦᱚᱲ ᱦᱚᱲ ᱨᱮᱜᱮ᱾ ᱚᱱᱟ ᱨᱮᱭᱟᱜ ᱱᱤᱭᱚᱢ ᱠᱟᱹᱱᱩᱱ, ᱦᱮᱸ, ᱢᱮᱱᱠᱷᱟᱱ ᱚᱱᱟ ᱨᱮᱦᱚᱸ ᱴᱮᱠᱱᱤᱠᱮᱞ ᱪᱮᱫ ᱯᱨᱚᱵᱞᱮᱢ ᱦᱩᱭᱩᱜᱼᱟ ᱱᱟᱦᱟᱜ, ᱚᱱᱟ ᱫᱚ ᱵᱟᱹᱧ ᱢᱮᱱᱫᱟ᱾ ᱢᱮᱱᱠᱷᱟᱱ ᱯᱟᱦᱞᱮ ᱫᱚ ᱱᱚᱣᱟ ᱠᱟᱲᱟᱭ ᱛᱮ ᱯᱟᱞᱚᱱ ᱦᱩᱭᱩᱜ ᱞᱮᱠ ᱠᱟᱱᱟ᱾ ᱡᱮᱞᱮᱠᱟ ᱫᱟᱦᱮᱡ ᱯᱨᱚᱛᱷᱟ ᱨᱮ ᱞᱮᱱᱮ ᱣᱟᱞᱟ ᱟᱨ ᱫᱮᱱᱮ ᱣᱟᱞᱟ ᱵᱟᱱᱟᱨ ᱦᱚᱲ, ᱚᱱᱠᱟ ᱜᱮ ᱡᱟᱥᱴ ᱞᱟᱭᱤᱠ ᱱᱚᱣᱟ ᱦᱚᱸ ᱦᱩᱭᱩᱜ ᱞᱮᱠ ᱠᱟᱱᱟ, ᱚᱠᱚᱭ ᱡᱟᱭᱜᱟᱭ ᱟᱹᱠᱷᱨᱤᱧ ᱫᱟ ᱟᱨ ᱚᱠᱚᱭ ᱡᱟᱭᱜᱟᱭ ᱦᱟᱛᱟᱣ ᱫᱟ, ᱩᱱᱠᱤᱱ ᱨᱮ ᱛᱮᱦᱮᱧ ᱱᱚᱣᱟ ᱡᱤᱱᱤᱥ ᱠᱟᱲᱟᱭ ᱛᱮ ᱯᱟᱞᱚᱱ ᱦᱩᱭᱩᱜ ᱞᱮᱠ ᱠᱟᱱᱟ ᱟᱨ ᱩᱱᱠᱩ ᱥᱟᱡᱟᱹᱭ ᱠᱚ ᱞᱮᱠ ᱠᱟᱱᱟ᱾ ᱛᱚᱵᱮ ᱟᱹᱱᱤᱡ ᱟᱵᱚᱨᱮᱱ ᱦᱚᱲ ᱠᱚ ᱵᱚᱛᱚᱨᱚᱜᱼᱟ᱾ ᱛᱤᱱᱟᱹᱜ ᱢᱮᱦᱱᱚᱛ ᱠᱟᱛᱮ ᱟᱵᱚᱨᱮᱱ ᱡᱟᱭ ᱫᱟᱫᱟ ᱵᱟᱯ ᱫᱟᱫᱟ ᱠᱚ ᱡᱟᱢᱤᱱ ᱠᱚ ᱵᱮᱱᱟᱣ ᱠᱟᱫᱟ, ᱛᱤᱱᱟᱹᱜ ᱠᱚ ᱠᱷᱟᱴᱟᱣ ᱠᱟᱫᱟ, ᱢᱟᱛᱠᱚᱢ ᱞᱟᱴᱷᱮ ᱡᱚᱢ ᱠᱟᱛᱮ ᱠᱚ ᱠᱟᱹᱢᱤ ᱠᱟᱱ ᱛᱟᱦᱮᱸᱫ ᱫᱤᱱ ᱟᱨ ᱨᱟᱛ᱾ ᱟᱨ ᱛᱮᱦᱮᱧ ᱚᱱᱟ ᱡᱟᱭᱜᱟ ᱛᱮᱦᱮᱧ ᱟᱵᱚ ᱪᱟᱦᱮ ᱫᱚ ᱞᱟᱯᱟᱨᱣᱟᱦ, ᱪᱟᱦᱮ ᱫᱚ ᱵᱟᱝ ᱵᱟᱰᱟᱭ ᱤᱭᱟᱹᱛᱮ, ᱪᱟᱦᱮ ᱫᱚ ᱠᱩᱲᱤᱭᱟᱹ ᱛᱮ ᱛᱮᱦᱮᱧ ᱵᱚᱱ ᱟᱹᱠᱷᱨᱤᱧᱮᱫ ᱠᱟᱱᱟ᱾ ᱱᱚᱣᱟ ᱫᱚ ᱟᱹᱰᱤ ᱵᱟᱝ ᱴᱷᱤᱠ ᱠᱟᱛᱷᱟ ᱠᱟᱱᱟ᱾ ᱟᱨ ᱱᱚᱝᱠᱟ ᱛᱮᱫᱚ ᱟᱵᱚ ᱦᱚᱲ ᱦᱚᱯᱚᱱ ᱫᱚ ᱠᱷᱟᱥ ᱠᱟᱨᱤ ᱛᱮᱧ ᱢᱮᱱᱟ ᱡᱮ ᱱᱚᱰᱮᱱ ᱠᱚ ᱛᱤᱱᱟᱹᱜ ᱴᱨᱟᱭᱵᱟᱞ ᱢᱮᱱᱟᱜ ᱠᱚᱣᱟ, ᱡᱮ ᱴᱨᱟᱭᱵᱟᱞ ᱫᱚ ᱵᱤᱡᱽᱱᱮᱥ ᱫᱚ ᱵᱟᱵᱚᱱ ᱵᱟᱲᱟᱭ ᱠᱟᱱᱟ᱾ ᱵᱤᱡᱽᱱᱮᱥ ᱵᱟᱵᱚᱱ ᱵᱟᱲᱟᱭ ᱠᱟᱛᱮ ᱛᱮᱦᱮᱧ ᱟᱵᱚ ᱚᱲᱟᱜ ᱨᱮ, ᱟᱵᱚ ᱜᱷᱟᱨᱚᱸᱡᱽ ᱨᱮ 100 ᱴᱟᱠᱟ, 1000 ᱴᱟᱠᱟ, ᱞᱟᱠᱷ ᱴᱟᱠᱟ ᱫᱚ ᱵᱟᱵᱚᱱ ᱫᱚᱦᱚ ᱫᱟᱲᱮᱭᱟᱜ ᱠᱟᱱᱟ, ᱵᱟᱵᱚᱱ ᱠᱟᱢᱟᱣ ᱫᱟᱲᱮᱭᱟᱜ ᱠᱟᱱᱟ᱾ ᱛᱮᱦᱮᱧ ᱱᱚᱣᱟ ᱟᱵᱚᱣᱟᱜ ᱤᱭᱟᱹ ᱨᱮ ᱵᱟᱹᱱᱩᱜᱼᱟ᱾ ᱟᱨ ᱚᱠᱟ ᱦᱤᱞᱳᱜ ᱡᱚᱛᱚ ᱠᱷᱚᱱ ᱵᱷᱟᱜᱤ ᱮᱠᱡᱟᱢᱯᱚᱞ ᱢᱟ ᱟᱵᱮᱱᱟᱜ ᱠᱷᱮᱛᱨᱮ ᱨᱮᱜᱮ ᱢᱮᱱᱟᱜᱼᱟ, ᱚᱠᱟ ᱨᱮᱵᱮᱱ ᱛᱟᱦᱮᱱ ᱠᱟᱱᱟ, ᱞᱟᱞᱢᱟᱴᱤᱭᱟ ᱠᱚᱭᱞᱟ ᱠᱷᱟᱫᱟᱱ᱾ ᱚᱸᱰᱮ ᱵᱮᱱ ᱧᱮᱞ ᱠᱮᱫᱟ ᱡᱮ ᱵᱤᱥᱛᱷᱟᱯᱤᱛ ᱠᱚ ᱟᱭᱢᱟ ᱟᱭᱢᱟ ᱴᱟᱠᱟ ᱠᱚ ᱧᱟᱢ ᱠᱮᱫᱟ, ᱟᱨ ᱪᱮᱫ ᱞᱮᱠᱟ ᱯᱚᱭᱥᱟ ᱠᱚ ᱩᱲᱟᱹᱣ ᱪᱟᱵᱟ ᱠᱮᱫᱟ᱾ ᱯᱩᱨᱟᱹ, ᱯᱩᱨᱟᱹ᱾ ᱱᱤᱛ ᱚᱱᱟ ᱞᱟᱦᱟᱨᱮ ᱥᱩᱱᱫᱚᱨ ᱰᱮᱢ ᱵᱮᱱᱟᱣ ᱞᱮᱱᱟ᱾ ᱚᱸᱰᱮ ᱵᱟᱰᱟᱭ ᱠᱮᱫᱟ ᱠᱚ ᱢᱟᱦᱟᱡᱚᱱ ᱠᱚ ᱡᱮ ᱱᱩᱠᱩ ᱴᱷᱮᱡ ᱯᱚᱭᱥᱟ ᱢᱮᱱᱟᱜᱼᱟ, ᱢᱟᱱᱮ ᱱᱟᱹᱠᱞᱤ ᱥᱚᱱᱟ ᱪᱟᱸᱫᱤ ᱚᱸᱰᱮ ᱪᱟᱞᱟᱣ ᱠᱟᱛᱮ ᱠᱚ ᱟᱹᱠᱷᱨᱤᱧ ᱠᱮᱫᱟ ᱟᱨ ᱡᱚᱛᱚ ᱯᱚᱭᱥᱟ ᱠᱚ ᱮᱢ ᱪᱟᱵᱟ ᱠᱮᱫᱟ ᱦᱚᱲ᱾ ᱱᱤᱛ ᱚᱱᱠᱟ ᱜᱮᱞᱤᱧ ᱧᱮᱞᱮᱫ ᱠᱟᱱᱟ ᱚᱸᱰᱮ ᱞᱟᱞᱢᱟᱴᱤᱭᱟ ᱠᱚᱞᱤᱭᱟᱨᱤ ᱨᱮᱦᱚᱸ ᱡᱩᱢᱤ ᱡᱟᱭᱜᱟ ᱠᱚ ᱱᱤᱛ ᱦᱚᱲ ᱥᱤᱭᱳᱜ ᱠᱚ ᱟᱥᱠᱮᱛᱚᱜ ᱠᱟᱱᱟ᱾ ᱛᱮᱦᱮᱧ ᱫᱚ ᱮᱠᱫᱚᱢ ᱠᱚ ᱮᱜᱽᱨᱤᱢᱮᱱᱴ ᱮᱫ ᱠᱟᱱᱟ ᱟᱨ ᱮᱜᱽᱨᱤᱢᱮᱱᱴ ᱠᱟᱛᱮ ᱵᱟᱫᱽ ᱨᱮ ᱱᱚᱠᱨᱤ ᱠᱚ ᱧᱟᱢ ᱮᱫᱟ᱾ ᱚᱠᱚᱭ ᱦᱚᱲ ᱴᱷᱮᱡ ᱥᱟᱭᱠᱮᱞ ᱵᱟᱝ ᱛᱟᱦᱮᱸ ᱠᱟᱱᱟ, ᱩᱱᱤ ᱥᱟᱭᱠᱮᱞ ᱦᱟᱛᱟᱣ ᱮᱫᱟ᱾ ᱚᱠᱚᱭ ᱴᱷᱮᱡ ᱥᱟᱭᱠᱮᱞ ᱛᱟᱦᱮᱸ ᱠᱟᱱᱟ, ᱩᱱᱤ ᱢᱚᱴᱚᱨ ᱥᱟᱭᱠᱮᱞ ᱦᱟᱛᱟᱣ ᱮᱫᱟ᱾ ᱟᱨ ᱚᱠᱚᱭ ᱴᱷᱮᱡ ᱢᱚᱴᱚᱨ ᱥᱟᱭᱠᱮᱞ ᱛᱟᱦᱮᱸ ᱠᱟᱱᱟ, ᱩᱱᱤ ᱪᱟᱨ ᱪᱟᱠᱟᱭ ᱦᱟᱛᱟᱣᱮᱫ ᱠᱟᱱᱟᱭ᱾ ᱛᱮᱦᱮᱧ ᱱᱚᱣᱟ ᱠᱚ ᱡᱤᱱᱤᱥ ᱦᱩᱭᱩᱜ ᱠᱟᱱᱟ᱾ ᱟᱫᱚ ᱟᱵᱚ ᱫᱚ ᱵᱤᱡᱽᱱᱮᱥ ᱞᱟᱭᱤᱱ ᱵᱟᱵᱚᱱ ᱵᱟᱲᱟᱭ ᱛᱮ, ᱚᱱᱟ ᱤᱭᱟᱹᱛᱮ ᱤᱧ ᱫᱚᱧ ᱢᱮᱱᱟ, ᱡᱩᱢᱤ ᱛᱟᱦᱮᱱ ᱠᱷᱟᱱ, ᱡᱟᱭᱜᱟ ᱛᱟᱦᱮᱱ ᱠᱷᱟᱱ, ᱚᱠᱟ ᱵᱟᱯ ᱫᱟᱫᱟᱣᱟᱜ ᱮᱢᱟᱜ ᱠᱟᱱᱟ ᱟᱹᱰᱤ ᱢᱮᱦᱱᱚᱛ ᱠᱟᱛᱮ, ᱛᱚ ᱱᱚᱣᱟ ᱡᱟᱭᱜᱟ ᱡᱩᱫᱤ ᱵᱟᱧᱪᱟᱣ ᱠᱟᱛᱮ, ᱱᱚᱣᱟ ᱮᱠᱴ ᱛᱟᱦᱮᱱ ᱛᱩᱞᱩᱡ ᱦᱚᱸ ᱡᱩᱫᱤ ᱵᱟᱵᱚᱱ ᱵᱟᱧᱪᱟᱣ ᱫᱟᱲᱮᱭᱟᱜ ᱠᱷᱟᱡ, ᱛᱚ ᱛᱟᱭᱚᱢ ᱫᱟᱨᱟᱢ ᱫᱟᱨᱮ ᱞᱟᱛᱟᱨ ᱦᱚᱸ ᱡᱟᱭᱜᱟ ᱵᱟᱵᱚᱱ ᱧᱟᱢᱟ᱾ ᱚᱱᱟ ᱤᱭᱟᱹᱛᱮ ᱤᱧᱟᱹᱜ ᱢᱮᱱ ᱠᱟᱱᱟ ᱡᱮ ᱱᱤᱥᱪᱤᱛ ᱛᱚᱨ ᱛᱮ ᱟᱵᱚᱣᱟᱜ ᱨᱟᱡᱽ ᱨᱮ ᱟᱵᱚᱣᱟᱜ ᱥᱚᱨᱠᱟᱨ ᱵᱮᱱᱟᱣ ᱠᱟᱱᱟ ᱟᱨ ᱟᱹᱰᱤ ᱠᱮᱴᱮᱡ ᱛᱮ ᱠᱟᱹᱢᱤ ᱦᱩᱭᱩᱜᱼᱟ᱾ ᱟᱨ ᱱᱚᱰᱮᱱᱟᱜ ᱛᱤᱱᱟᱹᱜ ᱟᱭᱢᱟ ᱞᱮᱠᱟᱱ ᱠᱚᱲᱟ ᱠᱩᱲᱤ ᱠᱚ ᱢᱮᱱᱟᱜ ᱠᱚᱣᱟ, ᱠᱚᱞᱮᱡᱽ ᱨᱮ ᱠᱚ ᱯᱟᱲᱦᱟᱜ ᱠᱟᱱ ᱛᱟᱵᱚᱱᱟ, ᱛᱮᱦᱮᱧ ᱩᱱᱠᱩ ᱦᱚᱸ ᱟᱭᱢᱟ ᱞᱮᱠᱟᱱᱟᱜ ᱥᱩᱵᱤᱫᱷᱟ ᱵᱟᱝ ᱠᱚ ᱧᱟᱢ ᱟᱹᱜᱩ ᱠᱟᱜ ᱩᱱᱟᱹᱜ ᱫᱤᱱ ᱠᱷᱚᱱ᱾ ᱛᱮᱦᱮᱧ ᱚᱱᱟ ᱪᱚᱞᱛᱮ ᱛᱮ ᱯᱟᱲᱦᱟᱭ ᱨᱮ ᱱᱤᱛᱚᱜ ᱮᱰᱩᱠᱮᱥᱚᱱ ᱞᱳᱱ ᱛᱟᱦᱮᱸ ᱠᱟᱱᱟ ᱯᱟᱹᱦᱤᱞ 50,000, ᱛᱮᱦᱮᱧ ᱚᱱᱟ ᱜᱷᱟᱴᱟᱣ ᱠᱟᱛᱮ 25,000 ᱠᱮᱫᱟ᱾ ᱛᱮᱦᱮᱧ ᱦᱳᱥᱴᱮᱞ ᱨᱮᱭᱟᱜ ᱪᱟᱞᱟᱣ ᱠᱟᱛᱮᱢ ᱧᱮᱞ ᱞᱮᱠᱷᱟᱱ ᱵᱚᱦᱩᱛ ᱥᱛᱷᱤᱛᱤ ᱫᱚᱭᱱᱤᱭᱚ ᱢᱮᱱᱟᱜᱼᱟ᱾ ST SC committee ᱨᱮᱱ ᱪᱮᱭᱟᱨᱢᱮᱱ ᱠᱟᱱᱛᱮᱧ ᱱᱤᱛᱚᱜ ᱫᱟᱬᱟ ᱠᱮᱫᱟ ᱯᱩᱨᱟᱹ ᱥᱟᱱᱛᱟᱲ ᱯᱟᱨᱜᱟᱱᱟ, ᱫᱩᱢᱠᱟ ᱤᱭᱩᱱᱤᱵᱷᱟᱨᱥᱤᱴᱤ ᱨᱮ ᱛᱤᱱᱟᱹᱜ ᱠᱚᱞᱮᱡᱽ ᱢᱮᱱᱟᱜᱼᱟ, ᱡᱚᱛᱚ ᱡᱟᱭᱜᱟᱧ ᱫᱟᱬᱟ ᱠᱮᱫᱟ, ᱵᱚᱦᱩᱛ ᱥᱛᱷᱤᱛᱤ ᱵᱟᱹᱲᱤᱡ ᱢᱮᱱᱟᱜᱼᱟ᱾ ᱟᱨ ᱱᱚᱣᱟ ᱢᱩᱠᱷᱭᱚᱢᱚᱱᱛᱨᱤ ᱦᱚᱸ ᱟᱵᱚᱨᱮᱱ ᱤᱧ ᱞᱟᱹᱭ ᱠᱟᱣᱫᱮᱭᱟ, ᱩᱱᱤ ᱦᱚᱸᱭ ᱢᱮᱱ ᱠᱮᱫᱟ, "ᱴᱷᱤᱠ ᱜᱮᱭᱟ, ᱤᱥᱠᱳ ᱦᱟᱢ ᱞᱳᱜ ᱫᱩᱨᱩᱥᱛ ᱠᱟᱨᱮᱝᱜᱮ᱾" ᱟᱫᱚ ᱛᱮᱦᱮᱧ ᱚᱞᱚᱜ ᱯᱟᱲᱦᱟᱜ ᱨᱮ ᱞᱟᱦᱟᱜ ᱦᱩᱭᱩᱜ ᱛᱟᱵᱚᱱᱟ, ᱫᱚᱥᱟᱨ ᱠᱟᱛᱷᱟ ᱡᱩᱢᱤ ᱡᱟᱭᱜᱟ ᱵᱟᱧᱪᱟᱣ ᱦᱩᱭᱩᱜ ᱛᱟᱵᱚᱱᱟ, ᱛᱚᱵᱮ ᱟᱱᱮ ᱟᱵᱚᱣᱟᱜ ᱟᱹᱨᱤᱪᱟᱹᱞᱤ, ᱟᱵᱚᱣᱟᱜ ᱵᱷᱟᱥᱟ, ᱟᱵᱚᱣᱟᱜ ᱥᱚᱝᱥᱠᱨᱤᱛᱤ ᱵᱟᱧᱪᱟᱣ ᱛᱟᱦᱮᱱᱟ, ᱟᱨ ᱵᱟᱝᱠᱷᱟᱱ ᱫᱚ ᱢᱩᱥᱠᱤᱞ ᱜᱮᱭᱟ᱾ ᱥᱚᱨᱠᱟᱨᱟᱜ ᱠᱟᱢ ᱠᱟᱡᱽ ᱨᱮᱭᱟᱜ ᱥᱯᱤᱰ ᱴᱷᱤᱠ ᱜᱮᱵᱮᱱ ᱧᱮᱞ ᱮᱫᱟ? ᱱᱤᱭᱟᱹ ᱥᱚᱨᱠᱟᱨᱟᱜ ᱪᱩᱸᱠᱤ 2 ᱵᱚᱪᱷᱚᱨ ᱫᱚ ᱟᱨ ᱚᱱᱛᱮ ᱠᱚᱨᱳᱱᱟ ᱠᱟᱞ ᱨᱮ ᱛᱷᱚᱲᱟ ᱥᱚᱢᱚᱭ ᱡᱟᱹᱥᱛᱤ ᱯᱟᱨᱚᱢᱮᱱᱟ᱾ ᱟᱫᱚ ᱚᱱᱟᱜᱮ ᱱᱤᱛᱚᱜ ᱫᱚ ᱠᱚᱢ ᱥᱮ ᱠᱚᱢ ᱢᱩᱠᱷᱭᱚᱢᱚᱱᱛᱨᱤ ᱱᱤᱥᱪᱤᱛ ᱛᱚᱨ ᱛᱮ ᱱᱚᱣᱟ ᱨᱮ ᱠᱟᱫᱟᱢ ᱵᱟᱲᱦᱟᱣ ᱡᱟᱹᱨᱩᱲ ᱛᱟᱭᱟ ᱟᱨ ᱱᱚᱣᱟ ᱠᱚ ᱡᱤᱱᱤᱥ ᱨᱮ ᱮᱠᱴᱤᱵᱷᱞᱤ ᱠᱟᱹᱢᱤ ᱦᱩᱭᱩᱜᱼᱟ, ᱪᱩᱸᱠᱤ ᱥᱚᱢᱚᱭ ᱫᱚ ᱵᱟᱭ ᱤᱱᱛᱮᱡᱟᱨ ᱢᱮᱭᱟ᱾ ᱱᱤᱭᱳᱡᱚᱱ ᱱᱤᱛᱤ ᱵᱟᱹᱱᱩᱜ ᱛᱟᱵᱚᱱᱟ᱾ ᱱᱤᱭᱳᱡᱚᱱ ᱱᱤᱛᱤ ᱦᱚᱸ ᱵᱟᱹᱱᱩᱜᱼᱟ᱾ ᱱᱚᱜᱼᱚ ᱱᱚᱣᱟ ᱠᱚ ᱡᱤᱱᱤᱥ ᱠᱟᱱᱟ ᱟᱭᱢᱟ ᱰᱷᱮᱨ᱾ ᱱᱤᱛᱚᱜ ᱛᱮᱦᱮᱧ ᱵᱚᱱ ᱢᱮᱱᱮᱫ ᱠᱟᱱᱟ ᱵᱷᱟᱥᱟ ᱨᱮᱭᱟᱜ ᱯᱟᱲᱦᱟᱭ, ᱛᱮᱦᱮᱧ ᱴᱤᱪᱟᱨ ᱠᱚ ᱵᱟᱹᱱᱩᱜ ᱠᱚᱣᱟ᱾ ᱞᱟᱛᱟᱨ ᱠᱞᱟᱥ ᱠᱷᱚᱱ ᱮ ᱯᱟᱲᱦᱟᱜᱼᱟ ᱪᱮᱛᱟᱱ ᱦᱟᱹᱵᱤᱡ, ᱟᱨ ᱞᱟᱛᱟᱨ ᱨᱮ ᱵᱟᱝ ᱯᱟᱲᱦᱟᱣ ᱠᱟᱛᱮ ᱪᱮᱛᱟᱱ ᱨᱮᱢ ᱯᱟᱲᱦᱟᱣᱮᱭᱟ, ᱱᱚᱣᱟ ᱫᱚ ᱵᱟᱝ ᱴᱷᱤᱠ ᱠᱟᱛᱷᱟ ᱠᱟᱱᱟ᱾ ᱡᱮ ᱞᱟᱛᱟᱨ ᱠᱞᱟᱥ ᱠᱷᱚᱱ ᱯᱟᱲᱦᱟᱣ ᱠᱷᱟᱡ ᱫᱚ ᱱᱤᱛ ᱦᱟᱹᱵᱤᱡ ᱛᱮ ᱟᱵᱚᱨᱮᱱ ᱴᱤᱪᱟᱨ ᱛᱚ ᱮᱯᱚᱭᱮᱱᱴᱢᱮᱱᱴ ᱵᱟᱝ ᱦᱩᱭ ᱠᱟᱱ ᱛᱟᱠᱚᱣᱟ, ᱛᱮᱦᱮᱧᱟᱜ ᱠᱤᱛᱟᱹᱵ ᱵᱟᱝ ᱪᱷᱟᱯᱟᱣ ᱠᱟᱱᱟ᱾ ᱟᱫᱚ ᱱᱚᱣᱟ ᱠᱚ ᱡᱤᱱᱤᱥ ᱫᱚ ᱵᱷᱟᱥᱟ ᱫᱚ ᱴᱷᱤᱠ ᱜᱮᱭᱟ, ᱡᱚᱛᱚ ᱡᱟᱹᱛ ᱟᱯᱱᱟ ᱟᱹᱯᱱᱤ ᱵᱷᱟᱥᱟ ᱛᱮᱠᱚ ᱯᱟᱲᱦᱟᱜ ᱠᱟᱱᱟ, ᱢᱮᱱᱠᱷᱟᱱ ᱟᱵᱚᱣᱟᱜ ᱥᱟᱱᱛᱟᱲᱤ ᱵᱷᱟᱥᱟ ᱫᱚ ᱱᱤᱛ ᱦᱟᱹᱵᱤᱡ ᱛᱮ ᱵᱟᱝ ᱠᱚ ᱮᱦᱚᱵ ᱠᱟᱜ ᱢᱚᱡᱽ ᱛᱮ᱾ ᱱᱚᱣᱟ ᱠᱷᱚᱱ ᱵᱷᱟᱹᱜᱤ ᱯᱟᱲᱦᱟᱭ ᱢᱟ ᱥᱟᱱᱛᱟᱞᱤ ᱨᱮᱭᱟᱜ ᱢᱟ ᱵᱟᱝᱜᱟᱞ ᱟᱨ ᱩᱲᱤᱥᱥᱟ ᱨᱮ ᱦᱩᱭᱩᱜ ᱠᱟᱱᱟ᱾ ᱦᱮᱸ, ᱚᱸᱰᱮ ᱦᱩᱭᱩᱜ ᱠᱟᱱᱟ᱾ ᱟᱨ ᱡᱚᱵᱠᱤ ᱩᱲᱤᱥᱥᱟ ᱨᱮ ᱦᱩᱭᱩᱜ ᱠᱟᱱᱟ, ᱵᱟᱝᱜᱟᱞ ᱨᱮ ᱦᱩᱭᱩᱜ ᱠᱟᱱᱟ, ᱟᱨ ᱥᱟᱱᱛᱟᱞ ᱯᱟᱨᱜᱟᱱᱟ ᱨᱮ ᱥᱟᱱᱛᱟᱞᱤ ᱛᱮ ᱯᱟᱲᱦᱟᱭ ᱵᱟᱝ ᱦᱩᱭᱩᱜ, ᱱᱚᱣᱟ ᱫᱚ ᱟᱹᱰᱤ ᱫᱩᱠᱷᱚᱫ ᱨᱮᱭᱟᱜ ᱠᱟᱛᱷᱟ ᱠᱟᱱᱟ᱾ ᱟᱨ ᱱᱤᱥᱪᱤᱛ ᱛᱚᱨ ᱛᱮ ᱡᱩᱫᱤ ᱢᱟᱱ ᱞᱤᱭᱟ ᱱᱚᱣᱟ ᱠᱚ ᱵᱟᱵᱚᱱ ᱠᱟᱹᱢᱤ ᱞᱮᱠᱷᱟᱱ, ᱛᱚᱵᱮ ᱯᱷᱤᱨ ᱵᱤᱡᱮᱯᱤ ᱟᱨ ᱡᱷᱟᱲᱠᱷᱚᱸᱰ ᱢᱩᱠᱛᱤ ᱢᱳᱨᱪᱟ ᱜᱚᱴᱵᱚᱱᱫᱷᱚᱱ ᱥᱚᱨᱠᱟᱨ ᱨᱮ ᱠᱳᱭ ᱚᱱᱛᱚᱨ ᱵᱟᱠᱚ ᱦᱚᱲ ᱠᱚ ᱵᱩᱡᱷᱟᱹᱣᱟ᱾ ᱟᱫᱚ ᱚᱱᱟ ᱤᱭᱟᱹᱛᱮ ᱟᱹᱰᱤ ᱡᱟᱹᱥᱛᱤ ᱞᱟᱹᱠᱛᱤ ᱢᱮᱱᱟᱜᱼᱟ᱾ ᱱᱚᱝᱠᱟ ᱵᱟᱝ ᱟᱴᱠᱟᱨᱚᱜ ᱠᱟᱱᱟ ᱵᱚᱞᱮ ᱱᱚᱣᱟ ᱦᱮᱢᱚᱱᱛ ᱥᱚᱨᱠᱟᱨ ᱫᱚ ᱜᱳᱞᱰᱮᱱ ᱪᱟᱱᱥ ᱧᱟᱢ ᱟᱠᱟᱫᱟ? ᱮᱠᱫᱚᱢ ᱜᱳᱞᱰᱮᱱ ᱪᱟᱱᱥ ᱠᱟᱱᱟ, ᱮᱠᱫᱚᱢ ᱯᱩᱨᱟ ᱯᱩᱨᱟ ᱠᱚᱢᱯᱞᱤᱴᱞᱤ 5 ᱵᱚᱪᱷᱚᱨ ᱞᱟᱹᱜᱤᱫ ᱮ ᱧᱟᱢ ᱟᱠᱟᱱᱟ ᱡᱟᱭ ᱥᱚᱢᱚᱭ᱾ ᱟᱫᱚ ᱴᱷᱤᱠ ᱜᱮᱭᱟ, ᱠᱳᱨᱳᱱᱟ ᱫᱚ ᱛᱤᱱ ᱦᱟᱹᱵᱤᱡ ᱛᱟᱦᱮᱸ ᱠᱟᱱᱟ, ᱛᱟᱦᱮᱸ ᱠᱟᱱᱟ, ᱥᱮ ᱱᱤᱛ ᱦᱚᱸ ᱡᱚ ᱠᱤᱪᱷᱩ ᱢᱮᱱᱟᱜᱼᱟ, ᱢᱮᱱᱠᱷᱟᱱ ᱮᱱᱦᱚᱸ ᱢᱮᱱᱠᱷᱟᱱ ᱠᱚᱞᱚᱢ ᱠᱟᱜᱚᱡᱽ ᱨᱮᱭᱟᱜ ᱠᱟᱹᱢᱤ ᱫᱚ ᱵᱟᱝ ᱤᱭᱟᱹᱜᱼᱟ, ᱵᱟᱝ ᱨᱩᱠᱟᱹᱣ ᱫᱟᱲᱮᱭᱟᱜᱼᱟ᱾ ᱛᱮᱦᱮᱧ ᱵᱷᱮᱠᱮᱱᱥᱤ ᱩᱰᱩᱠᱚᱜᱼᱟ, ᱛᱮᱦᱮᱧ ᱦᱟᱨ ᱰᱤᱯᱟᱨᱴᱢᱮᱱᱴ ᱨᱮ ᱵᱷᱮᱠᱮᱱᱥᱤ ᱠᱷᱟᱹᱞᱤ ᱢᱮᱱᱟᱜᱼᱟ᱾ ᱟᱫᱚ ᱛᱮᱦᱮᱧ ᱡᱩᱫᱤ ᱚᱱᱟ ᱵᱷᱮᱠᱮᱱᱥᱤ ᱨᱮ ᱞᱳᱠᱟᱞ ᱦᱚᱲ ᱠᱚ ᱧᱟᱢ, ᱛᱮᱦᱮᱧ ᱱᱚᱰᱮ ᱨᱚᱜᱷᱩᱵᱚᱨ ᱫᱟᱥ ᱱᱚᱰᱮ ᱚᱠᱟ ᱥᱛᱷᱟᱱᱤᱭ ᱱᱤᱛᱤ ᱵᱮᱱᱟᱣ ᱞᱮᱫᱟ, ᱩᱱᱤ ᱢᱟ ᱮᱠᱫᱚᱢ ᱵᱟᱦᱟᱨ ᱨᱮ ᱦᱚᱲ ᱞᱟᱹᱜᱤᱫ ᱫᱟᱨᱣᱟᱡᱟᱭ ᱵᱮᱱᱟᱣ ᱠᱟᱫᱟᱭ, ᱡᱮ ᱚᱠᱚᱭ ᱨᱮᱱ ᱜᱤᱫᱽᱨᱟᱹ ᱱᱚᱰᱮ ᱢᱮᱴᱨᱤᱠ ᱠᱚ ᱯᱟᱥ ᱠᱟᱫᱟ, ᱩᱱᱤ ᱦᱚᱸ ᱛᱷᱟᱨᱰ ᱜᱨᱮᱰ, ᱯᱷᱳᱨᱛᱷ ᱜᱨᱮᱰ ᱨᱮ ᱪᱟᱞᱟᱜᱼᱟ᱾ ᱛᱚ ᱟᱵᱚᱨᱮᱱ ᱜᱤᱫᱽᱨᱟᱹ ᱚᱠᱟ ᱛᱮᱠᱚ ᱪᱟᱞᱟᱜᱼᱟ? ᱟᱫᱚ ᱛᱮᱦᱮᱧ ᱚᱱᱟ ᱠᱟᱛᱮ ᱛᱮᱦᱮᱧ ᱟᱵᱚ ᱦᱚᱸ ᱚᱱᱠᱟᱱ ᱡᱤᱱᱤᱥ ᱵᱮᱱᱟᱣ ᱦᱩᱭᱩᱜᱼᱟ, ᱡᱮ ᱱᱚᱰᱮᱱ ᱠᱚ ᱦᱚᱲ ᱞᱳᱠᱟᱞ ᱛᱮ, ᱪᱮᱫᱟᱜ ᱡᱮ ᱱᱚᱰᱮᱱ ᱠᱚ ᱦᱚᱲ ᱵᱤᱦᱟᱨ ᱛᱮᱵᱚᱱ ᱪᱟᱞᱟᱜ ᱠᱚ ᱞᱟᱜᱟᱭᱮᱫ ᱠᱚᱣᱟ ᱠᱚ, ᱵᱟᱝᱜᱟᱞ ᱛᱮᱠᱚ ᱪᱟᱞᱟᱜ ᱠᱟᱱᱟ, ᱚᱸᱰᱮ ᱠᱷᱚᱱ ᱠᱚ ᱞᱟᱜᱟᱭᱮᱫ ᱠᱚᱣᱟ᱾ ᱢᱮᱱᱠᱷᱟᱱ ᱡᱷᱟᱲᱠᱷᱚᱸᱰ ᱨᱮᱫᱚ ᱠᱷᱩᱞᱮᱟᱢ ᱠᱚ ᱦᱤᱡᱩᱜ ᱠᱟᱱᱟ ᱟᱨ ᱱᱚᱰᱮ ᱠᱚ ᱱᱩᱠᱨᱤᱭᱟᱜ ᱠᱟᱱᱟ᱾ ᱟᱫᱚ ᱱᱚᱣᱟ ᱡᱤᱱᱤᱥ ᱫᱚ ᱡᱮ ᱵᱮᱱᱟᱣ ᱦᱩᱭᱩᱜᱼᱟ ᱡᱮ ᱱᱚᱰᱮ ᱡᱷᱟᱲᱠᱷᱚᱸᱰ ᱨᱮᱱ ᱦᱚᱲ ᱚᱠᱟ ᱞᱮᱠᱟᱛᱮ ᱟᱵᱚ ᱞᱟᱹᱜᱤᱫ ᱨᱟᱡᱽ ᱫᱚ ᱵᱷᱮᱜᱟᱨ ᱠᱟᱱᱟ᱾ ᱚᱸᱰᱮ, ᱟᱪᱪᱷᱟ, ᱱᱚᱣᱟ ᱢᱟ ᱥᱚᱨᱠᱟᱨᱤ ᱱᱚᱠᱨᱤ ᱨᱮᱭᱟᱜ ᱠᱟᱛᱷᱟ ᱦᱩᱭᱱᱟ᱾ ᱥᱚᱨᱠᱟᱨᱤ ᱱᱚᱠᱨᱤ ᱨᱮᱢᱟ ᱱᱤᱛ ᱟᱹᱰᱤ ᱥᱤᱢᱤᱛ ᱥᱚᱝᱠᱷᱭᱟ ᱨᱮᱜᱮ ᱵᱷᱮᱠᱮᱱᱥᱤ ᱠᱚ ᱩᱰᱩᱠᱚᱜ ᱠᱟᱱᱟ᱾ ᱡᱮ ᱱᱤᱡᱤ ᱡᱟᱭᱜᱟ ᱨᱮᱦᱚᱸ ᱡᱮ ᱦᱮᱢᱚᱱᱛ ᱥᱚᱨᱠᱟᱨᱮ ᱨᱚᱲ ᱠᱟᱫᱟ, ᱱᱩᱭᱟᱜ ᱢᱮᱱᱡᱚᱝ ᱦᱮᱡ ᱠᱟᱱᱟ ᱡᱮ ᱚᱱᱟ ᱨᱮᱦᱚᱸ ᱥᱛᱷᱟᱱᱤᱭ ᱦᱚᱲ ᱠᱚᱣᱟᱜ ᱯᱨᱟᱛᱷᱚᱢᱤᱠᱛᱟ ᱟᱫᱷᱟᱨ ᱨᱮ ᱩᱫᱽᱭᱳᱜᱽ ᱢᱟᱱ ᱨᱮ᱾ ᱩᱫᱽᱭᱳᱜᱽ ᱢᱟᱱ ᱟᱫᱚ ᱵᱷᱟᱭ, ᱟᱢ ᱫᱚ ᱢᱮᱱᱫᱟ ᱥᱛᱷᱟᱱᱤᱭᱚ᱾ ᱛᱚ ᱥᱛᱷᱟᱱᱤᱭᱚ ᱱᱚᱣᱟ ᱯᱚᱨᱤᱵᱷᱟᱥᱟ ᱦᱩᱭᱩᱜ ᱡᱟᱹᱨᱩᱲ ᱛᱚ᱾ ᱯᱚᱨᱤᱵᱷᱟᱥᱤᱛ ᱠᱟᱨᱱᱟ ᱯᱚᱲᱮᱜᱟ ᱤᱥᱠᱳ᱾ ᱟᱨ ᱡᱩᱫᱤ ᱵᱟᱝᱠᱷᱟᱱ ᱫᱚ, ᱵᱟᱝ ᱯᱚᱨᱤᱵᱷᱟᱥᱤᱛ ᱠᱷᱟᱡ ᱫᱚ, ᱛᱚ ᱯᱷᱤᱨ ᱢᱟᱱ ᱞᱤᱭᱟ ᱚᱠᱚᱭᱴᱟᱜ ᱠᱟᱱᱟᱭ ᱥᱛᱷᱟᱱᱤᱭᱚ? ᱱᱚᱣᱟ ᱦᱚᱸ ᱵᱟᱢ ᱪᱤᱱᱦᱤᱛ ᱟᱠᱟᱫᱮ ᱜᱮᱭᱟ᱾ ᱤᱧᱟᱹᱜ ᱢᱮᱱ ᱫᱚ ᱠᱟᱱᱟ, ᱚᱠᱚᱭ ᱱᱚᱰᱮᱱ ᱠᱚ ᱦᱚᱲ ᱠᱟᱱᱟ ᱠᱚ, ᱚᱠᱚᱭ ᱫᱚ 1932 ᱨᱮᱭᱟᱜ ᱠᱷᱟᱛᱤᱭᱟᱱ ᱢᱮᱱᱟᱜ ᱛᱟᱠᱚᱣᱟ, ᱟᱫᱚ ᱮᱠᱮᱱ ᱦᱚᱲᱟᱜ ᱫᱚ ᱵᱟᱹᱱᱩᱜᱼᱟ᱾ ᱱᱚᱰᱮ ᱫᱚ ᱛᱤᱞᱤᱭᱟᱜ ᱦᱚᱸ ᱢᱮᱱᱟᱜᱼᱟ, ᱵᱟᱝᱜᱟᱞᱤᱭᱟᱜ ᱦᱚᱸ ᱢᱮᱱᱟᱜᱼᱟ, ᱡᱚᱵᱮᱡᱤᱭᱟᱜ ᱦᱚᱸ ᱢᱮᱱᱟᱜᱼᱟ, ᱢᱤᱥᱨᱟᱡᱤᱭᱟᱜ ᱦᱚᱸ ᱢᱮᱱᱟᱜᱼᱟ, ᱨᱟᱡᱽᱯᱩᱛ ᱠᱚᱣᱟᱜ ᱦᱚᱸ ᱢᱮᱱᱟᱜᱼᱟ, ᱡᱚᱛᱚ ᱦᱚᱲᱟᱜ ᱢᱮᱱᱟᱜᱼᱟ᱾ ᱡᱚᱛᱚ ᱦᱚᱲ ᱠᱚ ᱚᱱᱟ ᱨᱮᱠᱚ ᱦᱤᱡᱩᱜᱼᱟ᱾ ᱡᱚᱛᱚ ᱦᱚᱲ ᱚᱱᱟ ᱨᱮᱭᱟᱜ ᱞᱟᱵᱷ ᱠᱚ ᱧᱟᱢᱟ᱾ ᱞᱟᱵᱷ ᱠᱚ ᱧᱟᱢᱟ᱾ ᱟᱨ ᱛᱤᱱᱟᱹᱜ ᱵᱟᱦᱨᱮ ᱣᱟᱞᱟ ᱦᱚᱲ ᱠᱚ ᱨᱚᱠᱟᱜᱼᱟ, ᱟᱨ ᱵᱟᱝᱠᱷᱟᱱ ᱫᱚ ᱵᱟᱵᱚ ᱨᱚᱠᱟᱣ ᱫᱟᱲᱮ ᱠᱚᱣᱟ᱾ ᱥᱛᱷᱟᱱᱤᱭᱚ ᱱᱤᱛᱤ ᱱᱚᱣᱟ ᱫᱚ ᱵᱟᱱᱟᱣ 1932 ᱨᱮᱭᱟᱜ ᱠᱷᱟᱛᱤᱭᱟᱱ, ᱜᱩᱨᱩᱡᱤ ᱦᱚᱸ ᱥᱮᱫᱟᱭ ᱠᱷᱚᱱ ᱨᱚᱨᱚᱲ ᱠᱟᱱᱟᱭ᱾ 1932 ᱨᱮᱭᱟᱜ ᱠᱷᱟᱛᱤᱭᱟᱱ ᱟᱫᱷᱟᱨ ᱛᱮ ᱚᱠᱚᱭ ᱦᱚᱸ ᱵᱟᱠᱚ ᱛᱟᱠᱞᱤᱯᱚᱜ ᱛᱟᱵᱚᱱᱟ᱾ ᱟᱪᱪᱷᱟ, ᱢᱤᱫᱴᱮᱱ ᱚᱠᱛᱮ ᱦᱩᱭ ᱠᱟᱱᱟ ᱢᱤᱫ ᱜᱷᱟᱹᱲᱤᱡ ᱱᱟᱥᱮᱱᱟᱜ ᱡᱤᱨᱟᱹᱣ ᱨᱮᱭᱟᱜ, ᱢᱤᱫᱴᱮᱱ ᱵᱨᱮᱠ ᱦᱟᱛᱟᱣ ᱞᱟᱹᱜᱤᱫ᱾ ᱵᱨᱮᱠ ᱛᱟᱭᱚᱢ ᱟᱨᱦᱚᱸ ᱜᱟᱞᱢᱟᱨᱟᱣ ᱞᱟᱦᱟᱭᱟ᱾ ᱪᱮᱫᱟᱜ ᱡᱮ ᱨᱟᱡᱽ ᱨᱮᱱ ᱟᱹᱫᱤᱵᱟᱹᱥᱤ, ᱥᱟᱱᱛᱷᱟᱞ, ᱢᱩᱞᱵᱟᱥᱤ, ᱱᱩᱠᱩᱣᱟᱜ ᱦᱤᱛ ᱚᱠᱟ ᱞᱮᱠᱟ ᱪᱟᱞᱟᱣᱮᱱ ᱫᱤᱱ ᱧᱮᱞ ᱟᱠᱟᱱᱟ ᱡᱮ ᱫᱟᱨᱠᱤᱱᱟᱨ ᱠᱟᱛᱮ ᱠᱚ ᱫᱚᱦᱚ ᱟᱠᱟᱫ ᱛᱟᱦᱮᱱᱟ, ᱥᱟᱭᱤᱰ ᱠᱟᱛᱮ ᱠᱚ ᱫᱚᱦᱚ ᱟᱠᱟᱫ ᱛᱟᱦᱮᱱᱟ᱾ ᱱᱤᱛ ᱡᱷᱟᱲᱠᱷᱚᱸᱰ ᱨᱮᱱ ᱥᱚᱨᱠᱟᱨ ᱚᱠᱟ ᱞᱮᱠᱟᱛᱮ ᱩᱱᱠᱩ ᱢᱮᱱ ᱥᱴᱨᱤᱢ ᱨᱮ ᱢᱩᱠᱷᱭᱚ ᱡᱟᱭᱜᱟ ᱨᱮ ᱟᱹᱜᱩ ᱠᱚᱣᱟ᱾ ᱵᱨᱮᱠ ᱛᱟᱭᱚᱢ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱱᱚᱣᱟ ᱫᱟ ᱥᱚᱨᱮᱱ ᱥᱳ ᱨᱮ᱾ ᱟᱨ ᱞᱚᱵᱤᱱ ᱦᱮᱢᱵᱨᱚᱢ ᱤᱧ ᱥᱚᱸᱜᱮ ᱫᱩᱲᱩᱵ ᱧᱟᱯᱟᱢ ᱠᱟᱱᱟ᱾ ᱟᱹᱰᱤ ᱡᱮᱞᱮᱧ ᱞᱤᱧ ᱠᱟᱛᱷᱟ ᱟᱹᱜᱩ ᱠᱮᱫᱟ, ᱟᱨ ᱱᱚᱰᱮ ᱦᱟᱹᱵᱤᱡ ᱞᱤᱧ ᱥᱮᱴᱮᱨ ᱮᱱᱟ᱾ ᱟᱨ ᱱᱤᱛ ᱨᱳᱡᱽᱜᱟᱨ ᱨᱮᱭᱟᱜ ᱜᱟᱞᱢᱟᱨᱟᱣ ᱦᱩᱭᱩᱜ ᱠᱟᱱᱟ᱾ ᱵᱤᱫᱷᱟᱭᱚᱠ ᱠᱟᱱᱟᱭ ᱵᱳᱨᱤᱭᱳ ᱠᱷᱚᱱ ᱞᱚᱵᱤᱱ ᱦᱮᱢᱵᱨᱚᱢ᱾ ᱟᱨ ᱵᱤᱫᱷᱟᱭᱚᱠ ᱡᱤ, ᱟᱵᱮᱱ ᱦᱚᱸ ᱡᱟᱹᱱᱤᱡ ᱜᱤᱫᱽᱨᱟᱹ ᱠᱚ, ᱪᱷᱮᱛᱨᱚ ᱨᱮᱱ ᱦᱚᱲ ᱠᱚ ᱡᱟᱹᱱᱤᱡ ᱱᱚᱣᱟ ᱡᱟᱹᱨᱩᱲ ᱠᱚ ᱢᱮᱛᱟ ᱵᱮᱱ ᱠᱟᱱ ᱜᱮᱭᱟ ᱡᱮ ᱮᱡᱩᱠᱮᱥᱚᱱ ᱨᱮᱭᱟᱜ ᱥᱛᱷᱤᱛᱤ ᱵᱟᱝ ᱴᱷᱤᱠᱟ, ᱱᱚᱠᱨᱤ ᱪᱟᱹᱠᱨᱤ ᱵᱟᱝ ᱧᱟᱢᱚᱜ ᱠᱟᱱᱟ, ᱡᱟᱭᱜᱟ ᱡᱟᱹᱢᱤᱱ ᱦᱚᱸ ᱠᱚ ᱦᱟᱛᱮᱫ ᱠᱟᱱᱟ᱾ ᱱᱚᱣᱟ ᱠᱚ ᱥᱟᱱᱟᱢ ᱯᱚᱨᱤᱥᱛᱷᱤᱛᱤ ᱪᱤᱠᱟᱛᱮ ᱥᱟᱢᱵᱲᱟᱣᱟ? ᱥᱟᱢᱵᱲᱟᱣ ᱫᱚ ᱪᱩᱸᱠᱤ ᱱᱤᱛᱚᱜ ᱟᱵᱚᱣᱟᱜ ᱨᱟᱡᱽ ᱨᱮ, ᱟᱵᱚᱣᱟᱜ ᱱᱚᱣᱟ ᱡᱷᱟᱲᱠᱷᱚᱸᱰ ᱨᱮ ᱟᱵᱚᱣᱟᱜ ᱥᱚᱨᱠᱟᱨ ᱪᱟᱞᱟᱜ ᱠᱟᱱᱟ᱾ ᱟᱨ ᱥᱚᱨᱠᱟᱨ ᱢᱮᱱᱠᱷᱟᱱ ᱪᱮᱫᱟᱜ ᱵᱟᱝ ᱦᱩᱭᱩᱜᱼᱟ? ᱪᱟᱦᱮ ᱫᱚ ᱮᱡᱩᱠᱮᱥᱚᱱ ᱦᱳ, ᱪᱟᱦᱮ ᱤᱨᱤᱜᱮᱥᱚᱱ ᱦᱳ, ᱪᱟᱦᱮ ᱠᱚᱢᱤᱭᱩᱱᱤᱠᱮᱥᱚᱱ ᱦᱳ᱾ ᱟᱨ ᱛᱮᱦᱮᱧ ᱠᱷᱟᱥ ᱠᱟᱨᱤ ᱛᱮ ᱮᱡᱩᱠᱮᱥᱚᱱ, ᱟᱵᱚ ᱫᱚ ᱡᱚᱛᱚ ᱞᱮᱠᱟ ᱛᱮᱵᱚᱱ ᱴᱷᱤᱠ ᱜᱮᱭᱟ᱾ ᱟᱵᱚᱣᱟᱜ ᱢᱟᱭᱟᱢ ᱨᱮ ᱫᱟᱲᱮ ᱢᱮᱱᱟᱜᱼᱟ᱾ ᱟᱵᱚ ᱨᱮᱸᱜᱮᱡ ᱛᱮ ᱪᱟᱹᱣᱠᱟᱹ ᱦᱟᱥᱟ ᱵᱚᱱ ᱞᱟ ᱫᱟᱲᱮᱭᱟᱜᱼᱟ, ᱨᱮᱸᱜᱮᱡ ᱛᱮ ᱥᱟᱦᱟᱱ ᱵᱚᱱ ᱫᱤᱯᱤᱞ ᱫᱟᱲᱮᱭᱟᱜᱼᱟ, ᱨᱮᱸᱜᱮᱡ ᱛᱮ ᱫᱷᱤᱨᱤ ᱵᱚᱱ ᱫᱤᱯᱤᱞ ᱫᱟᱲᱮᱭᱟᱜᱼᱟ, ᱨᱮᱸᱜᱮᱡ ᱛᱮ ᱠᱚᱭᱞᱟ ᱵᱚᱱ ᱫᱤᱯᱤᱞ ᱫᱟᱲᱮᱭᱟᱜᱼᱟ, ᱟᱨ ᱨᱮᱸᱜᱮᱡ ᱛᱮ ᱜᱚᱴᱟ ᱧᱤᱫᱟᱹ ᱛᱤᱨᱭᱳ ᱵᱟᱱᱟᱢ ᱵᱚᱱ ᱚᱨᱚᱝ ᱫᱟᱲᱮᱭᱟᱜᱼᱟ᱾ ᱦᱳᱭ, ᱦᱳᱭ᱾ ᱱᱚᱣᱟ ᱟᱵᱚᱣᱟᱜ ᱢᱟᱭᱟᱢ ᱨᱮ ᱫᱟᱲᱮ ᱢᱮᱱᱟᱜᱼᱟ᱾ ᱦᱳᱭ᱾ ᱡᱚᱛᱚ ᱞᱮᱠᱟ ᱛᱮᱵᱚᱱ ᱯᱷᱤᱴ ᱜᱮᱭᱟ᱾ ᱠᱷᱟᱹᱞᱤ ᱱᱤᱛ ᱫᱚ ᱮᱱᱦᱚᱸ ᱜᱟᱨᱡᱮᱱ ᱠᱚ ᱰᱷᱮᱨᱤᱧ ᱥᱟᱨᱦᱟᱣ ᱠᱚᱣᱟ, ᱵᱟᱵᱟ ᱜᱚᱜᱚ ᱠᱚ ᱰᱷᱮᱨ ᱜᱤᱫᱽᱨᱟᱹ ᱠᱚ ᱯᱟᱲᱦᱟᱣ ᱦᱚᱪᱚᱭᱮᱫ ᱠᱚᱣᱟ, ᱢᱮᱱᱠᱷᱟᱱ ᱟᱨᱦᱚᱸ ᱱᱚᱣᱟ ᱠᱷᱚᱱ ᱡᱟᱹᱥᱛᱤ ᱵᱟᱱᱟ ᱯᱟᱲᱦᱟᱣ ᱠᱚ ᱦᱩᱭᱩᱜᱼᱟ᱾ ᱛᱮᱦᱮᱧ ᱱᱚᱰᱮ ᱛᱤᱱᱟᱹᱜ ᱠᱚ ᱦᱮᱡ ᱟᱠᱟᱱᱟ ᱵᱟᱦᱨᱮ ᱨᱮᱱ, ᱪᱟᱦᱮ IAS ᱦᱳ, ᱪᱟᱦᱮ IPS ᱦᱳ, ᱪᱟᱦᱮ ᱤᱧᱡᱤᱱᱤᱭᱟᱨ ᱦᱳ, ᱪᱟᱦᱮ ᱠᱳᱭ ᱵᱷᱤ, ᱩᱱᱠᱩ ᱫᱚ ᱥᱤᱨᱯ ᱱᱚᱰᱮ ᱪᱟᱨᱟᱜᱟᱦ ᱢᱮᱱ ᱠᱟᱛᱮ ᱠᱚ ᱦᱮᱡ ᱟᱠᱟᱱᱟ᱾ ᱛᱤᱥ ᱦᱚᱸ ᱱᱚᱰᱮᱱᱟᱜ ᱦᱟᱥᱟ ᱨᱮᱭᱟᱜ ᱨᱮᱸᱜᱮᱡ ᱵᱟᱹᱱᱩᱜ ᱛᱟᱠᱚᱣᱟ, ᱱᱚᱰᱮᱱ ᱠᱚ ᱦᱚᱲ ᱨᱮᱭᱟᱜ ᱫᱩᱞᱟᱹᱲ ᱵᱟᱹᱱᱩᱜ ᱛᱟᱠᱚᱣᱟ᱾ ᱛᱚ ᱯᱷᱤᱨ ᱩᱱᱤ ᱟᱢ ᱞᱟᱹᱜᱤᱫ ᱪᱮᱫ ᱮ ᱪᱤᱠᱟᱹᱭᱟ? ᱵᱟᱭ ᱪᱤᱠᱟᱹ ᱫᱟᱲᱮᱭᱟᱜᱼᱟ, ᱪᱮᱫ ᱦᱚᱸ ᱵᱟᱭ ᱪᱤᱠᱟᱹᱭᱟ᱾ ᱢᱤᱫᱴᱮᱱ, ᱦᱮᱸ, ᱱᱚᱣᱟ ᱟᱵᱮᱱᱟᱜ ᱠᱟᱛᱷᱟ ᱨᱮᱜᱮ ᱢᱤᱫᱴᱮᱱ ᱠᱟᱛᱷᱟ ᱟᱸᱡᱚᱢᱚᱜ ᱠᱟᱱᱟ ᱥᱮ ᱦᱚᱲ ᱠᱚ ᱨᱚᱲ ᱵᱟᱲᱟᱭᱟ ᱡᱮ ᱡᱷᱟᱲᱠᱷᱚᱸᱰ ᱨᱮᱭᱟᱜ ᱱᱚᱣᱟ ᱫᱩᱨᱫᱚᱥᱟ ᱞᱟᱹᱜᱤᱫ ᱫᱚ ᱱᱚᱰᱮᱱ ᱠᱚ ᱵᱤᱭᱩᱨᱳᱠᱨᱮᱥᱤ ᱡᱟᱹᱥᱛᱤ ᱠᱚ ᱡᱤᱢᱢᱮᱫᱟᱨ᱾ ᱮᱠᱫᱚᱢ, ᱮᱠᱫᱚᱢ, ᱮᱠᱫᱚᱢ᱾ ᱩᱱᱠᱩ ᱵᱤᱭᱩᱨᱳᱠᱨᱮᱴᱥ ᱡᱩᱫᱤ ᱦᱟᱹᱵᱤᱭᱮᱱᱟ ᱢᱮᱱᱠᱷᱟᱱ ᱛᱚᱵᱮ ᱵᱟᱢ ᱪᱤᱠᱟᱹ ᱫᱟᱲᱮᱭᱟᱜᱼᱟ᱾ ᱟᱫᱚ ᱴᱷᱤᱠ ᱜᱮᱭᱟ, ᱟᱵᱚᱣᱟᱜ ᱥᱚᱨᱠᱟᱨ ᱠᱟᱱᱟ, ᱟᱵᱚᱨᱮᱱ ᱢᱩᱠᱷᱭᱚᱢᱚᱱᱛᱨᱤ ᱠᱟᱱᱟ, ᱟᱵᱚᱨᱮᱱ ᱢᱚᱱᱛᱨᱤ ᱠᱚ ᱢᱮᱱᱟᱜ ᱠᱚᱣᱟ᱾ ᱵᱤᱭᱩᱨᱳᱠᱨᱮᱴᱥᱟᱜ ᱢᱮᱱᱛᱮ ᱪᱮᱫᱟᱜ ᱦᱩᱭᱩᱜᱼᱟ? ᱛᱤᱦᱤᱧ ᱚᱠᱚᱭ ᱵᱚᱱ ᱢᱮᱱᱮᱫ ᱛᱟᱦᱮᱸᱫ ᱡᱮ, ᱚᱠᱚᱭ ᱠᱚ ᱯᱟᱹᱛᱭᱟᱹᱜ ᱠᱟᱱ ᱛᱟᱦᱮᱱᱟ ᱡᱮ ᱵᱤᱦᱟᱨ ᱨᱮ ᱱᱤᱛᱤᱥ ᱠᱩᱢᱟᱨ ᱫᱚ ᱱᱟᱥᱟᱵᱚᱱᱫᱤ ᱞᱟᱹᱜᱩ ᱫᱟᱲᱮᱭᱟᱜᱼᱟ, ᱥᱟᱠᱥᱮᱥᱚᱜᱼᱟᱭ, ᱢᱮᱱᱠᱷᱟᱱ ᱫᱮᱠᱷᱟ ᱫᱤᱭᱟ, ᱩᱫᱩᱜ ᱠᱮᱫᱟᱭ ᱱᱚᱣᱟ᱾ ᱟᱫᱚ ᱱᱚᱰᱮ ᱠᱮᱴᱮᱡ ᱢᱚᱱᱮᱛᱮ ᱠᱟᱹᱢᱤ ᱦᱩᱭᱩᱜᱼᱟ᱾ ᱟᱨᱮ, ᱩᱱᱠᱩ ᱫᱚ ᱵᱤᱭᱩᱨᱳᱠᱨᱮᱴᱥ, ᱟᱢ ᱫᱚ ᱢᱤᱫᱴᱮᱡ ᱟᱢᱟᱜ ᱢᱮᱱ ᱞᱮᱠᱟᱛᱮ ᱥᱚᱨᱠᱟᱨ ᱫᱚ ᱵᱟᱭ ᱪᱟᱞᱟᱜᱼᱟ ᱛᱚ, ᱥᱚᱨᱠᱟᱨᱟᱜ ᱢᱮᱱ ᱞᱮᱠᱟᱛᱮ ᱟᱢ ᱪᱟᱞᱟᱣ ᱦᱩᱭᱩᱜ ᱛᱟᱢᱟ᱾ ᱮᱠᱡᱮᱠᱴᱞᱤ᱾ ᱦᱮᱸ᱾ ᱤᱧ ᱚᱠᱟᱧ ᱢᱮᱱᱟ ᱚᱱᱟ ᱦᱩᱭᱩᱜᱼᱟ᱾ ᱟᱫᱚ ᱱᱚᱣᱟ ᱡᱤᱱᱤᱥ ᱪᱤᱠᱟᱹᱭ ᱦᱩᱭᱩᱜᱼᱟ? ᱟᱪᱪᱷᱟ, ᱪᱟᱞᱟᱣᱮᱱ ᱫᱤᱱ ᱥᱚᱨᱠᱟᱨᱟᱜ ᱤᱱᱵᱷᱮᱥᱴᱚᱨ ᱥᱟᱢᱤᱴ ᱦᱩᱭᱱᱟ, ᱱᱤᱵᱮᱥᱚᱠ ᱠᱚ ᱥᱚᱸᱜᱮ ᱟᱢᱚᱱᱛᱨᱤᱛ ᱠᱮᱫ ᱠᱚᱣᱟ ᱡᱮ ᱡᱷᱟᱲᱠᱷᱚᱸᱰ ᱨᱟᱡᱽ ᱠᱚ ᱦᱤᱡᱩᱜ ᱢᱟ, ᱱᱚᱰᱮ ᱤᱱᱰᱟᱥᱴᱨᱤ ᱠᱚ ᱞᱟᱜᱟᱣ ᱢᱟ᱾ ᱚᱠᱟ ᱞᱮᱠᱟ ᱵᱮᱱ ᱧᱮᱞ ᱮᱫᱟ ᱱᱚᱣᱟ? ᱤᱱᱰᱟᱥᱴᱨᱤ ᱞᱟᱜᱟᱣ ᱞᱟᱹᱜᱤᱫ ᱢᱟ ᱟᱹᱰᱤ ᱰᱷᱮᱨ ᱥᱠᱳᱯ ᱢᱮᱱᱟᱜᱼᱟ᱾ ᱱᱚᱰᱮ ᱪᱮᱫ ᱵᱟᱹᱱᱩᱜᱼᱟ? ᱟᱵᱚ ᱵᱟᱵᱚᱱ ᱵᱟᱲᱟᱭ ᱠᱟᱱᱟ᱾ ᱟᱵᱚᱣᱟᱜ ᱚᱛ ᱞᱟᱛᱟᱨ ᱨᱮ ᱪᱮᱫ ᱢᱮᱱᱟᱜᱼᱟ, ᱟᱵᱚᱣᱟᱜ ᱚᱲᱟᱜ ᱞᱟᱛᱟᱨ ᱨᱮ ᱪᱮᱫ ᱢᱮᱱᱟᱜᱼᱟ, ᱟᱵᱚᱣᱟᱜ ᱠᱷᱟᱹᱨᱟᱹᱭ ᱞᱟᱛᱟᱨ ᱨᱮ ᱪᱮᱫ ᱢᱮᱱᱟᱜᱼᱟ, ᱵᱟᱵᱚᱱ ᱵᱟᱲᱟᱭ ᱠᱟᱱᱟ᱾ ᱢᱮᱱᱠᱷᱟᱱ ᱥᱮᱴᱮᱞᱟᱭᱤᱴ ᱛᱮᱠᱚ ᱧᱮᱞ ᱪᱟᱵᱟᱣ ᱠᱟᱜᱼᱟ ᱡᱮ ᱱᱚᱰᱮ ᱪᱮᱫ ᱠᱚ ᱡᱤᱱᱤᱥ ᱠᱚ ᱢᱮᱱᱟᱜᱼᱟ ᱢᱮᱱᱛᱮ᱾ ᱟᱨ ᱱᱚᱰᱮ ᱵᱤᱡᱽᱱᱮᱥ ᱵᱟᱞᱟ ᱠᱚ ᱦᱤᱡᱩᱜᱼᱟ, ᱠᱳᱢᱯᱟᱱᱤ ᱠᱚ ᱦᱤᱡᱩᱜ ᱜᱮᱭᱟ, ᱴᱷᱤᱠ ᱜᱮᱭᱟ ᱠᱚ ᱦᱤᱡᱩᱜᱼᱟ, ᱢᱮᱱᱠᱷᱟᱱ ᱛᱮᱦᱮᱧ ᱱᱚᱰᱮᱱᱟᱜ ᱡᱩᱢᱤ ᱡᱟᱭᱜᱟ ᱵᱮᱨᱵᱟᱫᱚᱜᱼᱟ᱾ ᱤᱧ ᱢᱮᱱᱫᱟ ᱡᱟᱦᱟᱸᱭ ᱠᱳᱢᱯᱟᱱᱤ ᱜᱮ ᱦᱤᱡᱩᱜᱼᱟ, ᱚᱠᱚᱭ ᱡᱟᱭᱜᱟ ᱵᱟᱞᱟ ᱢᱟᱹᱞᱤᱠ ᱠᱟᱱᱟ, ᱩᱱᱤ ᱚᱱᱟᱨᱮ ᱥᱮᱭᱟᱨ ᱪᱮᱫᱟᱜ ᱵᱟᱭ ᱛᱟᱦᱮᱱᱟ? ᱡᱟᱵ ᱛᱟᱠ ᱢᱟᱱᱮ ᱪᱟᱞᱟᱜᱼᱟ, ᱛᱟᱵ ᱛᱟᱠ ᱩᱱᱤ ᱚᱸᱰᱮ ᱥᱮᱭᱟᱨᱮ ᱧᱟᱢᱟ᱾ ᱯᱚᱭᱥᱟ ᱫᱚ ᱦᱚᱲ ᱵᱟᱠᱚ ᱡᱚᱜᱟᱣ ᱫᱟᱲᱮᱭᱟᱜᱼᱟ, ᱟᱨ ᱥᱮᱭᱟᱨ ᱛᱟᱦᱮᱱ ᱠᱷᱟᱱ ᱫᱚ ᱱᱤᱥᱪᱤᱛ ᱛᱚᱨ ᱛᱮ ᱚᱸᱰᱮᱱ ᱠᱚ ᱦᱚᱲᱟᱜ ᱵᱤᱠᱟᱥ ᱦᱩᱭ ᱫᱟᱲᱮᱭᱟᱜᱼᱟ᱾ ᱢᱮᱱᱠᱷᱟᱱ ᱛᱮᱦᱮᱧ ᱱᱚᱣᱟ ᱡᱤᱱᱤᱥ ᱵᱟᱝ ᱦᱩᱭᱩᱜ ᱠᱟᱱᱟ᱾ ᱡᱟᱦᱟᱸᱭ ᱠᱳᱢᱯᱟᱱᱤ ᱠᱚ ᱦᱤᱡᱩᱜ ᱠᱟᱱᱟ, ᱦᱤᱡᱩᱜ ᱠᱚ, ᱡᱩᱢᱤ ᱵᱚᱫᱚᱞ ᱡᱩᱢᱤ ᱮᱢᱟᱭ ᱢᱮ᱾ ᱚᱱᱟ ᱦᱚᱸ ᱵᱟᱝ ᱦᱩᱭ ᱫᱟᱲᱮᱭᱟᱜ ᱠᱷᱟᱱ ᱫᱚ ᱠᱚᱢ ᱥᱮ ᱠᱚᱢ ᱚᱱᱟ ᱥᱮᱭᱟᱨ ᱫᱟᱨᱤ ᱮᱢᱟᱭ ᱢᱮ ᱚᱱᱟᱨᱮ᱾ ᱩᱱᱤ ᱦᱚᱸ ᱢᱟᱹᱞᱤᱠᱟᱱᱟ ᱦᱚᱠ ᱟᱨ ᱱᱚᱣᱟ ᱡᱤᱱᱤᱥ ᱜᱩᱨᱩᱡᱤ ᱨᱚᱲᱮᱫ ᱛᱟᱦᱮᱸᱫ ᱞᱟᱦᱟ ᱠᱷᱚᱡ, ᱡᱮ ᱡᱟᱵ ᱛᱟᱠ ᱱᱚᱰᱮᱱ ᱠᱚ ᱦᱚᱲ ᱥᱮᱭᱟᱨ ᱫᱟᱨᱤ ᱵᱟᱠᱚ ᱧᱟᱢᱟ, ᱛᱟᱵ ᱛᱟᱠ ᱱᱚᱰᱮᱱ ᱠᱚ ᱦᱚᱲᱟᱜ ᱫᱚ ᱯᱷᱟᱭᱫᱟ ᱫᱚ ᱵᱷᱟᱹᱞᱟᱹᱭ ᱫᱚ ᱵᱟᱝ ᱦᱩᱭ ᱫᱟᱲᱮᱭᱟᱜᱼᱟ᱾ ᱠᱳᱭ ᱫᱤᱠᱠᱚᱛ ᱵᱟᱹᱱᱩᱜᱼᱟ᱾ ᱵᱚᱞᱮ ᱠᱚ ᱦᱤᱡᱩᱜ ᱢᱮ, ᱢᱟᱭᱱᱤᱝ ᱢᱮ, ᱞᱟᱜᱟᱣ ᱢᱮ, ᱥᱟᱱᱟᱢ ᱴᱷᱤᱠ ᱜᱮᱭᱟ, ᱢᱮᱱᱠᱷᱟᱱ ᱟᱨ ᱫᱚᱥᱟᱨ ᱠᱟᱛᱷᱟ ᱠᱟᱱᱟ, ᱫᱚᱥᱟᱨ ᱠᱟᱛᱷᱟ ᱠᱟᱱᱟ ᱚᱱᱟ ᱥᱤᱰᱩᱞ ᱮᱨᱤᱭᱟ᱾ ᱚᱠᱟ ᱯᱷᱤᱯᱛᱷ ᱚᱱᱩᱥᱩᱪᱤ ᱢᱮᱱᱟᱜᱼᱟ, ᱥᱤᱰᱩᱞ ᱮᱨᱤᱭᱟ ᱨᱮ, ᱥᱤᱰᱩᱞ ᱮᱨᱤᱭᱟ ᱨᱮ ᱚᱸᱰᱮ ᱯᱮᱥᱟ ᱮᱠᱴ ᱢᱮᱱᱟᱜᱼᱟ᱾ ᱟᱨ ᱱᱚᱣᱟ ᱯᱮᱥᱟ ᱮᱠᱴ ᱦᱚᱸ ᱥᱮᱱᱴᱨᱟᱞ ᱮᱠᱴ ᱠᱟᱱ ᱜᱮᱭᱟ᱾ ᱥᱚᱝᱵᱤᱫᱷᱟᱱ ᱨᱮᱭᱟᱜ ᱥᱚᱝᱵᱤᱫᱷᱟᱱ ᱨᱮᱭᱟᱜ᱾ ᱟᱫᱚ ᱵᱷᱟᱹᱭ, ᱟᱢ ᱚᱸᱰᱮ ᱯᱮᱥᱟ ᱮᱠᱴ ᱨᱮ ᱪᱮᱫ ᱢᱮᱱᱟᱜᱼᱟ? ᱜᱨᱟᱢ ᱥᱚᱵᱷᱟ ᱡᱚᱛᱚ ᱠᱷᱚᱱ ᱢᱟᱨᱟᱝ ᱡᱤᱱᱤᱥ ᱠᱟᱱᱟ᱾ ᱜᱨᱟᱢ ᱥᱚᱵᱷᱟ ᱵᱟᱢ ᱦᱟᱛᱟᱣᱟ ᱟᱨ ᱟᱢᱟᱜ ᱢᱚᱱᱮ ᱛᱮ ᱚᱸᱰᱮᱢ ᱠᱟᱹᱢᱤᱭᱟ᱾ ᱛᱮᱦᱮᱧ ᱫᱚ ᱚᱸᱰᱮ ᱫᱚ ᱚᱱᱟ ᱥᱤᱰᱩᱞ ᱮᱨᱤᱭᱟ ᱨᱮᱦᱚᱸ ᱯᱮᱥᱟ ᱮᱠᱴ ᱠᱚ ᱫᱚᱨᱠᱤᱱᱟᱨ ᱠᱟᱛᱮ, ᱢᱤᱫ ᱨᱮ ᱫᱚᱦᱚ ᱠᱟᱛᱮ, ᱮᱴᱟᱜ ᱥᱮᱫ ᱫᱚᱦᱚ ᱠᱟᱛᱮ, ᱟᱠᱚ ᱫᱚ ᱟᱠᱚ ᱞᱮᱠᱟ ᱠᱟᱹᱢᱤ ᱠᱚ ᱮᱦᱚᱵ ᱟᱠᱟᱫᱟ᱾ ᱟᱫᱚ ᱱᱚᱣᱟ ᱨᱮᱭᱟᱜ ᱦᱚᱸ ᱱᱤᱛᱚᱜ ᱫᱚ ᱵᱟᱹᱭ ᱵᱟᱹᱭ ᱛᱮ ᱵᱤᱨᱳᱫᱷ ᱫᱚ ᱦᱩᱭᱩᱜ ᱠᱟᱱᱟ ᱱᱟᱦᱟᱜ, ᱟᱨ ᱵᱤᱨᱳᱫᱷ ᱦᱩᱭᱩᱜ ᱪᱟᱹᱦᱤ᱾ ᱢᱤᱫᱴᱮᱱ ᱯᱚᱨᱤᱥᱛᱷᱤᱛᱤ ᱚᱠᱟ ᱞᱮᱠᱟ ᱧᱮᱞᱚᱜ ᱠᱟᱱᱟ? ᱩᱱᱟᱹᱜ ᱡᱟᱹᱥᱛᱤ ᱯᱮ, ᱩᱱᱟᱹᱜ ᱯᱮ ᱟᱱᱫᱳᱞᱚᱱ ᱠᱮᱫᱟ, ᱩᱱᱟᱹᱜ ᱯᱮ ᱵᱤᱫᱷᱟᱱ ᱥᱚᱵᱷᱟ ᱨᱮ ᱡᱷᱟᱲᱠᱷᱚᱸᱰ ᱞᱟᱹᱜᱤᱫ, ᱥᱟᱱᱛᱟᱲ ᱯᱟᱨᱜᱟᱱᱟ ᱞᱟᱹᱜᱤᱫ ᱯᱮ ᱞᱟᱹᱲᱦᱟᱹᱭᱱᱟ, ᱠᱷᱮᱛ ᱨᱮᱦᱚᱸ ᱯᱮ ᱞᱟᱹᱲᱦᱟᱹᱭᱱᱟ, ᱥᱚᱫᱚᱱ ᱨᱮᱦᱚᱸ ᱯᱮ ᱞᱟᱹᱲᱦᱟᱹᱭᱱᱟ᱾ ᱪᱮᱫ ᱱᱚᱣᱟ ᱠᱚ ᱨᱮᱭᱟᱜ ᱨᱮᱡᱟᱞᱴ ᱚᱠᱟ ᱱᱤᱛ ᱦᱟᱹᱵᱤᱡ ᱯᱮ ᱧᱟᱢ ᱠᱮᱫ, ᱥᱚᱱᱛᱩᱥᱴ ᱜᱮᱭᱟ ᱯᱮ? ᱵᱟᱝ, ᱮᱴᱟᱜ ᱠᱚ ᱥᱚᱱᱛᱩᱥᱴᱟ, ᱵᱟᱴ ᱤᱧ ᱫᱚ ᱥᱚᱱᱛᱩᱥᱴ ᱫᱚ ᱵᱟᱹᱱᱩᱧᱟ᱾ ᱪᱮᱫ ᱦᱩᱭᱩᱜ ᱡᱟᱹᱨᱩᱲ ᱛᱟᱦᱮᱸ ᱠᱟᱱᱟ? ᱵᱚᱞᱮ, ᱛᱮᱦᱮᱧ ᱱᱚᱰᱮᱱ ᱠᱚ ᱟᱢᱩᱞ ᱚᱠᱚᱭ ᱠᱚ ᱦᱚᱲ ᱠᱟᱱᱟ ᱠᱚ, ᱚᱠᱚᱭ 1932 ᱨᱮᱭᱟᱜ ᱠᱷᱟᱛᱤᱭᱟᱱ ᱨᱮᱱ ᱦᱚᱲ ᱠᱟᱱᱟ ᱠᱚ, ᱚᱠᱚᱭ ᱟᱹᱫᱤᱵᱟᱹᱥᱤ ᱨᱮᱱ, ᱚᱠᱚᱭ ᱢᱩᱞᱵᱟᱥᱤ ᱠᱟᱱᱟ ᱠᱚ, ᱛᱮᱦᱮᱧ ᱱᱚᱣᱟ ᱞᱟᱹᱜᱤᱫ ᱛᱮᱜᱮ ᱛᱚ ᱨᱟᱡᱽ ᱵᱷᱮᱜᱟᱨ ᱠᱟᱱᱟ᱾ ᱟᱨ ᱱᱚᱣᱟ ᱨᱟᱡᱽ ᱵᱮᱠᱟᱨᱟ ᱱᱚᱣᱟ ᱢᱮᱱ ᱠᱟᱛᱮ ᱟᱨ ᱩᱱᱠᱩᱣᱟᱜ ᱜᱮ ᱵᱤᱠᱟᱥ ᱵᱟᱝ ᱦᱩᱭᱩᱜᱼᱟ, ᱩᱱᱠᱩᱣᱟᱜ ᱜᱮ ᱞᱟᱦᱟᱱᱛᱤ ᱵᱟᱝ ᱦᱩᱭᱩᱜᱼᱟ, ᱩᱱᱠᱩ ᱜᱮ ᱛᱮᱦᱮᱧ ᱱᱩᱠᱨᱤ ᱪᱟᱹᱠᱨᱤ ᱨᱮ ᱵᱟᱠᱚ ᱛᱟᱦᱮᱱᱟ, ᱛᱚᱵᱮ ᱯᱷᱤᱨ ᱟᱨᱟ ᱪᱷᱟᱯᱨᱟ ᱵᱟᱹᱞᱤᱭᱟ ᱟᱵᱚ ᱱᱚᱝᱠᱟ ᱵᱚᱱ ᱧᱮᱞᱮᱫ ᱠᱚᱣᱟ ᱟᱨ ᱩᱱᱠᱩ ᱦᱤᱡᱩᱜ ᱨᱮᱜᱮ ᱠᱚ ᱛᱟᱦᱮᱱᱟ᱾ ᱮᱠᱫᱚᱢ ᱵᱤᱞᱠᱩᱞ ᱫᱟᱨᱣᱟᱡᱟ ᱵᱚᱱᱫᱚᱜ ᱞᱮᱠ ᱠᱟᱱᱟ᱾ ᱡᱮᱢᱚᱱ ᱱᱚᱰᱮᱱ ᱠᱚ ᱜᱤᱫᱟᱹᱨ ᱯᱤᱫᱟᱹᱨ ᱟᱵᱚᱨᱮᱱ ᱚᱠᱟ ᱴᱷᱤᱠ ᱜᱮᱭᱟ, IAS, IPS ᱡᱚᱵ ᱛᱟᱠ ᱵᱟᱠᱚ ᱵᱮᱱᱟᱜ ᱠᱟᱱᱟ, ᱰᱚᱠᱴᱚᱨ ᱠᱚ ᱵᱟᱠᱚ ᱵᱮᱱᱟᱜ ᱠᱟᱱᱟ, ᱛᱟᱵ ᱛᱟᱠ ᱛᱤᱱᱟᱹᱜ ᱱᱚᱰᱮᱱᱟᱜ ᱱᱚᱠᱨᱤ ᱪᱟᱹᱠᱨᱤ ᱨᱮ ᱛᱷᱟᱨᱰ ᱜᱨᱮᱰ, ᱯᱷᱳᱨᱛᱷ ᱜᱨᱮᱰ ᱨᱮ ᱴᱳᱴᱟᱞ ᱢᱤᱫᱴᱮᱡ ᱦᱚᱸ ᱵᱟᱦᱨᱮ ᱵᱟᱠᱚ ᱦᱩᱭ ᱫᱟᱲᱮᱭᱟᱜᱼᱟ᱾ ᱡᱚᱵ ᱟᱵᱚᱨᱮᱱ ᱦᱚᱲᱟᱜ ᱵᱟᱝᱜᱟᱞ ᱨᱮ ᱵᱟᱝ ᱦᱩᱭ ᱫᱟᱲᱮᱭᱟᱜ ᱠᱟᱱ ᱠᱷᱟᱱ, ᱵᱤᱦᱟᱨ ᱨᱮ ᱵᱟᱝ ᱦᱩᱭ ᱫᱟᱲᱮᱭᱟᱜ ᱠᱟᱱ ᱠᱷᱟᱱ, ᱯᱷᱤᱨ ᱡᱷᱟᱲᱠᱷᱚᱸᱰ ᱢᱮ ᱪᱮᱫᱟᱜ ᱦᱩᱭᱩᱜᱼᱟ? ᱫᱟᱨᱣᱟᱡᱟ ᱫᱚ ᱚᱠᱟ ᱴᱷᱮᱡ ᱡᱷᱤᱡ ᱢᱮᱱᱟᱜᱼᱟ? ᱪᱮᱛᱟᱱ ᱨᱮᱜᱮ ᱛᱚ ᱡᱷᱤᱡ ᱢᱮᱱᱟᱜᱼᱟ᱾ ᱪᱮᱛᱟᱱ ᱨᱮ ᱡᱷᱤᱡ ᱢᱮᱱᱟᱜᱼᱟ᱾ ᱚᱱᱟ ᱵᱚᱱᱫ ᱦᱩᱭᱩᱜᱼᱟ᱾ ᱟᱨ ᱠᱚ ᱦᱤᱡᱩᱜ ᱨᱮᱜᱮ ᱠᱚ ᱛᱟᱦᱮᱱᱟ᱾ ᱥᱟᱱᱛᱷᱟᱞ ᱯᱟᱨᱜᱟᱱᱟ ᱟᱜᱟᱨ ᱡᱷᱟᱲᱠᱷᱚᱸᱰ ᱨᱮᱭᱟᱜ ᱵᱚᱱ ᱥᱴᱟᱰᱤ ᱠᱷᱟᱱ, ᱛᱚᱵᱮ ᱡᱮᱥᱮ ᱠᱳᱞᱦᱟᱱ ᱦᱩᱭᱱᱟ, ᱯᱟᱞᱟᱢᱩ ᱦᱩᱭᱱᱟ, ᱭᱟ ᱩᱛᱛᱚᱨᱤ ᱪᱷᱳᱴᱟ ᱱᱟᱜᱽᱯᱩᱨ ᱠᱚ ᱦᱩᱭᱱᱟ, ᱠᱚᱭᱞᱟᱧᱪᱚᱞ ᱠᱚ ᱦᱩᱭᱱᱟ, ᱚᱱᱟ ᱠᱚ ᱢᱩᱫᱽᱨᱮ ᱥᱟᱱᱛᱷᱟᱞ ᱯᱟᱨᱜᱟᱱᱟ ᱫᱚ ᱱᱤᱛ ᱦᱚᱸ ᱛᱟᱭᱚᱢ ᱜᱮᱭᱟ᱾ ᱪᱮᱫ ᱠᱟᱨᱚᱱ ᱵᱮᱱ ᱧᱮᱞ ᱮᱫᱟ, ᱪᱮᱫᱟᱜ ᱵᱟᱝ ᱚᱱᱟ ᱫᱚ ᱞᱟᱦᱟ ᱫᱟᱲᱮᱭᱟᱫᱟ? ᱠᱟᱛᱷᱟ ᱫᱚ ᱠᱟᱱᱟ, ᱧᱮᱞ ᱯᱮ, ᱚᱱᱠᱟᱱ ᱚᱱᱠᱟᱱ ᱦᱚᱲ ᱟᱵᱚᱨᱮᱱ ᱡᱟᱭᱜᱟ ᱨᱮ ᱵᱟᱠᱚ ᱛᱟᱦᱮᱸ ᱠᱟᱱᱟ᱾ ᱟᱨ ᱫᱚᱥᱟᱨ ᱠᱟᱛᱷᱟ ᱠᱟᱱᱟ, ᱛᱤᱱᱟᱹᱜ ᱱᱚᱰᱮᱱ IAS ᱨᱮ ᱞᱟᱦᱟᱨᱮᱧ ᱢᱮᱱ ᱠᱮᱫ ᱡᱮ ᱱᱚᱰᱮ ᱛᱤᱱᱟᱹᱜ IAS, IPS ᱠᱚ ᱦᱮᱡ ᱠᱟᱱᱟ, ᱱᱚᱰᱮ ᱫᱚ ᱢᱤᱫᱴᱮᱱ ᱪᱟᱨᱟᱜᱟ ᱠᱚ ᱵᱮᱱᱟᱣ ᱟᱠᱟᱫ᱾ ᱱᱚᱰᱮᱱ ᱠᱚ ᱦᱚᱲ ᱛᱩᱞᱩᱡ ᱡᱟᱦᱟᱱ ᱢᱚᱛᱞᱚᱵ ᱵᱟᱹᱱᱩᱜᱼᱟ᱾ ᱟᱫᱚ ᱩᱱᱤ ᱱᱚᱰᱮᱱ ᱠᱚ ᱦᱟᱥᱟ ᱨᱮᱭᱟᱜ ᱡᱟᱦᱟᱱ ᱫᱩᱞᱟᱹᱲ ᱵᱟᱹᱱᱩᱜ ᱛᱟᱭᱟ, ᱱᱚᱰᱮᱱ ᱠᱚ ᱦᱚᱲ ᱥᱟᱶᱛᱮ ᱡᱟᱦᱟᱸ ᱫᱩᱞᱟᱹᱲ ᱢᱮᱱᱟᱜ ᱛᱟᱭᱟ, ᱩᱱᱤ ᱫᱚ ᱪᱮᱫ ᱢᱚᱛᱞᱚᱵ? ᱟᱭᱟᱜ ᱠᱟᱹᱢᱤᱭᱟ, ᱯᱚᱭᱥᱟᱭ ᱧᱟᱢᱟ, ᱯᱨᱚᱢᱳᱥᱚᱱ ᱦᱩᱭᱩᱜᱼᱟ, ᱪᱟᱞᱟᱜᱼᱟ᱾ ᱨᱟᱡᱽᱫᱷᱟᱱᱤ ᱨᱟᱸᱪᱤ ᱨᱮ ᱢᱤᱫᱴᱮᱱ ᱟᱸᱠᱲᱟ ᱛᱟᱦᱮᱸ ᱠᱟᱱᱟ, ᱟᱵᱮᱱ CNT/SPT ᱨᱮᱭᱟᱜ ᱵᱮᱱ ᱜᱟᱞᱢᱟᱨᱟᱣ ᱠᱟᱱ ᱛᱟᱦᱮᱱᱟ, ᱟᱸᱠᱲᱟ ᱛᱟᱦᱮᱸ ᱠᱟᱱᱟ ᱡᱮ ᱡᱚᱛᱚ ᱠᱷᱚᱱ ᱡᱟᱹᱥᱛᱤ ᱡᱚᱢᱤᱱ ᱨᱮᱭᱟᱜ ᱭᱟ CNT ᱨᱮᱭᱟᱜ ᱵᱷᱟᱭᱳᱞᱮᱥᱚᱱ ᱫᱚ ᱨᱟᱡᱽᱫᱷᱟᱱᱤ ᱨᱟᱸᱪᱤ ᱨᱮ ᱦᱩᱭ ᱠᱟᱱᱟ ᱟᱨ ᱨᱟᱸᱪᱤ ᱨᱮᱜᱮ ᱥᱚᱨᱠᱟᱨ ᱦᱚᱸᱭ ᱫᱩᱲᱩᱵᱚᱜ ᱠᱟᱱᱟ, ᱱᱤᱛ ᱦᱟᱹᱵᱤᱡ ᱡᱟᱦᱟᱱ ᱠᱟᱨᱣᱟᱭ ᱦᱚᱸ ᱵᱟᱝ ᱦᱩᱭ ᱠᱟᱱᱟ᱾ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ, ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱟᱨ ᱱᱤᱛᱚᱜ ᱥᱩᱨ ᱫᱤᱱ ᱱᱚᱣᱟ ᱠᱩᱴᱤ ᱚᱠᱟᱨᱮ ᱵᱤᱫᱷᱟᱱ ᱥᱚᱵᱷᱟ ᱵᱮᱱᱟᱣ ᱠᱟᱱᱟ, ᱱᱚᱰᱮ ᱵᱟᱨ ᱫᱚᱢ ᱴᱷᱮᱡ ᱢᱤᱴᱤᱝ ᱠᱮᱫᱟᱹᱧ, ᱚᱠᱚᱭ ᱵᱤᱥᱛᱷᱟᱯᱤᱛ ᱢᱮᱱᱟᱜ ᱠᱚᱣᱟ ᱚᱸᱰᱮ᱾ ᱟᱹᱰᱤ ᱫᱟᱭᱟ ᱵᱩᱡᱷᱟᱹᱜ ᱠᱟᱱᱟ ᱩᱱᱠᱩ ᱧᱮᱞ ᱠᱟᱛᱮ ᱠᱤ ᱟᱹᱠᱷᱤᱨ ᱱᱩᱠᱩ ᱦᱚᱸᱠᱚ ᱢᱟᱱᱣᱟ ᱠᱟᱱᱟ᱾ ᱢᱮᱱᱠᱷᱟᱱ ᱱᱤᱛᱚᱜ ᱩᱱᱠᱩᱣᱟᱜ ᱚᱱᱟ ᱡᱷᱚᱯᱲᱤ ᱱᱩᱢᱟ ᱠᱚ ᱛᱟᱦᱮᱱ ᱠᱟᱱᱟ ᱚᱲᱟᱜ ᱨᱮ᱾ ᱟᱨ ᱠᱩᱞᱤ ᱠᱮᱫ ᱠᱚᱣᱟᱹᱧ, ᱢᱤᱫᱴᱮᱡ ᱱᱤᱱ ᱢᱟᱨᱟᱝ ᱨᱚᱥᱤᱫ ᱞᱮᱠᱟ ᱠᱟᱜᱚᱡᱽ ᱵᱟᱹᱱᱩᱜ ᱩᱱᱠᱩ ᱴᱷᱮᱡ, ᱪᱮᱫ ᱦᱚᱸ᱾ ᱱᱩᱠᱩ ᱫᱚ ᱢᱤᱫᱴᱮᱡ ᱵᱟᱧᱡᱟᱨᱟ ᱞᱮᱠᱟ ᱠᱚ ᱛᱟᱦᱮᱱ ᱠᱟᱱᱟ, ᱡᱟᱦᱟᱸ ᱛᱤᱱᱟᱹᱜ ᱜᱮ ᱥᱚᱨᱠᱟᱨ ᱦᱚᱲ ᱠᱚ ᱢᱮᱱᱟ ᱚᱪᱚᱜ ᱢᱮ, ᱛᱚ ᱩᱱᱠᱩ ᱚᱪᱚᱜ ᱦᱩᱭᱩᱜ ᱛᱟᱠᱚᱣᱟ᱾ ᱟᱨ ᱱᱤᱛ ᱱᱚᱣᱟ HAC ᱨᱮ 8700 ᱛᱤᱱᱟᱹᱜ ᱮᱠᱚᱲ ᱪᱚ HEC ᱨᱮ ᱦᱟᱛᱟᱣ ᱠᱟᱱᱟ᱾ ᱟᱨ HEC ᱨᱮ ᱦᱟᱛᱟᱣ ᱠᱟᱱᱟ, ᱱᱤᱛᱚᱜ ᱚᱱᱟ HEC ᱨᱮᱭᱟᱜ ᱡᱟᱭᱜᱟ, ᱱᱤᱛᱚᱜ ᱚᱱᱟ ᱡᱟᱭᱜᱟ ᱨᱮᱫᱚ ᱪᱮᱫ ᱦᱚᱸ ᱠᱟᱹᱢᱤ ᱫᱚ ᱵᱟᱝ ᱦᱩᱭ ᱠᱟᱱᱟ᱾ ᱦᱮᱸ, ᱠᱷᱟᱹᱞᱤ ᱜᱮ ᱯᱟᱲᱮ ᱢᱮᱱᱟᱜᱼᱟ᱾ ᱠᱷᱟᱹᱞᱤ ᱜᱮ ᱯᱟᱲᱟ ᱢᱮᱱᱟᱜᱼᱟ᱾ ᱡᱚᱵᱠᱤ ᱱᱤᱭᱚᱢ ᱢᱮᱱᱟᱜᱼᱟ ᱡᱮ 5 ᱥᱟᱞ ᱵᱷᱤᱛᱨᱤ ᱨᱮ ᱡᱩᱫᱤ ᱡᱟᱦᱟᱸ ᱞᱮᱠᱟᱱᱟᱜ ᱚᱸᱰᱮᱱᱟᱜ ᱠᱟᱹᱢᱤ ᱵᱟᱝ ᱮᱦᱚᱵ ᱞᱮᱱᱠᱷᱟᱱ, ᱛᱚᱵᱮ ᱚᱱᱟ ᱡᱟᱭᱜᱟ ᱫᱚ ᱣᱟᱯᱟᱥ ᱨᱩᱣᱟᱹᱲᱚᱜᱼᱟ ᱟᱨ ᱚᱠᱟ ᱠᱚᱢᱯᱮᱱᱥᱮᱥᱚᱱ ᱠᱚ ᱧᱟᱢ ᱠᱟᱜ, ᱚᱱᱟ ᱦᱚᱸ ᱨᱩᱣᱟᱹᱲ ᱫᱚ ᱵᱟᱝ ᱦᱩᱭᱩᱜᱼᱟ᱾ ᱱᱚᱣᱟ ᱨᱮᱦᱚᱸ ᱯᱟᱦᱟᱞ ᱡᱟᱹᱨᱩᱲᱟ᱾ ᱛᱮᱦᱮᱧ ᱱᱚᱰᱮᱱ ᱠᱚ ᱡᱚᱢᱤᱣᱟᱞᱟ ᱦᱚᱲ ᱟᱭᱟᱜ ᱵᱟᱯ ᱫᱟᱫᱟᱣᱟᱜ ᱡᱟᱭᱜᱟ ᱨᱮ ᱛᱮᱦᱮᱧ ᱡᱟᱭᱜᱟ ᱢᱮᱱᱟᱜ ᱛᱩᱞᱩᱡ, ᱛᱮᱦᱮᱧ ᱚᱱᱟ ᱡᱟᱭᱜᱟ ᱫᱚ ᱛᱮᱦᱮᱧ ᱫᱚ ECL ᱨᱮᱭᱟᱜ ᱟᱱᱫᱟᱨ ᱨᱮ ᱢᱮᱱᱟᱜᱼᱟ᱾ ᱟᱨ ᱱᱚᱰᱮ ᱫᱚ ᱮᱴᱟᱜ ᱠᱚᱠᱚ ᱢᱟᱹᱞᱤᱠ ᱟᱠᱟᱱᱟ᱾ ᱠᱣᱟᱴᱟᱨ ᱦᱚᱸ ᱠᱷᱟᱹᱞᱤ ᱠᱟᱱ ᱠᱷᱟᱡ ᱮᱴᱟᱜ ᱠᱣᱟᱴᱟᱨ, ᱚᱱᱟ ᱠᱣᱟᱴᱟᱨ ᱨᱮ ᱵᱟᱦᱨᱮ ᱨᱮᱱ ᱠᱚ ᱛᱟᱦᱮᱱ ᱠᱟᱱᱟ, ᱚᱠᱚᱭ ᱫᱚᱠᱚ ᱵᱷᱟᱲᱟ ᱠᱚ ᱞᱟᱜᱟᱣ ᱠᱟᱜᱼᱟ᱾ ᱛᱮᱦᱮᱧ ᱚᱱᱟ ᱡᱟᱭᱜᱟ ᱦᱚᱸ ᱩᱱᱠᱩ ᱠᱚ ᱟᱹᱠᱷᱨᱤᱧ ᱮᱫᱟ᱾ ᱛᱤᱱᱟᱹᱜ ᱢᱟᱨᱟᱝ ᱵᱷᱚᱭᱚᱝᱠᱚᱨ ᱱᱤᱛᱚᱜ ᱱᱚᱣᱟ ᱥᱳᱥᱚᱱ ᱦᱩᱭᱩᱜ ᱠᱟᱱᱟ᱾ ᱡᱟᱢᱤᱱ ᱨᱮᱭᱟᱜ, ᱡᱟᱢᱤᱱ ᱨᱮᱭᱟᱜ᱾ ᱢᱟᱨᱟᱝ ᱢᱟᱨᱟᱝ ᱜᱷᱚᱴᱟᱞᱟ ᱠᱟᱱᱟ᱾ ᱦᱮᱸ᱾ ᱱᱩᱱᱟᱹᱜ ᱵᱷᱟᱹᱜᱤ ᱦᱩᱫᱤᱥ ᱟᱨ ᱱᱩᱱᱟᱹᱜ ᱵᱷᱟᱹᱜᱤ ᱵᱤᱪᱟᱹᱨ ᱟᱨ ᱱᱩᱱᱟᱹᱜ ᱵᱷᱟᱹᱜᱤ ᱟᱵᱮᱱᱟᱜ ᱯᱞᱮᱱᱤᱝ ᱟᱸᱡᱚᱢ ᱛᱮ ᱵᱟᱰᱟᱭᱚᱜ ᱠᱟᱱᱟ᱾ ᱥᱚᱨᱠᱟᱨ ᱨᱮᱱ ᱦᱚᱲ ᱟᱵᱮᱱᱟᱜ ᱵᱤᱪᱟᱹᱨ, ᱟᱵᱮᱱᱟᱜ ᱯᱞᱮᱱᱤᱝ ᱠᱚ ᱟᱛᱟᱝ ᱮᱫ ᱠᱟᱱᱟ? ᱱᱚᱣᱟ ᱠᱚ ᱵᱟᱠᱷᱨᱟ ᱛᱮᱫᱚ ᱴᱷᱟᱹᱣᱠᱟᱹ ᱡᱩᱢᱞᱟ ᱨᱮᱧ ᱟᱵᱚᱨᱮᱱ ᱦᱮᱢᱚᱱᱛ ᱵᱟᱹᱵᱩᱧ ᱢᱮᱱ ᱟᱠᱟᱣᱫᱮᱭᱟ᱾ ᱢᱮᱛᱟ ᱫᱤᱭᱟᱹᱧ ᱠᱚᱢ ᱥᱮ ᱠᱚᱢ ᱱᱚᱰᱮ ᱡᱟᱦᱟᱱᱟᱜ ᱫᱚ ᱛᱩᱨᱟᱹᱛ ᱵᱟᱢ ᱮᱢᱟ ᱠᱚ ᱵᱟᱢ ᱮᱢᱟ, ᱢᱮᱱᱠᱷᱟᱱ ᱱᱚᱰᱮᱱᱟᱜ SPT act, CNT act ᱦᱚᱛᱮ ᱛᱮ ᱡᱟᱭᱜᱟ ᱵᱟᱧᱪᱟᱣ ᱞᱮᱱᱠᱷᱟᱱ ᱦᱚᱲ ᱵᱟᱧᱪᱟᱣ ᱠᱚ ᱛᱟᱦᱮᱱᱟ᱾ ᱛᱮᱦᱮᱧ ᱟᱵᱚᱨᱮᱱ ᱦᱚᱲ ᱢᱟᱱᱞᱤᱭᱟ ᱠᱟᱹᱢᱤ ᱞᱟᱹᱜᱤᱫ ᱵᱟᱦᱨᱮ ᱠᱚ ᱪᱟᱞᱟᱜ ᱠᱟᱱᱟ, ᱚᱠᱚᱭ ᱯᱟᱧᱡᱟᱵᱽ ᱪᱟᱞᱟᱜ ᱠᱟᱱᱟ, ᱚᱠᱚᱭ ᱦᱚᱨᱤᱭᱟᱱᱟ ᱪᱟᱞᱟᱜ ᱠᱟᱱᱟ, ᱚᱠᱚᱭ ᱪᱷᱚᱛᱤᱥᱜᱚᱲ ᱪᱟᱞᱟᱜ ᱠᱟᱱᱟ, ᱟᱭᱢᱟ ᱴᱷᱮᱡ ᱠᱚ ᱪᱟᱞᱟᱜ ᱠᱟᱱᱟ᱾ ᱠᱟᱹᱢᱤ ᱪᱟᱵᱟ ᱞᱮᱱᱠᱷᱟᱱ ᱡᱟᱭᱜᱟ ᱴᱷᱮᱡ ᱚᱠᱟ ᱢᱮᱱᱟᱜ ᱛᱟᱭ ᱚᱸᱰᱮ ᱠᱚ ᱦᱮᱡ ᱨᱩᱣᱟᱹᱲᱚᱜ ᱠᱟᱱᱟ᱾ ᱛᱚ ᱡᱟᱭᱜᱟ ᱫᱚ ᱵᱟᱧᱪᱟᱣ ᱡᱟᱹᱨᱩᱲᱟ, ᱟᱨ ᱡᱟᱭᱜᱟ ᱵᱟᱧᱪᱟᱣ ᱞᱮᱱᱠᱷᱟᱱ ᱱᱚᱰᱮᱱ ᱠᱚ ᱥᱮᱰᱩᱞ ᱴᱨᱟᱭᱤᱵᱽ ᱫᱚ ᱵᱟᱧᱪᱟᱣ ᱠᱚ ᱛᱟᱦᱮᱱᱟ᱾ ᱱᱚᱣᱟ ᱥᱚᱨᱠᱟᱨ ᱨᱮ ᱧᱮᱞᱚᱜ ᱠᱟᱱᱟ ᱡᱮ ᱟᱹᱰᱤ ᱟᱵᱮᱱ ᱞᱮᱠᱟᱱ ᱥᱤᱱᱤᱭᱟᱨ, ᱡᱮᱥᱮ ᱥᱴᱤᱯᱷᱟᱱ ᱡᱤ ᱦᱩᱭᱱᱟ, ᱱᱟᱞᱤᱱᱮ ᱦᱩᱭᱱᱟ, ᱟᱵᱮᱱ ᱵᱮᱱ ᱦᱩᱭᱱᱟ, ᱥᱟᱭᱢᱚᱱ ᱵᱟᱹᱵᱩ ᱵᱟᱹᱱᱩᱭᱟ ᱟᱵᱚ ᱛᱟᱞᱟᱨᱮ, ᱵᱚᱸᱜᱟ ᱛᱟᱞᱟᱭᱮᱱᱟᱭ, ᱱᱩᱠᱩ ᱢᱚᱱᱛᱨᱤ ᱢᱚᱱᱰᱚᱞ ᱨᱮ ᱡᱟᱭᱜᱟ ᱵᱟᱠᱚ ᱧᱟᱢ ᱞᱮᱫᱟ᱾ ᱪᱮᱫ ᱠᱟᱨᱚᱱ ᱵᱮᱱ ᱧᱮᱞ ᱠᱮᱫᱟ? ᱵᱚᱞᱮ ᱧᱟᱢᱚᱜ ᱞᱮᱠ ᱠᱟᱱᱟ, ᱧᱟᱢᱚᱜ ᱞᱮᱠ ᱠᱟᱱᱟ᱾ ᱢᱤᱫ ᱫᱚᱢ ᱛᱟᱦᱮᱸ ᱦᱚᱸᱵᱮᱱ ᱛᱟᱦᱮᱸ ᱠᱟᱱᱟ, ᱢᱚᱱᱛᱨᱤ ᱵᱮᱱ ᱛᱟᱦᱮᱸ ᱠᱟᱱᱟ᱾ ᱠᱟᱱᱟ, ᱮᱠᱫᱚᱢ ᱵᱮᱫᱟ ᱜᱮ ᱢᱤᱱᱟᱹᱧᱟ ᱱᱤᱛ ᱦᱟᱹᱵᱤᱡ᱾ ᱢᱚᱠᱟ ᱧᱟᱢ ᱞᱮᱠ ᱠᱟᱱᱟ᱾ ᱥᱤᱱᱤᱭᱟᱨ ᱦᱚᱸ, ᱡᱟᱱᱠᱟᱨᱤ ᱦᱚᱸ ᱫᱷᱟᱨᱚᱛ ᱨᱮᱭᱟᱜ ᱢᱮᱱᱟᱜ ᱜᱮᱭᱟ, ᱵᱟᱹᱱᱩᱜ ᱠᱟᱛᱷᱟ ᱥᱮ ᱵᱟᱝ ᱠᱟᱱᱟ᱾ ᱟᱫᱚ ᱪᱮᱫ ᱠᱟᱨᱚᱱ ᱛᱮ ᱱᱚᱝᱠᱟ ᱦᱩᱭᱩᱜ ᱠᱟᱱᱟ, ᱛᱚ ᱵᱩᱡᱽ ᱫᱚᱞᱮ ᱵᱩᱡᱷᱟᱹᱣᱮᱫ ᱜᱮᱭᱟ, ᱢᱮᱱᱠᱷᱟᱱ ᱨᱚᱲ ᱦᱚᱸ ᱦᱩᱭᱩᱜ ᱞᱮᱠᱟ᱾ ᱟᱨ ᱨᱟᱡᱽᱱᱤᱛᱤ ᱨᱮ शब्दों से ज़्यादा, ᱢᱚᱛᱞᱚᱵ ᱵᱚᱞᱮ ᱨᱚᱲ ᱠᱷᱚᱱ ᱡᱟᱹᱥᱛᱤ ᱵᱩᱡᱷᱟᱹᱣ ᱜᱮ, ᱤᱱᱟᱹᱜᱮ ᱢᱟᱨᱟᱝ ᱡᱤᱱᱤᱥ᱾ ᱤᱱᱟᱹᱜᱮ ᱢᱟᱨᱟᱝ ᱡᱤᱱᱤᱥ ᱠᱟᱱᱟ᱾ ᱟᱹᱰᱤ ᱟᱹᱰᱤ ᱟᱭᱢᱟ ᱥᱟᱨᱦᱟᱣ ᱱᱚᱣᱟ ᱜᱟᱞᱢᱟᱨᱟᱣ ᱞᱟᱹᱜᱤᱫ, ᱴᱨᱟᱭᱤᱵᱽ ᱴᱤᱵᱷᱤ ᱥᱚᱸᱜᱮ ᱚᱠᱛᱮ ᱮᱢᱚᱜ ᱞᱟᱹᱜᱤᱫ ᱟᱭᱢᱟ ᱟᱭᱢᱟ ᱥᱟᱨᱦᱟᱣ᱾ ᱛᱚ ᱟᱹᱞᱤᱧ ᱥᱚᱸᱜᱮ ᱛᱟᱦᱮᱸ ᱠᱟᱱᱟ ᱞᱚᱵᱤᱱ ᱦᱮᱢᱵᱨᱚᱢ, ᱡᱷᱟᱲᱠᱷᱚᱸᱰ ᱨᱮᱱ ᱠᱟᱫᱟᱣᱟᱨ ᱞᱤᱰᱟᱨ ᱠᱟᱱᱟᱭ, ᱟᱱᱫᱳᱞᱚᱱᱠᱟᱨᱤ ᱠᱟᱱᱟᱭ᱾ ᱟᱱᱫᱳᱞᱚᱱ ᱠᱟᱛᱮ ᱵᱤᱫᱷᱟᱱ ᱥᱚᱵᱷᱟ ᱦᱟᱹᱵᱤᱡ ᱮ ᱥᱮᱴᱮᱨ ᱮᱱᱟ᱾ ᱠᱷᱮᱛ ᱠᱷᱚᱱᱮ ᱟᱱᱫᱳᱞᱚᱱ ᱮ ᱮᱦᱚᱵ ᱞᱮᱫᱟ᱾ ᱯᱟᱹᱦᱤᱞ ᱫᱷᱟᱣ ᱥᱟᱭᱠᱮᱞ ᱮ ᱠᱤᱨᱤᱧ ᱞᱮᱫᱟ ᱥᱮᱠᱮᱱᱰ ᱦᱮᱱᱰ ᱟᱹᱠᱷᱨᱤᱧ ᱠᱟᱛᱮ᱾ ᱱᱤᱛ ᱱᱩᱭ ᱴᱷᱮᱱ ᱜᱟᱹᱰᱤ ᱢᱮᱱᱟᱜᱼᱟ ᱟᱨ ᱦᱚᱲ ᱞᱟᱹᱜᱤᱫ ᱱᱤᱛ ᱦᱚᱸ ᱱᱩᱭ ᱴᱷᱮᱱ ᱦᱟᱹᱥᱩ ᱢᱮᱱᱟᱜᱼᱟ, ᱫᱚᱨᱫ ᱢᱮᱱᱟᱜᱼᱟ, ᱞᱟᱜᱟᱣ ᱢᱮᱱᱟᱜᱼᱟ᱾ ᱟᱨ ᱱᱚᱣᱟ ᱢᱮᱱ ᱡᱚᱝ ᱠᱟᱱᱟ ᱡᱮ ᱡᱷᱟᱲᱠᱷᱚᱸᱰ ᱨᱮ ᱚᱠᱟ ᱥᱚᱝᱵᱤᱫᱷᱟᱱᱤᱠ ᱚᱫᱷᱤᱠᱟᱨ ᱢᱮᱱᱟᱜᱼᱟ ᱟᱹᱫᱤᱵᱟᱹᱥᱤ ᱠᱚᱣᱟᱜ, ᱚᱱᱟ ᱜᱮ ᱟᱜᱟᱨ ᱵᱮᱥᱛᱮ ᱮᱢ ᱨᱩᱣᱟᱹᱲ ᱟᱠᱚ ᱠᱷᱟᱱ, ᱛᱚᱵᱮ ᱡᱷᱟᱲᱠᱷᱚᱸᱰ ᱨᱮᱱ ᱡᱷᱟᱲᱠᱷᱚᱸᱰᱤ ᱦᱚᱲ ᱠᱚᱣᱟᱜ ᱵᱤᱠᱟᱥ ᱦᱩᱭ ᱫᱟᱲᱮᱭᱟᱜᱼᱟ᱾ ᱱᱚᱣᱟ ᱠᱟᱨᱭᱚᱠᱨᱚᱢ ᱧᱮᱞ ᱞᱟᱹᱜᱤᱫ ᱟᱯᱮ ᱠᱚᱣᱟᱜ ᱟᱹᱰᱤ ᱟᱭᱢᱟ ᱟᱭᱢᱟ ᱥᱟᱨᱦᱟᱣ᱾ ᱡᱚᱦᱟᱨ᱾